ᱟᱨᱮ ᱛᱟᱭ ᱛᱚ, ᱟᱨᱮ ᱚᱲᱟᱜ ᱨᱮᱫᱚ ᱚᱠᱚᱭ ᱵᱟᱠᱚ ᱧᱮᱞᱚᱜ ᱠᱟᱱ ᱫᱚ? ᱦᱟᱸ ᱱᱚᱛᱮ ᱠᱩᱞᱤ ᱥᱤᱞᱯᱤᱧ, ᱦᱚᱲᱟᱜ ᱥᱤᱞᱯᱤᱧ ᱡᱷᱤᱡ ᱜᱮ ᱢᱮᱱᱟᱜ ᱠᱟᱫᱟ᱾ ᱛᱟᱦᱞᱮ ᱠᱚ ᱚᱠᱟᱭᱮᱱᱟ? ᱦᱟᱯᱮ ᱥᱮ ᱧᱮᱞ ᱞᱮᱠᱚ ᱜᱮ᱾ ᱦᱮᱸ ᱵᱟᱹᱵᱩ ᱮᱸᱜᱟᱛ, ᱵᱟᱹᱵᱩ ᱮᱸᱜᱟᱛ, ᱦᱮᱸ ᱜᱚ, ᱚᱲᱟᱜ ᱨᱮᱫᱚ ᱢᱮᱱᱟᱜ ᱟᱠᱟᱫ ᱯᱮᱭᱟ ᱥᱮ ᱵᱟᱝᱟ? ᱦᱳᱭ ᱜᱚ, ᱢᱮᱱᱟᱜ ᱟᱠᱟᱫ ᱞᱮᱜᱮᱭᱟ, ᱢᱟ ᱫᱩᱲᱩᱵᱚᱜ ᱢᱮ᱾ ᱦᱚᱸ, ᱦᱚᱸ᱾ ᱟᱭ ᱜᱚ, ᱛᱤ ᱡᱟᱸᱜᱟ ᱠᱚ ᱟᱹᱨᱩᱵ ᱯᱷᱟᱨᱪᱟ ᱢᱮ᱾ ᱵᱟᱝᱟ ᱜᱚ, ᱵᱟᱝ᱾ ᱤᱧᱟᱹᱜ ᱫᱚ ᱚᱱᱟ ᱛᱤ ᱡᱟᱸᱜᱟ ᱟᱹᱨᱩᱵ ᱨᱮᱱᱟᱜ ᱚᱠᱛᱚ ᱫᱚ ᱵᱟᱹᱱᱩᱜᱼᱟ ᱪᱚ᱾ ᱚᱱᱮ ᱪᱤᱠᱟᱹ, ᱤᱧᱟᱹᱜ ᱫᱚ ᱟᱹᱰᱤ ᱞᱟᱹᱠᱛᱤ ᱠᱷᱟᱛᱲᱟ ᱨᱮ ᱠᱟᱹᱢᱤ ᱯᱟᱲᱟᱣ ᱠᱟᱱ ᱛᱤᱧᱟ᱾ ᱤᱧ ᱫᱚ ᱱᱤᱛ ᱜᱮ ᱠᱟᱹᱢᱤ ᱠᱟᱛᱮ ᱦᱤᱡᱩᱜᱼᱟ᱾ ᱦᱳᱭ ᱜᱚ, ᱦᱳᱭ᱾ ᱟᱢ ᱠᱷᱟᱱ ᱫᱚ ᱚᱲᱟᱜ ᱠᱚᱨᱮᱱᱟᱜ ᱠᱟᱹᱢᱤ ᱠᱟᱹᱥᱱᱤ ᱠᱚ ᱧᱮᱞ ᱛᱟᱞᱟᱝ ᱢᱮ᱾ ᱟᱨ ᱤᱧ ᱠᱷᱟᱱ ᱚᱱᱟ ᱩᱥᱟᱹᱨᱟ ᱤᱧᱟᱹᱜ ᱠᱟᱹᱢᱤ ᱠᱚ ᱠᱚᱨᱟᱣ ᱠᱟᱛᱮ ᱤᱧ ᱦᱤᱡᱩᱜ ᱠᱟᱱᱟ᱾ ᱢᱟ ᱮᱸᱰᱮᱠᱷᱟᱱ ᱤᱧ ᱫᱚ ᱥᱮᱱ᱾ ᱚ, ᱦᱟᱯᱮ ᱥᱮ ᱛᱤᱸᱜᱩ ᱞᱮᱱ ᱢᱮ᱾ ᱥᱮᱛᱟᱜ ᱛᱚᱨᱟ ᱨᱮ ᱢᱟᱨᱟᱝ ᱦᱚᱯᱚᱱᱤᱧ ᱦᱮᱡ ᱮᱱᱟ᱾ ᱩᱱᱤ ᱫᱚ ᱚᱠᱟᱭᱮᱱ ᱛᱮ? ᱩᱠᱩᱨ? ᱩᱱᱤ ᱫᱚ ᱠᱟᱹᱢᱤ ᱦᱚᱸ ᱵᱟᱝ ᱡᱤᱨᱟᱹᱣ ᱠᱟᱛᱮ ᱠᱷᱟᱛᱲᱟ ᱵᱟᱡᱟᱨ ᱛᱮ ᱪᱟᱞᱟᱣ ᱮᱱᱟ ᱵᱟᱵᱟ᱾ ᱚ, ᱟᱪᱪᱷᱟ, ᱟᱪᱪᱷᱟ᱾ ᱪᱮᱫ ᱚᱱᱠᱟᱱ ᱞᱟᱹᱠᱛᱤ ᱯᱟᱲᱟᱣᱮᱱ ᱛᱟᱭ ᱛᱮ ᱠᱷᱟᱛᱲᱟ ᱵᱟᱡᱟᱨ ᱨᱮ ᱫᱟᱹᱲ ᱤᱫᱤ ᱜᱚᱫ ᱠᱮᱫᱟ, ᱢᱤᱫ ᱰᱚᱸᱰᱮᱠ ᱦᱚᱸ ᱵᱟᱭ ᱡᱤᱨᱟᱹᱣ ᱞᱮᱫᱟ? ᱛᱳᱨ ᱵᱟᱪᱷᱟ ᱜᱤᱫᱽᱨᱟᱹ ᱜᱮ ᱨᱩᱣᱟᱹᱲ ᱛᱮᱜᱮ ᱨᱩᱣᱟᱹᱲ ᱦᱤᱡᱩᱜ ᱢᱮᱥᱮ᱾ ᱵᱩᱡᱷᱟᱹᱣ ᱫᱟᱵᱮᱱ? ᱚᱱᱟ ᱛᱮᱞᱤᱧ ᱞᱟᱹᱭ ᱫᱟ ᱵᱟᱵᱟ᱾ ᱦᱮᱸ᱾ ᱟᱹᱞᱤᱧ ᱫᱚ ᱚᱠᱟ ᱞᱮᱠᱟ ᱪᱚᱞᱤᱧ ᱵᱩᱡᱷᱟᱹᱣ ᱮᱫᱟ᱾ ᱵᱟᱝ, ᱟᱵᱤᱱᱟᱜ ᱟᱞᱟᱝ ᱠᱟᱞᱴᱟ ᱩᱞᱴᱟᱹᱣ ᱥᱟᱶ ᱥᱟᱶᱛᱮ ᱟᱹᱞᱤᱧᱟᱜ ᱚᱱᱛᱚᱨ ᱠᱚᱲᱟᱢ ᱨᱮ ᱜᱟᱭᱜᱚᱢ ᱩᱛᱟᱹᱨ ᱮᱱᱟ ᱵᱟᱹᱦᱩᱭᱳ᱾ ᱟᱹᱞᱤᱧ ᱞᱤᱧ ᱵᱩᱡᱷᱟᱹᱣ ᱛᱤᱭᱳᱜ ᱫᱟᱲᱮᱭᱟᱜ ᱠᱟᱱᱟ ᱟᱹᱵᱤᱱ ᱪᱮᱫ ᱵᱤᱱ ᱢᱮᱢᱮᱱ ᱞᱟᱹᱜᱤᱫᱚᱜ ᱠᱟᱱᱟ ᱢᱮᱱᱛᱮ᱾ ᱛᱚᱵᱮ ᱵᱟᱹᱦᱩᱭᱳ, ᱵᱟᱲᱟᱭᱟᱵᱤᱱ ᱥᱮ, ᱢᱟᱨᱟᱝᱤᱡ ᱦᱚᱯᱚᱱᱤᱧ ᱡᱚᱠᱷᱚᱱ 7 ᱥᱮᱨᱢᱟ ᱩᱢᱮᱨ ᱛᱟᱦᱮᱸ ᱞᱮᱱ ᱛᱟᱭᱟ, ᱟᱨ ᱦᱚᱯᱚᱱ ᱵᱮᱴᱟ ᱡᱤᱛᱨᱟᱹᱭ ᱡᱚᱠᱷᱚᱱ 4 ᱥᱮᱨᱢᱟ ᱩᱢᱮᱨ ᱛᱟᱦᱮᱸ ᱞᱮᱱ ᱛᱟᱭᱟ, ᱩᱱ ᱚᱠᱛᱚ ᱨᱮ ᱟᱵᱮᱱ ᱨᱮᱱ ᱦᱟᱱᱦᱟᱨ ᱢᱤ ᱫᱚᱭ ᱵᱚᱸᱜᱟ ᱛᱟᱞᱟᱭᱮᱱᱟ᱾ ᱦᱟᱱᱦᱟᱨ ᱢᱤ ᱛᱟᱹᱵᱤᱱ ᱞᱤᱧ ᱫᱤᱥᱟᱹ ᱞᱮᱠᱷᱟᱱ, ᱵᱟᱵᱟ! ᱱᱤᱛᱚᱜ ᱦᱚᱸ ᱩᱠᱩ ᱫᱟᱞᱟᱝ ᱨᱮ ᱢᱮᱫ ᱫᱟᱜ ᱡᱚᱨᱚᱜ ᱛᱟᱹᱞᱤᱧᱟ ᱠᱚᱲᱟ ᱪᱮᱛᱟᱱ ᱨᱮ᱾ ᱵᱟᱵᱟ! ᱟᱹᱰᱤ ᱵᱟᱹᱲᱤᱡ ᱞᱤᱧ ᱵᱩᱡᱷᱟᱹᱣᱟ ᱵᱟᱹᱦᱩᱭᱳ, ᱟᱹᱰᱤ ᱵᱟᱹᱲᱤᱡ ᱞᱤᱧ ᱵᱩᱡᱷᱟᱹᱣᱟ᱾ ᱛᱚᱵᱮ ᱵᱟᱹᱦᱩᱭᱳ, ᱵᱟᱲᱟᱭᱟᱵᱤᱱ ᱥᱮ, ᱟᱹᱵᱤᱱ ᱫᱚ ᱱᱚᱜᱼᱚ ᱱᱚᱝᱠᱟ ᱜᱚᱥᱚ ᱵᱚᱥᱚ ᱫᱩᱲᱩᱵ ᱛᱷᱤᱨᱚᱜ ᱮᱠᱟᱞ ᱥᱚᱵᱷᱟ ᱵᱟᱭ ᱧᱟᱢ ᱛᱟᱵᱮᱱᱟ ᱵᱟᱹᱦᱩᱭᱳ᱾ ᱟᱹᱵᱤᱱ ᱫᱚ ᱱᱚᱣᱟ ᱢᱟᱱᱰᱤ ᱵᱟᱠᱷᱳᱞ ᱨᱮ ᱠᱟᱥᱚ ᱠᱚᱞᱥᱟ ᱠᱟᱛᱮ ᱩᱰᱩᱠ ᱵᱚᱞᱚᱱ ᱵᱮᱱ᱾ ᱵᱟᱹᱦᱩᱭᱳ, ᱟᱹᱞᱤᱧ ᱫᱚᱵᱤᱱ ᱵᱟᱲᱟᱭ ᱠᱮᱫ ᱜᱮᱭᱟ, ᱟᱹᱞᱤᱧ ᱫᱚ ᱱᱚᱣᱟ ᱟᱹᱛᱩ ᱨᱮᱱ ᱢᱟᱹᱡᱷᱤ ᱦᱚᱲ᱾ ᱟᱨ ᱢᱟᱨᱟᱝᱤᱡ ᱦᱚᱧᱦᱟᱨ ᱢᱤ ᱛᱟᱵᱤᱱ ᱦᱚᱸ ᱱᱚᱣᱟ ᱛᱚᱞᱞᱟᱴ ᱨᱮᱱ ᱯᱟᱨᱜᱟᱱᱟ ᱢᱮᱱᱛᱮ ᱜᱮ ᱞᱮᱠᱟ ᱠᱚ ᱢᱟᱱᱟᱣ ᱵᱟᱛᱟᱣᱮᱭᱟ᱾ ᱚᱱᱟᱛᱮ ᱵᱟᱹᱦᱩᱭᱳ, ᱟᱹᱞᱤᱧ ᱵᱚᱭᱦᱟ ᱥᱮ ᱟᱞᱮ ᱟᱯᱟ ᱦᱚᱯᱚᱱ ᱡᱩᱢᱤᱫ ᱠᱟᱛᱮ ᱟᱞᱮ ᱫᱚ ᱥᱟᱶᱛᱟ ᱥᱩᱥᱟᱹᱨ ᱠᱟᱹᱢᱤ ᱨᱮ ᱯᱟᱹᱣᱲᱤ ᱞᱮ ᱜᱤᱰᱤ ᱟᱠᱟᱫᱟ᱾ ᱦᱳᱭ ᱵᱟᱹᱦᱩᱭᱳ, ᱚᱱᱟᱛᱮ ᱡᱮᱞᱮᱠᱟ ᱥᱤᱫᱩ ᱠᱟᱹᱱᱦᱩ ᱛᱤᱠᱤᱱ ᱵᱚᱭᱦᱟ ᱠᱚᱲᱟ ᱡᱩᱢᱤᱫ ᱠᱟᱛᱮ ᱟᱵᱚ ᱵᱷᱟᱨᱚᱛ ᱫᱤᱥᱚᱢ ᱨᱮ ᱫᱟᱹᱭ ᱢᱟᱹᱭ ᱵᱟᱹᱦᱩ ᱟᱭᱳ ᱛᱟᱠᱚ ᱤᱝᱨᱮᱡᱽ ᱠᱚᱣᱟᱜ ᱥᱟᱥᱚᱱ ᱠᱚᱵᱚᱡ ᱨᱤᱰᱚᱡ ᱨᱚᱰᱚᱡ ᱠᱷᱚᱱ ᱞᱟᱲᱟ ᱫᱩᱜᱩ ᱞᱟᱹᱜᱤᱫ ᱥᱟᱨ ᱠᱤᱱ ᱛᱮᱨᱟᱝ ᱞᱮᱫᱟ, ᱴᱷᱤᱠ ᱚᱱᱠᱟ ᱜᱮ ᱵᱟᱹᱦᱩᱭᱳ, ᱴᱷᱤᱠ ᱚᱱᱠᱟ ᱜᱮ ᱟᱵᱚᱣᱟᱜ ᱱᱚᱣᱟ ᱢᱟᱱᱰᱤ ᱵᱟᱠᱷᱳᱞ ᱨᱮᱱᱟᱜ ᱜᱟᱨᱡᱟᱣ ᱟᱲᱟᱝ ᱛᱮ ᱯᱟᱪᱮᱫ ᱫᱚ ᱦᱩᱭᱩᱜ ᱜᱮᱭᱟ ᱵᱟᱹᱦᱩᱭᱳ᱾ ᱢᱤᱫ ᱫᱤᱱ ᱵᱟᱝ ᱢᱤᱫ ᱫᱤᱱ ᱥᱟᱶᱛᱟ ᱫᱮᱵᱚᱱ ᱥᱩᱥᱟᱹᱨᱟ, ᱥᱟᱶᱛᱟ ᱫᱮᱵᱚᱱ ᱥᱩᱥᱟᱹᱨᱟ᱾ ᱵᱚᱠᱚᱧ, ᱟᱹᱰᱤ ᱥᱟᱹᱨᱤ ᱠᱟᱛᱷᱟᱢ ᱞᱟᱹᱭ ᱠᱮᱫᱟ᱾ ᱦᱚ᱾ ᱥᱟᱶᱛᱟ ᱫᱮᱵᱚᱱ ᱥᱩᱥᱟᱹᱨᱟ᱾ ᱦᱚ, ᱢᱟᱨᱟᱝ ᱫᱟ, ᱟᱢᱮᱢ ᱥᱮᱴᱮᱨ ᱮᱱᱟ? ᱦᱳᱭ, ᱤᱧ ᱥᱮᱴᱮᱨ ᱜᱚᱫ ᱟᱠᱟᱱᱟ᱾ ᱟᱨ ᱧᱤᱫᱟᱹ ᱫᱚ ᱵᱟᱯᱮ ᱦᱮᱡ ᱫᱟᱲᱮᱭᱟᱫᱟ? ᱵᱟ, ᱵᱟᱹᱧ ᱦᱮᱡ ᱫᱟᱲᱮᱭᱟᱫᱟ᱾ ᱟᱪᱪᱷᱟ, ᱵᱷᱟᱜᱮᱭᱮᱱᱟ᱾ ᱟᱪᱪᱷᱟ, ᱢᱟᱨᱟᱝ ᱫᱟ᱾ ᱦᱳᱭ, ᱞᱟᱹᱭ ᱢᱮ ᱢᱟ᱾ ᱤᱧ ᱫᱚ ᱚᱱᱟ ᱞᱟᱛᱟᱨ ᱯᱟᱲᱟ ᱨᱮᱝᱴᱟ ᱛᱮᱠᱚ ᱪᱮᱫ ᱞᱟᱹᱜᱤᱫ ᱪᱚᱠᱚ ᱦᱚᱦᱚ ᱟᱠᱟᱫᱤᱧᱟ᱾ ᱟᱫᱚ ᱚᱱᱟᱛᱮ ᱤᱧ ᱫᱚᱧ ᱥᱟᱹᱛ ᱥᱟᱯᱲᱟᱣ ᱟᱠᱟᱱᱟ, ᱟᱫᱚᱧ ᱪᱟᱞᱟᱜ ᱠᱟᱱᱟ ᱟᱨᱤᱧ ᱦᱤᱡᱩᱜ ᱠᱟᱱᱟ᱾ ᱢᱟ ᱛᱚᱵᱮ, ᱟᱢ ᱫᱚ ᱫᱩᱲᱩᱵ ᱡᱤᱨᱟᱹᱣ ᱵᱟᱲᱟ ᱠᱟᱛᱮ ᱪᱟ ᱠᱚ ᱧᱩ ᱵᱟᱲᱟ ᱦᱟᱛᱟᱲ ᱢᱮ, ᱦᱳᱭ ᱥᱮ? ᱟᱪᱪᱷᱟ, ᱴᱷᱤᱠᱟᱹᱱ ᱜᱮᱭᱟ᱾ ᱦᱮᱸ᱾ ᱦᱮᱸ᱾ ᱟᱪᱪᱷᱟ, ᱦᱚᱞᱟᱱᱚᱜ ᱡᱚᱡᱚᱲᱮ ᱟᱹᱛᱩ ᱨᱮᱱ ᱢᱤᱫ ᱦᱚᱲ ᱱᱚᱜᱼᱚᱭ ᱟᱢ ᱧᱩᱛᱩᱢ ᱵᱮᱣᱨᱟ ᱥᱟᱠᱟᱢᱮ ᱫᱚᱦᱚ ᱦᱚᱴᱚ ᱟᱠᱟᱫᱟ᱾ ᱫᱮ᱾ ᱢᱟ ᱛᱚᱵᱮ᱾ ᱵᱟᱹᱦᱩᱭᱳ, ᱫᱩ ᱟᱵᱮᱱ ᱫᱚ ᱞᱚᱜᱚᱱ ᱢᱟᱪᱷᱟ ᱟᱹᱞᱤᱧ ᱞᱟᱹᱜᱤᱫ ᱡᱚᱢᱟᱜ ᱧᱩ ᱠᱚ ᱵᱮᱵᱚᱥᱛᱟ ᱜᱚᱫ ᱠᱟᱜ ᱵᱮᱱ᱾ ᱫᱩ, ᱟᱨᱦᱚᱸ ᱱᱚᱝᱠᱟ ᱜᱮ ᱟᱹᱞᱤᱧᱟᱜ ᱫᱚ ᱮᱴᱟᱜ ᱨᱮ ᱜᱟᱞᱢᱟᱨᱟᱣ ᱪᱟᱞᱟᱜ ᱨᱮᱱᱟᱜ ᱚᱠᱛᱚ ᱥᱮᱴᱮᱨᱚᱜ ᱠᱟᱱ ᱛᱟᱹᱞᱤᱧᱟ᱾ ᱦᱳᱭ, ᱢᱟᱨᱟᱝᱵᱟ᱾ ᱤᱧ ᱫᱚ ᱱᱚᱣᱟ ᱥᱟᱜᱮᱱ ᱯᱤᱲ ᱨᱮᱱ ᱯᱟᱨᱜᱟᱱᱟ, ᱟᱨ ᱱᱮᱥᱟᱜ ᱯᱤᱲ ᱟᱹᱨᱩ ᱯᱷᱮᱨᱟᱣ ᱫᱚ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟᱛᱮ ᱟᱹᱰᱤ ᱡᱟᱸᱠ ᱡᱚᱢᱚᱠ ᱥᱟᱺᱦᱤᱡ ᱦᱩᱭ ᱯᱟᱨᱚᱢᱮᱱᱟ᱾ ᱪᱮᱫᱟᱜ ᱵᱟᱝᱢᱟ ᱱᱚᱣᱟ ᱥᱟᱜᱮᱱ ᱠᱟᱹᱢᱤ ᱦᱚᱨᱟ ᱨᱮ ᱥᱟᱱᱟᱢ ᱢᱟᱹᱡᱷᱤ ᱢᱟᱯᱟᱡᱷᱤ ᱟᱨ ᱢᱟᱹᱡᱷᱤ ᱠᱚᱨᱮᱱ ᱯᱷᱟᱹᱠᱲᱟᱹᱜ ᱫᱟᱯᱟᱞ ᱦᱚᱱ ᱠᱚ ᱦᱚᱯᱚᱱ ᱠᱚ ᱥᱮᱴᱮᱨ ᱠᱚ ᱛᱟᱦᱮᱸ ᱠᱟᱱᱟ᱾ ᱥᱟᱶᱛᱮ ᱥᱮᱴᱮᱨ ᱠᱚ ᱛᱟᱦᱮᱸ ᱠᱟᱱᱟ ᱡᱮᱞᱟ ᱯᱟᱨᱜᱟᱱᱟ, ᱢᱩᱞᱩᱠ ᱯᱟᱨᱜᱟᱱᱟ ᱟᱨ ᱮᱭᱟᱭ ᱜᱚᱴᱮᱱ ᱯᱤᱲ ᱨᱮᱱ ᱯᱤᱲ ᱯᱟᱨᱜᱟᱱᱟ ᱵᱟᱵᱟ ᱛᱟᱠᱚ᱾ ᱟᱨ ᱩᱱᱠᱩ ᱠᱚ ᱟᱛᱟᱝ ᱫᱟᱨᱟᱢ ᱞᱟᱹᱜᱤᱫ ᱥᱮᱴᱮᱨ ᱠᱚ ᱛᱟᱦᱮᱸ ᱠᱟᱱᱟ ᱚᱱᱟ ᱥᱟᱨᱡᱚᱢᱰᱤ ᱟᱛᱳ ᱨᱮᱱ ᱨᱩᱥᱤᱠᱟ ᱨᱩᱥᱤᱠᱤᱭᱟᱹ ᱠᱚ᱾ ᱚᱱᱟ ᱛᱟᱭᱚᱢ ᱥᱮᱴᱮᱨ ᱟᱠᱟᱱ ᱥᱟᱱᱟᱢ ᱠᱚ, ᱥᱟᱱᱟᱢ ᱢᱟᱹᱡᱷᱤ ᱵᱟᱵᱟ ᱠᱚ ᱡᱚᱲ ᱛᱤ ᱟᱛᱟᱝ ᱠᱟᱛᱮ ᱠᱤᱨᱭᱟᱹ ᱠᱚ ᱦᱟᱛᱟᱣ ᱠᱮᱫᱟ᱾ ᱟᱨ ᱤᱧ ᱨᱮᱱ ᱢᱩᱞᱩᱠ ᱯᱟᱨᱜᱟᱱᱟ ᱥᱟᱥᱟᱝ ᱯᱟᱹᱧᱪᱤ ᱛᱮ ᱫᱟᱲᱦᱤ ᱠᱮᱫᱮᱭᱟ᱾ ᱚᱱᱟᱛᱮ ᱥᱮᱴᱮᱨ ᱟᱠᱟᱱ ᱥᱟᱱᱟᱢ ᱠᱚ ᱡᱚᱲ ᱛᱤ ᱛᱷᱟᱭᱚ ᱠᱟᱛᱮ ᱨᱟᱹᱥᱠᱟᱹ ᱠᱚ ᱥᱚᱫᱚᱨ ᱠᱮᱫᱟ᱾ ᱱᱚᱛᱮ ᱨᱟᱹᱥᱠᱟᱹ ᱛᱮ ᱞᱟᱠᱪᱟᱨ ᱨᱮᱱᱟᱜ ᱛᱩᱢᱫᱟᱹᱜ ᱴᱟᱢᱟᱠ, ᱡᱟᱹᱭ ᱠᱚᱨᱛᱟᱞ ᱛᱤᱨᱭᱳ ᱵᱟᱱᱟᱢ ᱥᱟᱠᱣᱟ ᱥᱟᱰᱮᱭᱮᱱᱟ᱾ ᱟᱨ ᱨᱩᱥᱤᱠᱟ ᱨᱩᱥᱤᱠᱤᱭᱟᱹ ᱠᱚᱣᱟᱜ ᱞᱟᱠᱪᱟᱨ ᱮᱱᱮᱡ ᱥᱮᱨᱮᱧ ᱛᱟᱞᱟᱛᱮ ᱟᱹᱨᱩ ᱯᱷᱮᱨᱟᱣ ᱠᱟᱹᱢᱤ ᱦᱚᱨᱟ ᱥᱟᱨ ᱥᱟᱹᱜᱩᱱ ᱟᱠᱟᱱᱟ, ᱥᱟᱹᱨᱤ ᱥᱟᱹᱜᱩᱱ ᱟᱠᱟᱱᱟ᱾ ᱦᱟᱯᱮ, ᱯᱟᱲᱦᱟᱣ ᱠᱟᱛᱮᱧ ᱧᱮᱞ ᱞᱮᱜᱮ, ᱪᱮᱫ ᱨᱮᱱᱟᱜ ᱵᱮᱣᱨᱟ ᱥᱟᱠᱟᱢ ᱥᱮᱴᱮᱨ ᱟᱠᱟᱱ ᱛᱤᱧᱟ᱾ ᱢᱟᱱᱚᱛᱟᱱ ᱯᱟᱨᱜᱟᱱᱟ ᱵᱟᱵᱟ, ᱟᱞᱮ ᱡᱚᱡᱚᱰᱤ ᱟᱹᱛᱩ ᱨᱮᱱᱟᱜ ᱵᱷᱮᱯᱮᱜᱮᱫ ᱮᱴᱠᱮᱴᱚᱬᱮ ᱫᱚ ᱛᱟᱹᱦᱩ ᱜᱮ ᱵᱟᱹᱠᱤ ᱢᱮᱱᱟᱜᱼᱟ᱾ ᱢᱟ ᱮᱱᱠᱷᱟᱱ ᱯᱟᱨᱜᱟᱱᱟ ᱵᱟᱵᱟ, ᱜᱟᱞᱢᱟᱨᱟᱣ ᱠᱟᱛᱮ ᱞᱚᱜᱚᱱᱮᱢ ᱥᱩᱫᱷᱟᱹᱨ ᱥᱩᱥᱟᱹᱨ ᱠᱟᱛᱟᱞᱮᱭᱟ᱾ ᱢᱟᱹᱡᱷᱤ ᱫᱚ ᱟᱹᱛᱩ ᱨᱮᱱ ᱢᱟᱹᱭ, ᱥᱟᱱᱟᱢ ᱠᱚᱭᱤᱡ ᱢᱟᱹᱡᱷᱤ, ᱢᱮᱱᱠᱷᱟᱱ ᱛᱮᱦᱮᱧ ᱥᱤᱠᱠᱷᱤᱛᱚ ᱥᱚᱥᱚᱱᱚᱜ ᱟᱹᱨᱩ ᱯᱷᱮᱨᱟᱣ ᱡᱩᱜᱽ ᱨᱮᱦᱚᱸ ᱫᱚᱞ ᱵᱟᱫᱚᱞ᱾ ᱪᱮᱫ ᱨᱮ ᱪᱤᱠᱟᱹᱭᱮᱱᱟ? ᱵᱟᱝᱟ, ᱱᱚᱣᱟ ᱠᱚᱫᱚ ᱞᱚᱜᱚᱱ ᱥᱟᱢᱴᱟᱣ ᱠᱟᱜ ᱜᱮ ᱞᱟᱜᱟᱣ ᱤᱧᱟᱹ᱾ ᱪᱮᱫᱟᱜ ᱥᱮ ᱟᱹᱛᱩ ᱚᱲᱟᱜ ᱱᱟᱯᱟᱭ ᱵᱟᱝ ᱛᱟᱦᱮᱱ ᱠᱷᱟᱱ ᱫᱤᱥᱚᱢ ᱫᱩᱱᱤᱭᱟᱹ ᱛᱤᱥ ᱦᱚᱸ ᱱᱟᱯᱟᱭ ᱵᱟᱝ ᱛᱟᱦᱮᱸ ᱫᱟᱲᱮᱭᱟᱜᱼᱟ᱾ ᱟᱹᱛᱩ ᱚᱲᱟᱜ ᱜᱮᱛᱚ ᱫᱤᱥᱚᱢ ᱨᱮᱱᱟᱜ ᱵᱷᱤᱛ, ᱟᱨ ᱱᱚᱣᱟ ᱵᱷᱤᱛ ᱠᱮᱴᱮᱡ ᱫᱚᱦᱚ ᱨᱮᱱᱟᱜ ᱞᱟᱹᱠᱛᱤ ᱦᱮᱱᱟᱜ ᱟᱠᱟᱫᱟ᱾ ᱦᱮᱸ, ᱦᱮᱸ᱾ ᱟᱫᱚ ᱵᱟᱝ ᱵᱤᱞᱚᱢ ᱠᱟᱛᱮ ᱤᱧ ᱦᱚᱸ ᱞᱚᱜᱚᱱᱤᱧ ᱥᱟᱹᱛ ᱥᱟᱯᱲᱟᱜᱼᱟ᱾ ᱞᱚᱜᱚᱱᱤᱧ ᱥᱟᱹᱛ ᱥᱟᱯᱲᱟᱜᱼᱟ᱾ ᱢᱟᱨᱟᱝᱵᱟ, ᱚᱠᱟᱛᱮ ᱪᱟᱞᱟᱣ ᱞᱟᱹᱜᱤᱫ ᱮᱢ ᱥᱟᱹᱛ ᱥᱟᱯᱲᱟᱜ ᱠᱟᱱᱟ? ᱟᱨ ᱪᱮᱫ ᱞᱟᱹᱜᱤᱫ ᱮᱢ ᱦᱚᱦᱚᱣᱟᱫᱤᱧ ᱛᱟᱦᱮᱸ ᱠᱟᱱᱟ, ᱚᱱᱟ ᱫᱚ ᱞᱟᱹᱭ ᱥᱚᱫᱚᱨ ᱜᱚᱫ ᱟᱹᱧ ᱢᱮ ᱢᱟ᱾ ᱳ ᱡᱤᱛᱟᱹᱭ ᱵᱟᱹᱵᱩ, ᱠᱟᱛᱷᱟ ᱫᱚ ᱱᱚᱣᱟ ᱜᱮ, ᱟᱵᱚᱣᱟᱜ ᱠᱷᱮᱨᱣᱟᱞ ᱥᱟᱶᱛᱟ ᱱᱤᱛ ᱦᱚᱸ ᱢᱩᱦᱤᱢ ᱫᱚᱥᱟ ᱨᱮ᱾ ᱚᱱᱟᱛᱮ ᱢᱮᱱᱫᱟᱹᱧ, ᱟᱢ ᱞᱮᱠᱟᱱ ᱡᱩᱣᱟᱹᱱ ᱚᱞᱚᱜ ᱠᱚᱲᱟ ᱠᱚᱣᱟᱜ ᱥᱚᱯᱚᱦᱚᱫ ᱞᱟᱹᱠᱛᱤᱜ ᱠᱟᱱᱟ ᱟᱵᱚᱣᱟᱜ ᱱᱚᱣᱟ ᱥᱟᱶᱛᱟ ᱞᱟᱦᱟᱱᱛᱤ ᱨᱮ᱾ ᱪᱮᱫᱟᱜ ᱥᱮ ᱱᱚᱜᱼᱚᱭ ᱢᱤᱥᱚᱱ ᱚᱞᱪᱤᱠᱤ ᱯᱟᱨᱚᱢᱮᱱ 2025 ᱥᱟᱹᱦᱤᱛ ᱨᱮ 100 ᱥᱮᱨᱢᱟ ᱯᱩᱨᱟᱹᱣ ᱮᱱᱟ᱾ ᱮᱱᱛᱮ ᱨᱮᱦᱚᱸ ᱛᱚ ᱫᱤᱥᱚᱢ ᱨᱮᱱ ᱟᱭᱢᱟ ᱜᱟᱱ ᱢᱟᱹᱱᱢᱤ ᱵᱟᱵᱚᱱ ᱚᱞ ᱤᱛᱩᱱ ᱫᱟᱲᱮᱭᱟᱜ ᱠᱚᱣᱟ᱾ ᱚᱱᱟᱛᱮ ᱢᱮᱱᱫᱚ, ᱟᱢ ᱜᱮᱛᱚ ᱟᱵᱚ ᱜᱷᱟᱨᱚᱸᱡᱽ ᱨᱮᱱ, ᱟᱵᱚ ᱟᱛᱳ ᱨᱮᱱ ᱥᱟᱱᱛᱟᱲᱤ ᱛᱮ ᱮᱢ.ᱮ. ᱯᱟᱥ ᱠᱚᱲᱟ᱾ ᱚᱱᱟᱛᱮ ᱢᱮᱱᱫᱚ, ᱟᱢ ᱟᱛᱮ ᱜᱮ ᱟᱵᱚ ᱟᱛᱳ ᱨᱮ ᱚᱞᱪᱤᱠᱤ ᱤᱛᱩᱱ ᱟᱥᱲᱟ ᱵᱚᱱ ᱡᱷᱤᱡᱟ᱾ ᱟᱨ ᱚᱱᱠᱟ ᱜᱮ ᱱᱚᱣᱟ ᱟᱛᱳ ᱴᱚᱞᱟ ᱯᱟᱲᱟ ᱠᱚᱨᱮ ᱚᱞᱪᱤᱠᱤ ᱤᱛᱩᱱ ᱟᱥᱲᱟ ᱡᱷᱤᱡ ᱠᱟᱛᱮ ᱥᱟᱱᱟᱢ ᱢᱟᱹᱱᱢᱤ ᱜᱮ ᱚᱞᱚᱜ ᱯᱟᱲᱦᱟᱣ ᱵᱚᱱ ᱪᱮᱫ ᱠᱚᱭᱟ ᱵᱟᱹᱵᱩ᱾ ᱢᱟᱨᱟᱝᱵᱟ, ᱚᱱᱟ ᱢᱟᱛᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱞᱮᱠᱟᱛᱮ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱛᱚᱵᱮ ᱦᱮᱸ, ᱚᱱᱟ ᱞᱟᱲᱟᱣᱟᱱ ᱠᱟᱹᱢᱤ ᱦᱚᱨᱟ ᱨᱮᱫᱚ ᱥᱟᱱᱟᱢ ᱠᱚᱲᱟ ᱠᱩᱲᱤ ᱠᱚ ᱡᱩᱢᱤᱫ ᱠᱟᱛᱮ ᱟᱵᱚ ᱛᱤᱦᱤᱧ ᱛᱤᱸᱜᱩ ᱠᱮᱴᱮᱡᱚᱜ ᱞᱟᱜᱟᱣ ᱵᱚᱱᱟ᱾ ᱦᱮᱸ ᱵᱟᱹᱵᱩ, ᱟᱹᱰᱤ ᱞᱟᱹᱠᱛᱤ ᱠᱟᱛᱷᱟᱢ ᱞᱟᱹᱭ ᱠᱮᱫᱟ, ᱟᱹᱰᱤ ᱞᱟᱹᱠᱛᱤ ᱠᱟᱛᱷᱟᱢ ᱞᱟᱹᱭ ᱠᱮᱫᱟ᱾ ᱥᱟᱹᱨᱤ ᱜᱮ ᱱᱮᱜᱮ ᱵᱟᱨ ᱠᱚ ᱡᱩᱫᱤ ᱵᱟᱝ ᱡᱚᱲᱟᱣ ᱞᱮᱱᱠᱷᱟᱱ ᱱᱚᱣᱟ ᱠᱷᱮᱨᱣᱟᱞ ᱥᱟᱶᱛᱟ ᱰᱤ ᱰᱤᱦᱟᱹᱛ ᱛᱤᱥ ᱦᱚᱸ ᱵᱟᱭ ᱢᱟᱨᱥᱟᱞ ᱫᱟᱲᱮᱭᱟᱜᱼᱟ᱾ ᱢᱟᱨᱟᱝᱵᱟ, ᱚᱠᱟ ᱠᱟᱛᱷᱟ ᱞᱟᱹᱭ ᱠᱟᱛᱮ ᱡᱮ ᱟᱢᱤᱧ ᱥᱟᱨᱦᱟᱣ ᱢᱮᱭᱟ, ᱚᱱᱠᱟᱱ ᱟᱹᱲᱟᱹ ᱜᱮ ᱵᱟᱹᱧ ᱛᱚᱞᱟᱥ ᱧᱟᱢ ᱫᱟᱲᱮᱭᱟᱜ ᱠᱟᱱᱟ᱾ ᱥᱟᱹᱨᱤ ᱜᱮ, ᱮᱭᱟᱭ ᱡᱩᱜᱽ ᱠᱷᱚᱱ ᱢᱟᱲᱟᱝ ᱨᱮᱱᱟᱜ ᱠᱟᱛᱷᱟ, ᱞᱮᱜᱮᱢ ᱞᱮᱜᱮᱢ ᱚᱜᱚᱢ ᱫᱚᱨᱭᱟ ᱛᱟᱞᱟ, ᱴᱷᱟᱹᱠᱩᱨ ᱴᱷᱟᱹᱠᱨᱟᱹᱱᱟᱜ ᱠᱟᱹᱨᱤᱜᱚᱞ ᱛᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱢᱟᱹᱱᱢᱤ ᱡᱟᱱᱟᱢ ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱ ᱨᱮᱱ ᱜᱮ ᱯᱚᱯᱚᱝᱲᱟ ᱫᱩᱜ ᱨᱮ ᱫᱚᱦᱚ ᱠᱚ ᱞᱟᱹᱜᱤᱫ ᱢᱟᱨᱟᱝ ᱵᱩᱨᱩ ᱠᱷᱟᱱ ᱠᱟᱹᱯᱤ ᱜᱚᱜ ᱠᱟᱛᱮ ᱟᱨ ᱡᱟᱦᱮᱨ ᱟᱭᱳ ᱠᱷᱟᱱ ᱫᱟᱹᱣᱲᱟᱹ ᱨᱮ ᱥᱤᱨᱚᱢ ᱡᱚᱱᱚ ᱟᱛᱮ᱾ ᱥᱟᱹᱨᱤ ᱵᱟᱹᱵᱩ, ᱚᱱᱟ ᱛᱮᱜᱮ ᱛᱚ ᱢᱟᱨᱟᱝ ᱵᱩᱨᱩᱣᱟᱜ ᱯᱟᱴᱟ ᱫᱚ ᱟᱵᱚ ᱠᱚᱲᱟ ᱠᱚᱴᱷᱮᱱᱮ ᱪᱟᱞ ᱦᱚᱴᱚ ᱟᱠᱟᱫᱟ, ᱟᱨ ᱡᱟᱦᱮᱨ ᱟᱭᱳᱣᱟᱜ ᱯᱟᱴᱟ ᱫᱚ ᱛᱤᱨᱞᱟᱹ ᱠᱚᱴᱷᱮᱱᱮ ᱪᱟᱞ ᱦᱚᱴᱚ ᱟᱠᱟᱫᱟ᱾ ᱚᱱᱟ ᱛᱮᱜᱮ ᱛᱚ ᱥᱮᱫᱟᱭ ᱢᱟᱨᱮ ᱦᱟᱯᱲᱟᱢ ᱡᱩᱜᱽ ᱨᱮ ᱢᱟᱱᱣᱟ ᱫᱷᱚᱨᱚᱢ ᱠᱚ ᱛᱟᱞᱚᱢ ᱯᱟᱨᱚᱢ ᱞᱮᱫ ᱨᱮ ᱴᱷᱟᱹᱠᱩᱨ ᱞᱤᱴᱟᱹᱭ ᱢᱮᱛᱟᱫᱮᱭᱟ, ᱢᱟᱱᱣᱟ ᱫᱚ ᱫᱷᱚᱨᱚᱢ ᱵᱮᱨᱮᱫ ᱟᱠᱚ ᱢᱮ, ᱤᱧᱟᱹᱜ ᱵᱩᱴᱟᱹ ᱠᱟᱛᱷᱟ ᱞᱟᱹᱭ ᱟᱠᱚ ᱢᱮ, ᱪᱮᱫᱟᱜ ᱥᱮ ᱤᱧ ᱜᱮ ᱥᱟᱹᱨᱤ, ᱤᱧ ᱜᱮ ᱥᱟᱹᱨᱤ᱾ ᱢᱟᱨᱟᱝᱵᱟ, ᱟᱫᱚ ᱟᱞᱟᱝ ᱦᱚᱸ ᱵᱟᱝ ᱯᱚᱞᱚᱢ ᱠᱟᱛᱮ ᱪᱚᱞᱚ ᱞᱟᱝ ᱞᱮᱛᱟᱲ ᱜᱮ ᱩᱱᱠᱩ ᱱᱟᱦᱟᱜ ᱢᱟᱱᱣᱟ ᱟᱹᱨᱩ ᱯᱷᱮᱨᱟᱣ ᱥᱩᱥᱟᱹᱨ ᱠᱟᱹᱢᱤ ᱨᱮ ᱵᱟᱹᱭᱞᱟᱝ ᱛᱟᱦᱮᱱᱟ᱾ ᱦᱮᱸ, ᱦᱮᱸ, ᱪᱚᱞᱚ ᱞᱟᱝ, ᱞᱚᱜᱚᱱ ᱞᱟᱝ ᱪᱟᱞᱟᱜᱼᱟ᱾ ᱢᱟᱨᱟᱭᱩ, ᱮ ᱢᱟᱨᱟᱭᱩ᱾ ᱵᱟᱹᱵᱩ᱾ ᱦᱳᱭ ᱢᱟᱨᱟᱭᱩ, ᱢᱮᱱ ᱮᱫᱟᱞᱤᱧ, ᱢᱟᱨᱟᱝᱤᱡ ᱵᱩᱴᱟᱹ ᱞᱤᱧ ᱯᱟᱸᱡᱟ ᱵᱟᱲᱟ ᱠᱮᱫᱮᱭᱟ, ᱚᱠᱟ ᱨᱮᱦᱚᱸ ᱵᱟᱹᱞᱤᱧ ᱧᱟᱢ ᱞᱮᱫᱮᱭᱟ᱾ ᱦᱟᱯᱳᱭ, ᱚᱱᱟ ᱪᱮᱛᱟᱱ ᱴᱚᱞᱟ ᱥᱮᱫ ᱨᱮᱜᱮ ᱞᱤᱧ ᱛᱚᱞᱟᱥ ᱞᱮᱜᱮ᱾ ᱦᱳᱭ, ᱛᱚᱵᱮ ᱫᱚ ᱛᱚᱞᱟᱥ ᱞᱮᱜᱮ᱾ ᱦᱳᱭ᱾ ᱮ ᱢᱟᱨᱟᱭᱩ, ᱦᱮᱸ, ᱢᱟᱨᱟᱝᱵᱟ ᱫᱚ? ᱚ, ᱫᱚᱥᱚᱱ ᱵᱮᱴᱟ᱾ ᱦᱚ, ᱢᱟᱨᱟᱭᱩ᱾ ᱟᱢ ᱢᱟᱨᱟᱝᱵᱟ ᱫᱚ ᱵᱟᱹᱱᱩᱜ ᱟᱠᱟᱫᱮᱭᱟ᱾ ᱚ, ᱟᱪᱪᱷᱟ᱾ ᱱᱤᱛᱚᱜ ᱜᱮ ᱚᱱᱟ ᱢᱟᱨᱟᱝ ᱜᱚᱰᱟ ᱨᱮ ᱪᱮᱞᱮ ᱜᱟᱞᱢᱟᱨᱟᱣ ᱠᱚ ᱫᱚᱦᱚ ᱟᱠᱟᱫᱟ᱾ ᱚ᱾ ᱚᱸᱰᱮᱭ ᱪᱟᱞᱟᱣ ᱮᱱᱟ᱾ ᱦᱚᱸ᱾ ᱦᱮᱸᱫᱟ ᱫᱚᱥᱚᱱ ᱵᱮᱴᱟ᱾ ᱦᱮᱸ᱾ ᱚᱠᱟ ᱠᱚᱨᱮ ᱵᱟᱢ ᱪᱤᱠᱟᱹ ᱵᱟᱲᱟᱭ ᱠᱟᱱ? ᱱᱤᱛᱚᱜ ᱜᱮ ᱵᱟᱹᱦᱩ ᱯᱟᱸᱡᱟᱭ ᱦᱮᱡ ᱞᱮᱱᱟ, ᱟᱢᱮ ᱯᱟᱸᱡᱟᱭᱮᱫ ᱢᱮᱭᱟ᱾ ᱦᱮᱸ, ᱢᱟᱨᱟᱭᱩ᱾ ᱟᱢ ᱢᱟᱛᱚᱢ ᱵᱟᱲᱟᱭ ᱜᱮ, ᱤᱧ ᱫᱚ ᱟᱹᱰᱤ ᱫᱤᱱ ᱛᱟᱭᱚᱢ ᱪᱟᱹᱠᱨᱤ ᱫᱤᱥᱚᱢ ᱠᱷᱚᱱ ᱟᱵᱚ ᱚᱲᱟᱜ ᱛᱤᱧ ᱦᱮᱡ ᱟᱠᱟᱱᱟ᱾ ᱟᱫᱚ ᱠᱷᱟᱱ ᱩᱱᱠᱩ ᱥᱮᱫᱟᱭ ᱨᱤᱱ ᱢᱟᱨᱮ ᱜᱟᱛᱮ ᱠᱚ ᱧᱟᱢ ᱠᱤᱫᱤᱧᱟ᱾ ᱟᱫᱚ ᱤᱱᱟᱹ ᱦᱤᱞᱳᱜ ᱫᱚᱞᱮ ᱯᱟᱨᱴᱤ ᱠᱮᱫᱟ᱾ ᱟᱫᱚᱞᱮ ᱯᱟᱨᱴᱤ ᱠᱮᱫ ᱠᱷᱟᱱ ᱤᱱᱟᱹ ᱧᱤᱫᱟᱹ ᱫᱚ ᱚᱱᱛᱮ ᱨᱮᱜᱮᱧ ᱟᱸᱜᱟ ᱠᱮᱫᱟ᱾ ᱦᱮᱸ, ᱵᱟᱲᱟᱭᱟᱢ ᱢᱟᱨᱟᱭᱩ, ᱫᱚᱥᱟᱨ ᱫᱤᱱ ᱥᱮ ᱩᱱᱠᱩ ᱜᱟᱛᱮ ᱠᱚ ᱟᱹᱛᱩ ᱨᱮᱜᱮ ᱪᱷᱟᱯᱚᱞ ᱰᱟᱱᱥ ᱠᱚᱢᱯᱤᱴᱤᱥᱚᱱ ᱠᱚ ᱫᱚᱦᱚ ᱞᱮᱫ ᱛᱟᱦᱮᱸ ᱠᱟᱱᱟ᱾ ᱵᱟᱲᱟᱭᱟᱢ ᱢᱟᱨᱟᱭᱩ? ᱚᱱᱟ ᱪᱷᱟᱯᱚᱞ ᱰᱟᱱᱥ ᱠᱚᱢᱯᱤᱴᱤᱥᱚᱱ ᱵᱟᱝ, ᱤᱧ ᱫᱚ ᱵᱤᱪᱟᱹᱨᱤᱭᱟᱹ ᱞᱮᱠᱟ ᱛᱮᱠᱚ ᱫᱚᱦᱚ ᱞᱤᱫᱤᱧᱟ ᱢᱟᱨᱟᱭᱩ, ᱵᱤᱪᱟᱹᱨᱤᱭᱟᱹ ᱞᱮᱠᱟ ᱛᱮᱠᱚ ᱫᱚᱦᱚ ᱞᱤᱫᱤᱧᱟ᱾ ᱮ ᱫᱚᱥᱚᱱ ᱵᱮᱴᱟ, ᱪᱮᱫ ᱠᱟᱛᱷᱟᱢ ᱟᱸᱡᱚᱢ ᱟᱹᱜᱩᱭᱮᱫᱟ? ᱢᱟᱨᱟᱭᱩ᱾ ᱟᱢ ᱞᱮᱠᱟ ᱥᱤᱠᱠᱷᱤᱛᱚ ᱜᱤᱫᱽᱨᱟᱹ ᱦᱩᱭ ᱠᱟᱛᱮ ᱪᱷᱟᱯᱚᱞ ᱰᱟᱱᱥ ᱥᱟᱭ ᱮᱢ ᱠᱮᱫᱟ? ᱢᱟᱨᱟᱭᱩ᱾ ᱟᱵᱚᱣᱟᱜ ᱫᱚ ᱠᱟᱱᱟ ᱛᱩᱢᱫᱟᱹᱜ, ᱴᱟᱢᱟᱠ, ᱰᱷᱟᱠ, ᱨᱮᱜᱽᱲᱟ, ᱵᱩᱡᱷᱟᱹᱣ ᱠᱮᱫᱟᱢ? ᱦᱮᱸ ᱢᱟᱨᱟᱭᱩ, ᱠᱟᱛᱷᱟ ᱢᱟᱛᱚ ᱟᱹᱰᱤ ᱡᱚᱛᱷᱟᱛᱟᱜ ᱜᱮ, ᱢᱮᱱᱠᱷᱟᱱ ᱢᱟᱨᱟᱭᱩ, ᱚᱱᱟ ᱠᱚ ᱮᱱᱮᱡ ᱥᱮᱨᱮᱧ ᱠᱚᱫᱚ ᱥᱮᱫᱟᱭ ᱨᱮᱱᱟᱜ ᱠᱟᱱᱟ᱾ ᱦᱮᱸ, ᱱᱤᱛᱚᱜ ᱟᱹᱨᱩ ᱯᱷᱮᱨᱟᱣ ᱡᱩᱜᱽ ᱨᱮᱫᱚ ᱥᱟᱱᱟᱢᱟᱜ ᱜᱮ ᱟᱹᱨᱩ ᱯᱷᱮᱨᱟᱣ ᱠᱟᱱᱟ᱾ ᱛᱟᱪᱷᱟᱲᱟ ᱢᱟᱨᱟᱭᱩ, ᱟᱢᱟᱜ ᱞᱟᱲᱠᱮ ᱛᱩᱢᱫᱟᱜ ᱴᱟᱢᱟᱠ ᱫᱚ ᱛᱤᱱᱟᱹᱜ ᱫᱚ ᱠᱟᱨᱟ ᱠᱩᱨᱫᱩᱢ ᱜᱚᱜ ᱵᱟᱲᱟᱭᱟ ᱢᱟᱥᱮ? ᱮ ᱵᱟᱹᱵᱩ, ᱦᱮᱸ᱾ ᱟᱢ ᱥᱚᱸᱜᱮ ᱫᱚ ᱚᱦᱚᱧ ᱜᱟᱞᱢᱟᱨᱟᱣ ᱠᱮᱭᱟ᱾ ᱤᱧ ᱫᱚ ᱤᱧᱟᱹᱜ ᱚᱲᱟᱜ ᱠᱚᱨᱮ ᱠᱟᱹᱢᱤᱧ ᱧᱮᱞ ᱵᱟᱲᱟᱭᱟ᱾ ᱦᱚᱸ, ᱦᱚᱸ, ᱫᱩ, ᱟᱢ ᱫᱚ ᱟᱢᱟᱜ ᱠᱟᱹᱢᱤ ᱠᱚ ᱧᱮᱞ ᱢᱮᱥᱮ᱾ ᱟᱨᱮ ᱵᱟᱝᱟ, ᱤᱧᱟᱹᱜ ᱦᱚᱸ ᱵᱟᱨ ᱯᱮ ᱧᱤᱫᱟᱹ ᱵᱮᱸᱜᱮᱫ ᱢᱮᱱᱟᱜ ᱟᱠᱟᱫ ᱛᱤᱧᱟᱹ᱾ ᱟᱹᱰᱤ ᱡᱳᱨ ᱡᱟᱹᱯᱤᱫ ᱦᱚᱸ ᱵᱩᱡᱷᱟᱹᱣ ᱠᱟᱱᱟ᱾ ᱦᱟᱯᱮ ᱱᱚᱣᱟ ᱵᱟᱨᱮᱱᱫᱟ ᱨᱮᱜᱮᱧ ᱜᱤᱛᱤᱡ ᱡᱤᱨᱟᱹᱣ ᱧᱚᱜ ᱞᱮᱱᱜᱮ᱾ ᱟᱨᱮ ᱵᱟᱝᱟ, ᱟᱨᱮ ᱛᱮ, ᱟᱨᱮ ᱪᱮᱫ ᱨᱮ ᱪᱮᱫ ᱪᱤᱠᱟᱹᱭᱮᱱᱟ? ᱟᱨᱮ ᱪᱮᱫ ᱨᱮ ᱪᱮᱫ ᱪᱤᱠᱟᱹᱭ ᱛᱮ? ᱱᱚᱝᱠᱟ ᱦᱩᱰ ᱦᱩᱰ ᱜᱩᱰ ᱜᱩᱰ ᱫᱚ ᱥᱟᱰᱮ ᱟᱸᱡᱚᱢ ᱮᱱᱟ᱾ ᱳᱦᱳ ᱵᱟᱝᱟ᱾ ᱟᱨᱮ ᱱᱚᱛᱮ ᱥᱤᱧ ᱪᱟᱸᱫᱚ ᱵᱮᱲᱟ ᱛᱟᱨᱟᱥ ᱢᱟᱨᱥᱟᱞ ᱟᱦᱞᱟᱛᱮ, ᱦᱟᱱᱟᱛᱮ ᱢᱟᱥᱮ ᱦᱮᱸᱫᱮ ᱨᱤᱢᱤᱞ ᱛᱮ ᱮᱥᱮᱫ ᱟᱲ ᱠᱟᱛᱮ ᱱᱚᱛᱮ ᱯᱚᱥᱪᱤᱢ ᱱᱟᱠᱷᱟ ᱥᱮᱫ ᱠᱷᱚᱱ ᱡᱷᱟᱨ ᱡᱷᱟᱨ ᱫᱟᱜ ᱫᱚ ᱡᱚᱨᱚᱜ ᱠᱟᱱᱟ᱾ ᱢᱟᱥᱮ ᱚᱱᱟ ᱥᱚᱨᱚᱜ ᱨᱮᱱᱟᱜ ᱥᱮᱨᱢᱟ ᱨᱮᱱᱟᱜ ᱦᱩᱫᱩᱨ ᱵᱤᱡᱽᱞᱤ ᱟᱸᱡᱚᱢ ᱛᱮ ᱴᱟᱴᱠᱟ ᱜᱮ ᱪᱟᱢᱠᱟᱣ ᱵᱮᱨᱮᱫ ᱮᱱᱟ᱾ ᱦᱟᱨᱮ, ᱛᱤᱱᱟᱹᱜ ᱦᱟᱦᱟᱲᱟ, ᱛᱤᱱᱟᱹᱜ ᱨᱟᱹᱥᱠᱟᱹ ᱠᱩᱠᱢᱩ ᱧᱮᱞᱮᱫ ᱛᱟᱦᱮᱸ ᱠᱟᱱᱟ᱾ ᱦᱟᱨᱮ ᱠᱩᱠᱢᱩ ᱛᱮ ᱵᱟᱝᱢᱟ ᱨᱚᱠᱮᱴ ᱜᱟᱹᱰᱤ ᱫᱮᱡ ᱠᱟᱛᱮ ᱱᱤᱭᱩ ᱫᱤᱞᱞᱤ ᱨᱟᱡᱽᱫᱷᱟᱱᱤ ᱛᱤᱧ ᱥᱮᱱᱚᱜ ᱠᱟᱱ ᱛᱟᱦᱮᱸᱫ᱾ ᱟᱨ ᱨᱩᱣᱟᱹᱲ ᱚᱠᱛᱚ ᱫᱚ ᱚᱱᱟ ᱠᱳᱞᱠᱟᱛᱟ ᱵᱟᱡᱟᱨ ᱨᱮ ᱢᱤᱫ ᱫᱤᱠᱩ ᱪᱚᱨᱚᱠ ᱠᱩᱲᱤ ᱤᱧ ᱯᱟᱱᱛᱮ ᱨᱮ ᱫᱩᱲᱩᱵ ᱠᱟᱛᱮ ᱢᱚᱡᱽ ᱜᱮ ᱚᱱᱟ ᱨᱟᱦᱞᱟ ᱪᱮᱛᱟᱱ ᱪᱮᱛᱟᱱ ᱛᱮᱞᱮ ᱵᱟᱝᱠᱟ ᱵᱟᱲᱟᱭ ᱠᱟᱱ ᱛᱟᱦᱮᱸᱫ᱾ ᱟᱨᱮ ᱛᱤᱱᱟᱹᱜ ᱦᱟᱦᱟᱲᱟ, ᱛᱤᱱᱟᱹᱜ ᱨᱟᱹᱥᱠᱟᱹ᱾ ᱫᱟᱫᱟ, ᱧᱮᱞᱮ ᱢᱮ, ᱨᱟᱹᱥᱠᱟᱹ ᱛᱮ ᱦᱚᱲᱢᱚ ᱥᱟᱱᱟᱢ ᱜᱟᱭᱜᱚᱢ ᱩᱛᱟᱹᱨ ᱜᱚᱫᱚᱜ ᱠᱟᱱ᱾ ᱦᱳᱭ᱾ ᱮᱱᱠᱷᱟᱱ ᱵᱟᱰᱟᱭ ᱫᱟᱲᱮᱭᱟᱜ ᱟᱹᱧ ᱪᱮᱫ ᱠᱷᱟᱹᱛᱤᱨ ᱛᱤᱦᱤᱧ ᱠᱷᱮᱨᱣᱟᱞ ᱥᱟᱶᱛᱟ ᱢᱩᱦᱤᱢ ᱫᱤᱱ ᱨᱮᱦᱚᱸ ᱟᱢᱟᱜ ᱚᱱᱟ ᱨᱟᱹᱥᱠᱟᱹ? ᱮᱭᱟ ᱢᱩᱦᱤᱢ ᱫᱤᱱ, ᱮᱭᱟ ᱟᱢ ᱫᱚ ᱚᱠᱟ ᱠᱟᱛᱷᱟ ᱢᱮᱱ ᱥᱟᱱᱟᱭᱮᱫ ᱢᱮᱭᱟ ᱢᱟᱥᱮ? ᱭᱟ, ᱪᱮᱫᱟᱜ ᱵᱟᱢ ᱵᱩᱡᱷᱟᱹᱣ ᱫᱟᱲᱮᱭᱟᱜ ᱠᱟᱱᱟ? ᱱᱚᱛᱮ ᱯᱚᱥᱪᱤᱢ ᱱᱟᱠᱷᱟ ᱠᱷᱚᱱ ᱦᱚᱭ ᱫᱟᱜ ᱨᱤᱢᱤᱞ ᱫᱟᱨᱟᱭ ᱥᱟᱶᱛᱮ ᱵᱤᱡᱽᱞᱤ ᱢᱟᱞᱠᱟᱜ ᱠᱟᱱᱟ, ᱫᱟᱜ ᱫᱚ ᱡᱚᱨᱚᱜ ᱠᱟᱱᱟ ᱡᱷᱟᱨ ᱡᱷᱟᱨ᱾ ᱱᱚᱛᱮ ᱦᱩᱫᱤᱥ ᱵᱟᱹᱱᱩᱜ ᱠᱟᱫ ᱛᱟᱢᱟ, ᱥᱟᱶᱛᱟ ᱥᱮᱨᱮᱧ ᱡᱷᱟᱡᱽᱨᱟ ᱜᱮᱛᱟᱢ᱾ ᱢᱟᱥᱮ ᱟᱫᱚ ᱯᱟᱹᱨᱥᱤ ᱚᱞ ᱪᱤᱠᱤ ᱥᱟᱶᱦᱮᱫ ᱢᱩᱨᱟᱹᱭ ᱫᱚ ᱛᱤᱥ ᱫᱚᱢ ᱫᱟᱵ ᱛᱟᱢ? ᱭᱟ, ᱟᱢ ᱛᱤᱢᱤᱱ ᱫᱤᱱ ᱱᱚᱝᱠᱟᱢ ᱛᱟᱦᱮᱱᱟ ᱡᱟᱛᱟᱨ ᱠᱷᱟᱛᱟᱨ, ᱩᱱᱠᱩ ᱮᱴᱟᱜ ᱦᱚᱲᱟᱜ ᱥᱟᱛᱮ ᱞᱟᱛᱟᱨ? ᱦᱮᱸ, ᱟᱢ ᱞᱟᱸᱫᱟ ᱦᱚᱪᱚ ᱠᱤᱫᱤᱧᱟ ᱵᱚᱠᱚᱭ, ᱞᱟᱸᱫᱟ ᱦᱚᱪᱚ ᱠᱤᱫᱤᱧᱟ᱾ ᱱᱚᱣᱟ ᱠᱟᱛᱷᱟ ᱨᱮ ᱟᱢᱮᱢ ᱞᱟᱸᱫᱟᱭᱮᱫᱟ? ᱦᱳᱭᱟ᱾ ᱦᱮᱸ, ᱟᱢᱟᱜ ᱠᱟᱛᱷᱟ ᱟᱸᱡᱚᱢ ᱠᱟᱛᱮ ᱤᱧᱟᱹᱜ ᱪᱮᱫ ᱢᱚᱱᱮ ᱦᱩᱭᱩᱜ ᱠᱟᱱ ᱛᱤᱧᱟ ᱵᱟᱲᱟᱭᱟᱢ? ᱪᱮᱫ ᱢᱚᱱᱮ ᱦᱩᱭᱩᱜ ᱠᱟᱱ ᱛᱟᱢᱟ ᱫᱟᱫᱟ? ᱦᱮᱸ, ᱤᱧᱟᱹᱜ ᱫᱚ ᱱᱤᱭᱟᱹ ᱜᱮ ᱢᱚᱱᱮ ᱦᱩᱭᱩᱜ ᱠᱟᱱ ᱛᱤᱧᱟ, ᱟᱢ ᱫᱚ ᱚᱱᱟ ᱨᱟᱺᱪᱤ ᱨᱮᱱᱟᱜ ᱯᱟᱜᱽᱞᱟ ᱜᱟᱨ ᱠᱚ ᱧᱤᱨ ᱦᱮᱡ ᱠᱟᱛᱮ ᱤᱧ ᱥᱟᱶᱛᱮᱢ ᱨᱚᱯᱚᱲ ᱠᱟᱱ ᱞᱮᱠᱟ᱾ ᱪᱮᱫ ᱯᱟᱜᱽᱞᱟ ᱜᱟᱨᱚ? ᱦᱚᱸ, ᱦᱚᱸ᱾ ᱦᱮᱸ, ᱯᱟᱜᱽᱞᱟ ᱵᱟᱹᱱᱩᱜ ᱠᱟᱱ ᱪᱮᱫᱟᱜ? ᱦᱮᱸ, ᱟᱢ ᱢᱟᱛᱚᱢ ᱵᱟᱲᱟᱭ ᱜᱮ, ᱟᱵᱚ ᱱᱚᱣᱟ ᱵᱷᱟᱨᱚᱛ ᱫᱤᱥᱚᱢ ᱯᱷᱩᱨᱜᱟᱹᱞ ᱟᱠᱟᱱᱟ᱾ ᱚᱱᱟ ᱥᱟᱶ ᱥᱟᱶᱛᱮ ᱥᱟᱱᱛᱟᱞᱤ ᱵᱷᱟᱥᱟ ᱦᱚᱸ 8 ᱥᱤᱰᱩᱞ ᱨᱮ ᱫᱟᱣ ᱧᱟᱢ ᱟᱠᱟᱫᱟ᱾ ᱦᱮᱸ, ᱧᱮᱞ ᱢᱮᱥᱮ, ᱚᱯᱷᱤᱥ, ᱟᱫᱟᱞᱚᱛ, ᱥᱠᱩᱞ, ᱠᱚᱞᱮᱡᱽ, ᱮᱵᱚᱝ ᱪᱮ ᱵᱷᱳᱴᱟᱨ ᱨᱮ ᱟᱭᱫᱟᱨ ᱚᱞ ᱟᱠᱟᱱᱟ᱾ ᱦᱮᱸ, ᱡᱟᱹᱛᱤ ᱯᱟᱹᱨᱤᱥ ᱨᱮᱱᱟᱜ ᱵᱤᱪᱟᱨ ᱜᱮ ᱵᱟᱹᱪᱩᱜ ᱟᱱᱟᱝ᱾ ᱦᱮᱸᱭᱟ, ᱟᱵᱚ ᱫᱚ ᱢᱤᱫ ᱢᱟᱭᱟᱢ, ᱢᱤᱫ ᱡᱟᱹᱛᱤ᱾ We the people of India, ᱢᱮᱱᱮᱫ ᱟᱵᱚ ᱫᱚ ᱥᱟᱱᱟᱢ ᱜᱮ ᱵᱷᱟᱨᱚᱛᱵᱟᱥᱤ᱾ ᱠᱟᱛᱷᱟ ᱛᱮᱫ ᱫᱚ ᱥᱟᱹᱨᱤᱭᱟᱜ ᱠᱟᱱ ᱨᱮᱦᱚᱸ, ᱠᱟᱛᱷᱟ ᱨᱮᱭᱟᱜ ᱯᱮᱰᱮᱡ ᱛᱮᱫ ᱦᱚᱸ ᱢᱮᱱᱟᱜᱼᱟ᱾ ᱡᱩᱛᱨᱟᱭ᱾ ᱪᱮᱫᱟᱜ ᱥᱮ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱠᱟᱱ ᱨᱮᱦᱚᱸ ᱧᱩᱛᱩᱢ ᱨᱮᱜᱮ᱾ ᱡᱩᱫᱤ ᱥᱟᱹᱨᱤ ᱜᱮ ᱯᱷᱩᱨᱜᱟᱹᱞ ᱠᱚᱜᱼᱟ, ᱮᱱᱠᱷᱟᱱ ᱢᱟᱥᱮ ᱟᱢ ᱜᱮ ᱩᱭᱦᱟᱹᱨ ᱠᱟᱛᱮ ᱧᱮᱞ ᱢᱮ᱾ ᱟᱢ ᱜᱮ ᱡᱩᱫᱤ ᱟᱹᱫᱤᱢ ᱟᱹᱫᱤᱵᱟᱹᱥᱤ, ᱮᱱᱠᱷᱟᱱ ᱪᱮᱫᱟᱜ ᱵᱟᱹᱱᱩᱜ ᱟᱠᱟᱫ ᱛᱟᱢᱟ ᱥᱚᱝᱵᱤᱫᱷᱟᱱ ᱨᱮ ᱚᱞ ᱦᱮᱨᱟ ᱟᱠᱟᱱ ᱟᱹᱫᱤᱵᱟᱹᱥᱤ ᱠᱚᱣᱟᱜ ᱦᱚᱠ ᱟᱹᱭᱫᱟᱹᱨ 5th schedule ᱟᱨ 2006 ᱵᱚᱱᱟᱫᱷᱤᱠᱟᱨ ᱟᱹᱭᱤᱱ, ᱚᱱᱟ ᱱᱤᱛ ᱦᱚᱸ ᱵᱟᱝ ᱞᱟᱹᱜᱩ ᱞᱮᱱᱟ? ᱭᱟ, ᱚᱱᱟᱛᱮ ᱛᱤᱦᱤᱧ ᱟᱵᱚ ᱛᱮᱭᱟᱨ ᱞᱟᱜᱟᱣ ᱵᱚᱱᱟ ᱜᱨᱟᱢ ᱥᱚᱵᱷᱟ᱾ ᱟᱨᱦᱚᱸ ᱧᱮᱞ ᱢᱮ, ᱟᱵᱚ ᱵᱚᱱ ᱡᱚᱛᱚᱱ ᱫᱚᱦᱚ ᱟᱠᱟᱫ ᱯᱚᱥᱪᱤᱢ ᱢᱮᱫᱤᱱᱯᱩᱨ, ᱡᱷᱟᱲᱜᱨᱟᱢ, ᱵᱟᱸᱠᱩᱲᱟ ᱨᱮᱱᱟᱜ ᱵᱤᱨ ᱵᱩᱨᱩ ᱨᱮ ᱵᱚᱛᱚᱨᱟᱱ ᱡᱤᱵᱽ ᱡᱤᱭᱟᱹᱞᱤ ᱟᱹᱥᱩᱞ ᱠᱚ ᱞᱟᱹᱜᱤᱫ ᱚᱵᱷᱚᱭᱟᱨᱚᱱᱱᱚ, ᱢᱮᱱᱮᱫ ᱢᱚᱭᱩᱨ ᱡᱷᱩᱨᱱᱟ ᱮᱞᱤᱯᱷᱮᱱᱴ ᱨᱤᱡᱟᱨᱵᱷ ᱛᱮᱭᱟᱨ ᱞᱟᱹᱜᱤᱫ ᱯᱟᱥ ᱟᱠᱟᱱᱟ᱾ ᱚᱱᱟ ᱠᱚ ᱢᱩᱫᱽᱨᱮ ᱯᱟᱲᱟᱣ ᱟᱠᱟᱱ ᱚᱲᱟᱜ ᱫᱩᱣᱟᱹᱨ, ᱦᱟᱥᱟ ᱡᱟᱭᱜᱟ ᱵᱟᱹᱜᱤ ᱠᱟᱛᱮ ᱛᱮᱦᱮᱧ ᱟᱵᱚ ᱥᱟᱦᱟᱜ ᱠᱚ ᱢᱮᱛᱟ ᱵᱚᱱ ᱠᱟᱱᱟ᱾ ᱮᱱᱛᱮ ᱨᱮᱦᱚᱸ ᱟᱢᱮᱢ ᱞᱟᱹᱭᱟ ᱟᱵᱚ ᱵᱚᱱ ᱯᱷᱩᱨᱜᱟᱹᱞ ᱟᱠᱟᱱᱟ? ᱚ ᱦᱳᱭ, ᱡᱤᱛᱨᱟᱹ, ᱛᱷᱤᱨ ᱜᱚᱫᱚᱜ ᱢᱮ᱾ ᱦᱮᱸᱭᱟ᱾ ᱟᱨᱦᱚᱸ ᱧᱮᱞ ᱢᱮ, ᱵᱤᱨᱵᱷᱩᱢ ᱡᱮᱞᱟ ᱨᱮ ᱢᱮᱱᱟᱜ ᱫᱮᱣᱪᱟ ᱯᱟᱪᱟᱢᱤ ᱨᱮᱱᱟᱜ ᱟᱹᱛᱩ ᱡᱟᱦᱮᱨ ᱛᱷᱟᱱ ᱩᱡᱟᱹᱲ ᱠᱟᱛᱮ ᱚᱸᱰᱮ ᱛᱮᱦᱮᱧ ᱠᱚᱭᱞᱟ ᱠᱷᱟᱫᱟᱱ ᱠᱚ ᱛᱮᱭᱟᱨ ᱞᱟᱹᱜᱤᱫ᱾ ᱭᱟ, ᱱᱤᱛ ᱦᱚᱸ ᱡᱩᱫᱤ ᱟᱹᱭᱫᱟᱹᱨ ᱞᱟᱹᱜᱤᱫ ᱡᱤᱣᱤ ᱪᱟᱞᱟᱜᱼᱟ, ᱢᱟᱭᱟᱢ ᱞᱤᱸᱜᱤᱜᱼᱟ, ᱛᱚᱵᱮ ᱠᱷᱟᱱ ᱟᱢᱮᱢ ᱞᱟᱹᱭ ᱫᱟᱲᱮ ᱠᱮᱭᱟ ᱟᱵᱚ ᱫᱚ ᱚᱠᱟ ᱞᱮᱠᱟ ᱵᱚᱱ ᱯᱷᱩᱨᱜᱟᱹᱞ ᱟᱠᱟᱱᱟ? ᱚ ᱦᱳᱭ, ᱡᱤᱛᱨᱟᱹ, ᱛᱷᱤᱨ ᱜᱚᱫᱚᱜ ᱢᱮ, ᱛᱷᱤᱨ ᱜᱚᱫᱚᱜ ᱢᱮ᱾ ᱦᱮ ᱡᱤᱛᱨᱟᱹ, ᱦᱮᱸᱭᱟ, ᱩᱱᱟᱹᱜ ᱜᱮ ᱡᱩᱫᱤ ᱫᱤᱥᱚᱢ ᱨᱮᱱᱟᱜ ᱠᱷᱚᱵᱚᱨᱮᱢ ᱫᱚᱦᱚᱭᱮᱫᱟ, ᱮᱸᱰᱮᱠᱷᱟᱱ ᱱᱚᱣᱟ ᱠᱟᱛᱷᱟ ᱪᱤᱠᱟᱹᱛᱮ ᱵᱟᱢ ᱵᱟᱲᱟᱭᱟ? ᱦᱮᱸᱭᱟ, ᱚᱱᱟ ᱟᱹᱛᱩ ᱴᱚᱞᱟ ᱨᱮᱱ ᱥᱟᱱᱟᱢ ᱦᱚᱲ ᱜᱮ ᱟᱠᱚᱣᱟᱜ ᱚᱛ ᱦᱟᱥᱟ ᱨᱮᱱᱟᱜ ᱡᱚᱛᱷᱟᱛ ᱫᱟᱢ ᱠᱷᱚᱱ ᱦᱚᱸ ᱵᱟᱹᱲᱛᱤ ᱫᱟᱢ ᱠᱚ ᱮᱢᱟ ᱠᱚ ᱠᱟᱱᱟ᱾ ᱟᱨᱦᱚᱸ ᱢᱤᱢᱤᱫᱴᱟᱝ ᱜᱷᱟᱨᱚᱸᱡᱽ ᱨᱮ ᱢᱤᱢᱤᱫᱴᱟᱝ ᱪᱟᱹᱠᱨᱤ ᱞᱟᱹᱜᱤᱫ ᱠᱚ ᱴᱷᱟᱲᱚ ᱜᱚᱴᱟ ᱟᱠᱟᱫᱟ᱾ ᱦᱮᱸᱭᱟ, ᱮᱱᱛᱮ ᱨᱮᱦᱚᱸ ᱡᱩᱫᱤ ᱵᱟᱭᱨᱤᱢ ᱛᱤᱸᱜᱩᱱᱟ, ᱮᱸᱰᱮᱠᱷᱟᱱ ᱫᱚ ᱪᱮᱫ ᱟᱢ ᱫᱚ ᱦᱚᱯᱚᱱ ᱠᱟᱛᱮ ᱡᱚᱢᱟ, ᱛᱚᱨᱵᱟ ᱪᱟᱛᱟᱞ ᱞᱚᱦᱚᱢ ᱢᱮ ᱥᱚᱵᱟ᱾ ᱥᱟᱵᱟᱥ, ᱥᱟᱵᱟᱥ ᱫᱟᱫᱟ, ᱥᱟᱵᱟᱥ᱾ ᱭᱟ, ᱛᱮᱦᱮᱧ ᱟᱢ ᱥᱤᱠᱠᱷᱤᱛᱚ ᱦᱚᱲ ᱦᱩᱭ ᱠᱟᱛᱮ ᱱᱚᱝᱠᱟᱱ ᱠᱟᱛᱷᱟᱢ ᱢᱮᱱ ᱫᱟᱲᱮᱭᱟᱫᱟ᱾ ᱮᱱᱛᱮ ᱨᱮᱦᱚᱸᱧ ᱢᱮᱛᱟᱢ ᱠᱟᱱᱟ, ᱥᱮᱧ ᱩᱭᱦᱟᱹᱨᱟᱢ ᱠᱟᱱᱟ, ᱵᱟᱵᱟ ᱛᱤᱞᱠᱟᱹ, ᱵᱤᱨᱥᱟ ᱢᱩᱱᱰᱟᱹ, ᱥᱤᱫᱩ ᱠᱟᱹᱱᱦᱩ, ᱯᱷᱩᱞᱳ ᱡᱷᱟᱱᱚ ᱛᱟᱠᱚᱣᱟᱜ ᱠᱟᱛᱷᱟ ᱠᱚ᱾ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱡᱤᱣᱤ ᱠᱚ ᱟᱞᱟᱭ ᱞᱟᱜᱼᱟ, ᱱᱟᱹᱭ ᱜᱟᱰᱟ ᱫᱟᱜ ᱞᱮᱠᱟ ᱢᱟᱭᱟᱢ ᱞᱤᱸᱜᱤ ᱞᱮᱱᱟ, ᱫᱟᱹᱭ ᱢᱟᱹᱭ ᱵᱟᱹᱦᱩ ᱟᱭᱳ ᱛᱟᱠᱚᱣᱟᱜ ᱥᱤᱸᱜᱤ ᱧᱤᱫᱟᱹ ᱢᱮᱫ ᱫᱟᱜ ᱡᱚᱨᱚ ᱞᱮᱱᱟ᱾ ᱮᱱᱠᱷᱟᱱ ᱩᱠᱩᱨ? ᱥᱠᱩᱞ, ᱠᱚᱞᱮᱡᱽ, ᱚᱯᱷᱤᱥ, ᱟᱫᱟᱞᱚᱛ ᱠᱚᱨᱮ ᱩᱱᱠᱩᱣᱟᱜ ᱜᱩᱱᱢᱟᱱ ᱥᱟᱨᱦᱟᱣ᱾ ᱡᱤᱛᱨᱟᱹᱭ᱾ ᱞᱟᱹᱭ ᱫᱟᱲᱮ ᱠᱮᱭᱟᱢ, ᱪᱮᱫᱟᱜ ᱵᱟᱹᱱᱩᱜ ᱛᱟᱵᱚᱱᱟ? ᱨᱤᱡᱟᱨᱵᱷ ᱥᱤᱴ ᱮᱞᱟᱠᱟ ᱨᱮᱦᱚᱸ 600 ᱦᱟᱹᱴᱤᱧ ᱯᱚᱫ ᱥᱮ ᱪᱟᱹᱠᱨᱤ ᱧᱟᱢ ᱨᱮᱱᱟᱜ ᱦᱚᱠ ᱟᱹᱭᱫᱟᱹᱨ᱾ ᱡᱤᱛᱨᱟᱹᱭ᱾ ᱟᱨᱦᱚᱸ ᱵᱟᱰᱟᱭ ᱢᱮ, ᱯᱩᱨᱩᱞᱤᱭᱟᱹ ᱡᱮᱞᱟ ᱨᱮ ᱢᱮᱱᱟᱜ ᱟᱡᱚᱫᱤᱭᱟᱹ ᱵᱩᱨᱩ ᱨᱮ ᱥᱚᱨᱠᱟᱨ ᱛᱮᱦᱮᱧ 10,000 ᱠᱳᱴᱤ ᱴᱟᱠᱟ ᱨᱮᱱᱟᱜ ᱴᱷᱩᱲᱜᱟᱹ ᱯᱟᱣᱟᱨ ᱯᱨᱚᱡᱮᱠᱴ ᱮ ᱵᱮᱱᱟᱣ ᱞᱟᱹᱜᱤᱫ᱾ ᱚᱸᱰᱮ ᱴᱷᱩᱲᱜᱟᱹ ᱵᱟᱸᱫᱚ ᱠᱟᱱᱴᱷᱟᱲ ᱫᱟᱜ ᱠᱚ ᱛᱚᱞ ᱞᱮᱠᱷᱟᱱ ᱚᱱᱟ ᱟᱲᱮ ᱯᱟᱥᱮ ᱦᱚᱲ ᱠᱚ ᱦᱟᱞᱮ ᱰᱟᱞᱮ ᱪᱟᱵᱟᱜᱼᱟ᱾ ᱡᱤᱛᱨᱟᱹᱭ᱾ ᱚᱱᱟ ᱞᱟᱹᱭᱛᱮ ᱛᱤᱱᱟᱹᱜ ᱞᱟᱲᱟᱣᱱᱟ ᱪᱟᱞᱟᱜ ᱠᱟᱱᱟ᱾ ᱡᱤᱛᱨᱟᱹᱭ᱾ ᱛᱚᱵᱮ ᱠᱤ ᱟᱢᱮᱢ ᱞᱟᱹᱭᱟ ᱱᱚᱣᱟ ᱠᱚᱫᱚ ᱥᱚᱨᱠᱟᱨᱟᱜ ᱱᱟᱯᱟᱭ ᱠᱟᱹᱢᱤ ᱠᱟᱱᱟ? ᱚ ᱦᱳᱭ, ᱡᱤᱛᱨᱟᱹᱭ, ᱛᱷᱤᱨ ᱜᱚᱫᱚᱜ ᱢᱮ᱾ ᱦᱮᱸᱭᱟ, ᱦᱮᱸᱭᱟ, ᱥᱚᱨᱠᱟᱨᱟᱜ ᱱᱟᱯᱟᱭ ᱠᱟᱹᱢᱤ ᱵᱤᱨᱳᱫᱷ ᱨᱮ ᱠᱟᱛᱷᱟᱢ ᱨᱚᱲ ᱮᱫᱟ᱾ ᱚᱱᱟᱛᱮ ᱤᱧ ᱥᱟᱰᱮᱭᱟᱢ ᱠᱟᱱᱟ, ᱞᱩᱛᱩᱨ ᱵᱮᱫ ᱠᱟᱛᱮ ᱟᱸᱡᱚᱢ ᱢᱮ᱾ ᱮᱭᱟ, ᱠᱷᱟᱲᱟᱝ ᱠᱚᱪᱟᱝ ᱧᱮᱞ ᱠᱟᱛᱮ ᱦᱚᱨ ᱫᱚ ᱛᱟᱲᱟᱢ ᱢᱮ᱾ ᱭᱟ ᱫᱟᱫᱟ, ᱚᱱᱟ ᱠᱷᱟᱲᱟᱝ ᱠᱚᱪᱟᱝ ᱥᱚᱞᱦᱮ ᱞᱟᱹᱜᱤᱫ ᱜᱮᱛᱚ ᱛᱮᱦᱮᱧ ᱟᱢ ᱤᱧ ᱞᱮᱠᱟᱱ ᱡᱩᱣᱟᱹᱱ ᱠᱚᱲᱟ ᱠᱩᱲᱤ ᱠᱚ ᱡᱩᱢᱤᱫ ᱠᱟᱛᱮ ᱥᱩᱫᱷᱟᱹᱨ ᱥᱩᱥᱟᱹᱨ ᱞᱟᱹᱜᱤᱫ ᱠᱩᱨᱩᱢᱩᱴᱩᱜ ᱠᱟᱱᱟ᱾ ᱠᱩᱨᱩᱢᱩᱴᱩᱜ ᱠᱟᱱᱟ ᱥᱟᱱᱟᱢ ᱜᱟᱛᱮ ᱜᱟᱶᱛᱟ ᱦᱚᱲ ᱠᱚ ᱪᱮᱸᱜᱷᱟᱣ ᱞᱟᱹᱜᱤᱫ᱾ ᱚᱱᱟᱛᱮ ᱢᱮᱱᱫᱚ ᱫᱟᱫᱟ, ᱱᱤᱛ ᱦᱚᱸ ᱚᱠᱛᱚ ᱢᱮᱱᱟᱜᱼᱟ᱾ ᱤᱧᱟᱹᱜ ᱠᱟᱛᱷᱟ ᱠᱚᱫᱚ ᱵᱷᱟᱜᱮ ᱴᱷᱤᱠ ᱩᱭᱦᱟᱹᱨ ᱠᱟᱛᱮᱢ ᱧᱮᱞᱟ ᱫᱟᱫᱟ, ᱵᱷᱟᱜᱮ ᱴᱷᱤᱠ ᱩᱭᱦᱟᱹᱨ ᱠᱟᱛᱮᱢ ᱧᱮᱞᱟ᱾ ᱟᱯᱮ ᱛᱤᱸᱜᱩ ᱞᱮᱱ ᱢᱮ ᱪᱤᱛᱨᱟᱹᱭ᱾ ᱦᱮᱸ, ᱥᱮᱱᱚᱜ ᱢᱟᱲᱟᱝ ᱤᱧᱟᱹᱜ ᱠᱟᱛᱷᱟ ᱫᱚ ᱟᱸᱡᱚᱢ ᱛᱟᱨᱟᱭ ᱢᱮ᱾ ᱦᱮᱸ ᱪᱤᱛᱨᱟᱹᱭ, ᱟᱢ ᱡᱟᱦᱟᱸ ᱜᱟᱶᱛᱟ ᱵᱮᱱᱟᱣ ᱥᱮ ᱥᱟᱶᱛᱟ ᱥᱩᱥᱟᱹᱨ ᱨᱮᱱᱟᱜ ᱠᱟᱛᱷᱟᱢ ᱩᱭᱦᱟᱹᱨᱚᱜ ᱠᱟᱱᱟ, ᱚᱱᱟ ᱠᱚᱫᱚ ᱭᱟ ᱥᱮᱨᱢᱟ ᱥᱚᱨᱚᱜᱽ ᱨᱮ ᱠᱩᱠᱢᱩ ᱧᱮᱞ ᱜᱮ ᱱᱟᱯᱟᱭ ᱵᱩᱡᱷᱟᱹᱜᱼᱟ᱾ ᱱᱚᱣᱟ ᱵᱟᱥᱛᱚᱵ ᱫᱚ ᱛᱤᱥ ᱦᱚᱸ ᱵᱟᱢ ᱥᱟᱹᱨᱤ ᱠᱮᱭᱟ, ᱛᱤᱥ ᱦᱚᱸ ᱵᱟᱝ᱾ ᱦᱮᱸ ᱪᱤᱛᱨᱟᱹᱭ, ᱦᱮᱸ, ᱡᱟᱦᱟᱸ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ ᱨᱮᱱᱟᱜ ᱴᱷᱤᱠᱟᱹᱱ ᱵᱟᱹᱱᱩᱜᱼᱟ, ᱦᱮᱸ, ᱴᱷᱤᱠᱟᱹᱱ ᱵᱟᱹᱱᱩᱜᱼᱟ ᱫᱷᱚᱨᱚᱢ ᱨᱮᱭᱟᱜ, ᱚᱱᱟ ᱠᱷᱮᱨᱣᱟᱞ ᱥᱟᱶᱛᱟ ᱤᱫᱤ ᱠᱟᱛᱮ ᱟᱢᱟᱜ ᱢᱚᱱᱮ ᱨᱮ ᱩᱭᱦᱟᱹᱨ ᱮᱢ ᱟᱹᱜᱩᱭ ᱫᱟ ᱪᱤᱠᱟᱹᱛᱮ? ᱟᱨ ᱡᱩᱫᱤᱢ ᱟᱹᱜᱩᱭᱮᱫ ᱜᱮᱭᱟ, ᱛᱚᱵᱮ ᱠᱷᱟᱱ ᱤᱧᱟᱹᱜ ᱠᱟᱛᱷᱟ ᱵᱮᱥ ᱴᱷᱤᱠ ᱟᱸᱡᱚᱢ ᱢᱮ᱾ ᱦᱮᱸ, ᱫᱚᱥᱟᱨ ᱫᱷᱟᱣ ᱫᱚ ᱤᱧ ᱥᱤᱠᱷᱟᱹ ᱯᱟᱲᱦᱟᱣ ᱫᱚ ᱟᱞᱚᱢ ᱦᱤᱡᱩᱜᱼᱟ᱾ ᱮᱭᱟ, ᱤᱧ ᱫᱚ ᱵᱟᱢ ᱪᱤᱱᱦᱟᱹᱣ ᱫᱟᱲᱮᱭᱟᱫᱤᱧ ᱜᱮᱭᱟ? ᱮᱭᱟ, ᱤᱧ ᱫᱚᱧ ᱦᱩᱭᱩᱜ ᱠᱟᱱᱟ ᱥᱟᱭᱮᱱᱥ ᱥᱴᱩᱰᱮᱱᱴ ᱫᱚᱥᱢᱚᱛ ᱢᱟᱨᱰᱤ᱾ ᱮᱭᱟ ᱪᱤᱛᱨᱟᱹᱭ, ᱥᱟᱭᱮᱱᱥ ᱨᱮᱱᱟᱜ ᱮᱱᱮᱢ ᱢᱟᱛᱚᱢ ᱵᱟᱲᱟᱭ ᱜᱮ᱾ ᱦᱮᱸ, ᱥᱟᱭᱮᱱᱥ ᱛᱮᱦᱮᱧ ᱦᱟᱹᱵᱤᱡ ᱛᱮ ᱪᱮᱫ ᱵᱟᱭ ᱪᱤᱠᱟᱹ ᱠᱟᱫᱟᱭ? ᱟᱨ ᱟᱯᱮ ᱞᱮᱠᱟᱱ ᱟᱭᱢᱟ ᱠᱚᱲᱟ ᱠᱩᱲᱤ ᱥᱟᱱᱛᱟᱞᱤ ᱛᱮ ᱚᱞ ᱯᱟᱲᱦᱟᱣ ᱠᱟᱛᱮ ᱪᱮᱫ ᱯᱮ ᱪᱤᱠᱟᱹ ᱠᱮᱫᱟ ᱭᱟ? ᱪᱮᱫ ᱯᱮ ᱪᱤᱠᱟᱹ ᱠᱮᱫᱟ? You bastard idiot! ᱤᱧ ᱥᱤᱠᱷᱟᱹ ᱯᱟᱲᱦᱟᱣ ᱪᱤᱠᱟᱹ ᱵᱟᱝ? ᱵᱟᱦ, ᱵᱟᱦ ᱫᱟᱫᱟ, ᱵᱟᱦ᱾ ᱭᱟ, ᱛᱤᱦᱤᱧ ᱟᱢ ᱥᱟᱱᱛᱟᱲ ᱦᱩᱭ ᱠᱟᱛᱮ ᱥᱟᱱᱛᱟᱲ ᱛᱮ ᱚᱞ ᱯᱟᱲᱦᱟᱣ ᱮᱢ ᱫᱤᱥᱟᱹ ᱠᱟᱜᱼᱟ? ᱭᱟ, ᱤᱧ ᱚᱠᱟ ᱠᱟᱛᱷᱟᱧ ᱢᱮᱛᱟᱢ ᱠᱟᱱ ᱫᱚ, ᱚᱱᱟ ᱵᱟᱝ ᱵᱩᱡᱷᱟᱹᱣ ᱠᱟᱛᱮ ᱩᱭᱦᱟᱹᱨ ᱟᱹᱫᱤᱭᱟᱢ ᱥᱟᱭᱮᱱᱥ ᱨᱮᱭᱟᱜ ᱠᱟᱛᱷᱟ᱾ ᱴᱷᱤᱠᱟᱹᱱ ᱜᱮᱭᱟ, ᱛᱤᱦᱤᱧ ᱟᱢ ᱡᱟᱦᱟᱸ ᱥᱟᱭᱮᱱᱥ ᱨᱮᱭᱟᱜ ᱜᱚᱨᱚᱵ ᱛᱮ ᱡᱟᱹᱛᱤ ᱫᱷᱚᱨᱚᱢ ᱠᱷᱮᱨᱣᱟᱞ ᱥᱟᱶᱛᱟᱢ ᱟᱹᱲᱤᱥᱟᱜ ᱠᱟᱱ ᱫᱚ, ᱭᱟ ᱫᱟᱫᱟ, ᱩᱭᱦᱟᱹᱨ ᱛᱟᱦᱮᱱ ᱛᱟᱢ ᱢᱟ, ᱢᱤᱫ ᱫᱤᱱ ᱵᱟᱝ ᱢᱤᱫ ᱫᱤᱱ ᱚᱱᱟ ᱥᱟᱶᱛᱟ ᱨᱮᱱᱟᱜ ᱥᱟᱛᱮ ᱞᱟᱛᱟᱨ ᱨᱮᱜᱮ ᱚᱢᱵᱟᱜ ᱤᱠᱲᱩᱢ ᱨᱟᱜ ᱨᱚᱫᱷᱚᱱ ᱟᱛᱮ ᱤᱠᱟᱹ ᱫᱚ ᱦᱟᱛᱟᱣ ᱦᱩᱭᱩᱜ ᱛᱟᱢᱟ ᱭᱟ, ᱤᱠᱟᱹ ᱦᱟᱛᱟᱣ ᱦᱩᱭᱩᱜ ᱛᱟᱢᱟ᱾ ᱦᱳ ᱢᱟᱭ ᱰᱟᱨᱞᱤᱝ, ᱟᱨᱮ ᱵᱟᱝᱟ ᱵᱟᱝᱟ, ᱚᱱᱟ ᱠᱟᱛᱷᱟ ᱫᱚ ᱪᱤᱠᱟᱹᱛᱤᱧ ᱦᱤᱲᱤᱧᱟ ᱢᱟᱥᱮ? ᱟᱨᱮ ᱚᱱᱟ ᱛᱮᱜᱮ ᱛᱚᱧ ᱢᱮᱛᱟᱢ ᱠᱟᱱᱟ, ᱟᱢ ᱦᱚᱸ ᱥᱟᱡ ᱥᱟᱯᱲᱟᱣ ᱠᱟᱛᱮ ᱟᱞᱟᱝᱟᱜ ᱚᱱᱟ ᱧᱟᱯᱟᱢ ᱴᱷᱟᱶ ᱛᱮ ᱥᱮᱱᱚᱜ ᱢᱮ᱾ ᱟᱨ ᱤᱧ ᱦᱚᱸ ᱥᱟᱡ ᱥᱟᱯᱲᱟᱣ ᱠᱟᱛᱮᱧ ᱚᱰᱚᱠ ᱠᱟᱱᱟ᱾ ᱟᱨ ᱟᱸᱡᱚᱢ ᱢᱮ, ᱟᱫᱚ ᱤᱱᱠᱟᱹ ᱜᱮ ᱨᱚᱯᱚᱲ ᱠᱟᱱᱟ, ᱟᱨ ᱵᱟᱠᱷᱟᱱ ᱦᱟᱸᱜ ᱵᱟᱵᱟ ᱚᱲᱟᱜ ᱨᱮᱜᱮ ᱢᱮᱱᱟᱜ ᱠᱟᱫᱮᱭᱟ, ᱟᱸᱡᱚᱢ ᱯᱚᱛᱮᱧᱟ᱾ ᱦᱚᱸ, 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 ᱢᱟ ᱮᱸᱰᱮᱠᱷᱟᱱ ᱤᱧ ᱫᱚᱦᱚ ᱠᱮᱜᱼᱟ ᱢᱟ᱾ ᱦᱮᱸᱫᱟ ᱭᱟ ᱢᱟᱨᱟᱝ ᱵᱮᱴᱟ᱾ ᱦᱚᱸ᱾ ᱭᱟ ᱠᱷᱟᱹᱞᱤ ᱯᱷᱳᱱ ᱟᱨ ᱯᱷᱳᱱ, ᱚᱠᱟ ᱠᱚᱨᱮ ᱪᱚᱢ ᱯᱷᱳᱱ ᱵᱟᱲᱟᱭᱮᱫ? ᱟᱨ ᱦᱚᱞᱟ ᱢᱟᱦᱫᱮᱨ ᱨᱮ ᱚᱯᱷᱤᱥ ᱪᱷᱩᱴᱤ ᱠᱟᱛᱮ ᱚᱲᱟᱜ ᱛᱮᱢ ᱦᱮᱡ ᱟᱠᱟᱱᱟ, ᱟᱨ ᱛᱮᱦᱮᱧ ᱫᱷᱟᱹᱵᱤᱡ ᱛᱮ ᱢᱤᱫ ᱜᱷᱟᱹᱲᱤᱡ ᱦᱚᱸ ᱚᱲᱟᱜ ᱨᱮᱫᱚ ᱵᱟᱹᱱᱩᱜ ᱢᱮᱭᱟ᱾ ᱚᱱᱟᱛᱮ ᱦᱚᱞᱟ ᱢᱟᱦᱫᱮᱨ ᱠᱷᱚᱱ ᱵᱟᱹᱦᱩ ᱜᱚᱴᱟ ᱜᱮᱛᱚᱭ ᱯᱟᱸᱡᱟ ᱵᱟᱲᱟᱭᱮᱫ ᱢᱮᱭᱟ᱾ ᱮ ᱵᱟ, ᱟᱢᱟᱜ ᱠᱟᱛᱷᱟ ᱠᱚ ᱟᱸᱡᱚᱢ ᱠᱟᱛᱮ ᱤᱧ ᱫᱚ ᱠᱷᱟᱹᱞᱤ ᱵᱟᱹᱲᱩ ᱵᱟ ᱩᱛᱟᱹᱨ ᱮᱱ ᱫᱚ ᱵᱟᱵᱟ, ᱠᱷᱟᱹᱞᱤ ᱵᱟᱹᱲᱩ ᱵᱟ ᱩᱛᱟᱹᱨ ᱮᱱ ᱫᱚ᱾ ᱦᱮᱸ ᱛᱚ ᱵᱟᱠᱷᱟᱱ, ᱢᱮᱛᱟᱹᱧ ᱠᱟᱱᱟ ᱯᱷᱳᱱ ᱨᱮᱱᱟᱜ ᱠᱟᱛᱷᱟ᱾ ᱮ ᱵᱟ᱾ ᱦᱮᱸ, ᱴᱷᱤᱠ ᱜᱮᱛᱚ᱾ ᱱᱟᱦᱟᱜ ᱫᱚ ᱰᱤᱡᱤᱴᱟᱞ ᱡᱩᱜᱽ ᱠᱟᱱᱟ ᱵᱟ, ᱯᱷᱳᱱ ᱵᱮᱜᱚᱨ ᱚᱠᱟ ᱠᱟᱹᱢᱤ ᱜᱮ ᱵᱟᱝ ᱥᱚᱞᱦᱮᱜᱼᱟ᱾ ᱟᱨ ᱵᱟᱨ ᱯᱮ ᱫᱤᱱ ᱦᱤᱡᱩᱜ ᱨᱮᱱᱟᱜ ᱠᱟᱛᱷᱟᱢ ᱢᱮᱱᱫᱟ, ᱟᱢ ᱛᱚ ᱢᱟᱛᱚᱢ ᱵᱟᱲᱟᱭ ᱜᱮ, ᱩᱱᱟᱹᱜ ᱫᱤᱱ ᱛᱟᱭᱚᱢ ᱪᱟᱹᱠᱨᱤ ᱫᱤᱥᱚᱢ ᱠᱷᱚᱱ ᱟᱵᱚ ᱟᱹᱛᱩ ᱚᱲᱟᱜ ᱛᱤᱧ ᱦᱮᱡ ᱟᱠᱟᱱᱟ᱾ ᱟᱫᱚ ᱠᱷᱟᱱ ᱩᱱᱠᱩ ᱥᱮᱫᱟᱭ ᱨᱤᱱ ᱢᱟᱨᱮ ᱜᱟᱛᱮ ᱠᱚ ᱧᱟᱢ ᱠᱤᱫᱤᱧᱟ, ᱟᱫᱚ ᱟᱠᱚᱣᱟᱜ ᱯᱚᱨᱚᱵᱽ ᱞᱟᱥᱟᱲᱦᱮᱫ ᱛᱮ ᱟᱠᱚ ᱚᱲᱟᱜ ᱛᱮᱠᱚ ᱤᱫᱤ ᱠᱤᱫᱤᱧᱟ᱾ ᱟᱫᱚ ᱚᱱᱟ ᱫᱚ ᱪᱮᱫ ᱪᱤᱠᱟᱹᱭᱮᱱ ᱛᱮ ᱢᱟᱥᱮ? ᱤᱧ ᱫᱚ ᱵᱟᱹᱦᱩ ᱫᱚ ᱯᱟᱱᱛᱮ ᱯᱟᱸᱡᱟ ᱵᱟᱲᱟᱧ ᱠᱟᱱ ᱫᱚ᱾ ᱵᱟᱠᱷᱟᱱ ᱵᱟᱭ ᱯᱟᱸᱡᱟ ᱢᱮᱭᱟ᱾ ᱯᱟᱸᱡᱟᱭ ᱢᱮᱭᱟ, ᱟᱢᱟᱜ ᱫᱚ ᱪᱮᱫ ᱵᱩᱡᱽ ᱜᱮ ᱵᱟᱹᱱᱩᱜ ᱠᱟᱜ ᱛᱟᱢᱟ᱾ ᱱᱩᱭ ᱟᱨ ᱢᱤᱫᱴᱟᱝ ᱫᱩᱫᱤ ᱥᱮᱴᱮᱨ ᱮᱱᱟ᱾ ᱟᱨ ᱚᱱᱠᱟ ᱫᱚ ᱪᱮᱫ ᱡᱟᱞᱤ ᱛᱟᱢ ᱥᱟᱱᱟᱭᱮᱫ ᱢᱮᱭᱟ? ᱠᱟᱛᱷᱟ ᱠᱚ ᱵᱟᱝ ᱵᱩᱡᱽ ᱵᱟᱲᱟ ᱠᱟᱛᱮ ᱦᱟᱱᱟ ᱱᱚᱣᱟ ᱠᱟᱛᱷᱟ ᱟᱞᱚᱢ ᱢᱮᱱᱟ, ᱟᱨ ᱵᱟᱝᱠᱷᱟᱱ᱾ ᱚᱱᱠᱟ ᱫᱚ ᱪᱮᱫ? ᱤᱧ ᱫᱚ ᱟᱢ ᱠᱚᱭ ᱛᱚᱞᱟᱥ ᱨᱮᱱᱟᱜ ᱟᱹᱭᱫᱟᱹᱨ ᱵᱟᱹᱱᱩᱜ ᱛᱤᱧᱟᱹ ᱥᱮ ᱪᱮᱫ? ᱥᱮ ᱯᱟᱸᱡᱟ ᱯᱟᱱᱛᱮ ᱨᱮᱱᱟᱜ ᱞᱟᱹᱠᱛᱤ ᱦᱚᱸ ᱵᱟᱹᱱᱩᱜ᱾ ᱚᱱᱟ ᱛᱮᱜᱮ ᱛᱚᱧ ᱢᱮᱱᱫᱟ, ᱟᱢ ᱞᱮᱠᱟᱱ ᱫᱷᱩᱸᱫᱤ ᱫᱚ ᱱᱚᱣᱟ ᱫᱩᱱᱤᱭᱟᱹ ᱨᱮᱜᱮ ᱵᱟᱹᱪᱩᱜ ᱟᱱ ᱠᱚᱣᱟ᱾ ᱟᱨ ᱵᱟᱵᱟ, ᱤᱧ ᱫᱚ ᱠᱟᱹᱴᱤᱡ ᱜᱤᱫᱽᱨᱟᱹ ᱫᱚ ᱵᱟᱝ ᱠᱟᱱᱟ, ᱴᱷᱤᱠ ᱟᱴ ᱠᱚᱫᱚ ᱟᱵᱮᱱᱟᱜ ᱵᱚᱦᱚᱜ ᱨᱮᱫᱚ ᱵᱩᱫᱷᱤ ᱵᱮᱜᱚᱨ ᱜᱩᱨᱤᱡ ᱛᱮᱜᱮ ᱴᱷᱩᱥᱟᱹ ᱵᱮᱱᱟᱣ ᱠᱟᱱᱟ᱾ ᱪᱮᱫ ᱮᱢ ᱢᱮᱱ ᱠᱮᱫᱟ? ᱭᱟ, ᱵᱟᱵᱟ ᱥᱟᱢᱟᱝ ᱨᱮ ᱩᱱᱟᱹᱜ ᱢᱟᱨᱟᱝ ᱠᱟᱛᱷᱟ᱾ ᱭᱟ, ᱚᱠᱚᱭ ᱠᱷᱟᱹᱛᱤᱨ ᱚᱞᱚᱜ ᱯᱟᱲᱦᱟᱜ ᱥᱮᱬᱟ ᱠᱮᱫ ᱛᱮ, ᱪᱟᱹᱠᱨᱤᱢ ᱧᱟᱢ ᱠᱮᱫ ᱛᱮ, ᱚᱱᱟ ᱨᱮ ᱱᱤᱛᱚᱜ ᱜᱩᱱ ᱮᱢ ᱠᱟᱦᱟᱣ ᱠᱟᱱᱟ? ᱦᱚ, ᱦᱚ! ᱚᱞᱚᱜ ᱯᱟᱲᱦᱟᱜ ᱨᱮ ᱜᱩᱱ ᱫᱚᱧ ᱠᱟᱦᱟᱣ ᱜᱮᱭᱟ᱾ ᱪᱮᱫᱟᱜ ᱥᱮ ᱤᱧᱟᱹᱜ ᱵᱩᱫᱽᱫᱷᱤ ᱛᱮ ᱤᱧ ᱚᱞ ᱯᱟᱲᱦᱟᱣ ᱠᱟᱫᱟ, ᱤᱧᱟᱹᱜ ᱡᱳᱜᱽᱜᱚᱛᱟ ᱛᱮ ᱪᱟᱹᱠᱨᱤ ᱧᱟᱢ ᱠᱟᱫᱟ᱾ I don't care. ᱮᱭᱟ, ᱟᱨᱦᱚᱸ ᱟᱯᱟᱥ ᱱᱩᱱ ᱢᱟᱨᱟᱝ ᱠᱟᱛᱷᱟᱢ ᱨᱚᱲ ᱫᱟ᱾ ᱟᱢᱮᱢ ᱞᱟᱹᱭ ᱫᱟᱲᱮ ᱠᱮᱭᱟ? ᱟᱢ ᱞᱟᱹᱭ ᱢᱮᱥᱮ, ᱚᱠᱚᱭᱟᱜ ᱴᱟᱠᱟ ᱯᱚᱭᱥᱟ ᱠᱷᱚᱨᱪᱟ ᱞᱮᱱᱟ? ᱚᱠᱚᱭᱟᱜ ᱠᱷᱚᱨᱪᱟ ᱞᱮᱱᱟ ᱴᱟᱠᱟ ᱯᱚᱭᱥᱟ? ᱚ ᱦᱚ, ᱵᱟᱵᱟ, ᱢᱮᱛᱟᱢ ᱠᱟᱹᱱᱟᱹᱧ, ᱤᱧ ᱫᱚ ᱚᱱᱟ ᱴᱟᱠᱟ ᱯᱚᱭᱥᱟ ᱨᱮᱱᱟᱜ ᱫᱷᱟᱨ ᱫᱚ ᱵᱟᱹᱧ ᱫᱷᱟᱨᱟᱣ ᱠᱟᱫᱟ᱾ ᱟᱢ ᱢᱟᱛᱚᱢ ᱵᱟᱲᱟᱭ ᱜᱮ, ᱟᱵᱚ ᱟᱹᱛᱩ ᱴᱚᱞᱟ ᱨᱮᱱ ᱟᱹᱰᱤ ᱦᱚᱲᱟᱜ ᱜᱮ ᱟᱱᱰᱮᱞ ᱟᱱᱰᱮᱞ ᱴᱟᱠᱟ ᱯᱚᱭᱥᱟ ᱢᱮᱱᱟᱜᱼᱟ᱾ ᱢᱮᱱᱠᱷᱟᱱ ᱩᱠᱩᱨ, ᱩᱱᱠᱩ ᱠᱚᱨᱮ ᱜᱤᱫᱽᱨᱟᱹ ᱫᱚ ᱤᱧ ᱞᱮᱠᱟ ᱰᱤᱜᱽᱨᱤ ᱫᱷᱟᱨᱤ ᱫᱚ ᱵᱟᱠᱚ ᱦᱩᱭ ᱞᱮᱱᱟ᱾ ᱛᱟᱹᱴ! ᱦᱮᱸ ᱵᱮᱴᱟ᱾ ᱟᱵᱮᱱ ᱞᱮᱠᱟᱱ ᱚᱱᱟ ᱵᱚᱠᱟ ᱪᱳᱫᱟ ᱢᱩᱨᱠᱷᱩ ᱥᱟᱶᱛᱮ ᱫᱚ ᱨᱚᱯᱚᱲ ᱠᱟᱛᱮ ᱤᱧᱟᱹᱜ ᱠᱳᱱᱳ ᱞᱟᱵᱷ ᱜᱮ ᱵᱟᱹᱪᱩᱜ ᱛᱤᱧᱟ᱾ ᱤᱧ ᱫᱚ ᱮᱢᱟᱨᱡᱮᱱᱥᱤ ᱚᱯᱷᱤᱥ ᱠᱚ ᱯᱷᱳᱱ ᱠᱟᱫᱤᱧᱟ, ᱤᱧ ᱫᱚ ᱩᱥᱟᱹᱨᱟ ᱚᱯᱷᱤᱥ ᱜᱤᱧ ᱥᱮᱱ ᱞᱮᱱ ᱜᱮ᱾ ᱵᱟᱝ, ᱵᱟᱹᱧ ᱪᱟᱞᱟᱜᱼᱟ, ᱦᱳᱭ ᱪᱟᱞᱟᱜ᱾ ᱟᱞᱮ ᱢᱟ ᱜᱟᱸᱰᱮ ᱵᱟᱲᱟ ᱛᱟᱞᱮ ᱪᱚᱠᱨᱚ ᱜᱚᱫ ᱠᱟᱢᱟᱞᱮ ᱢᱮᱛᱟᱢ ᱠᱟᱱᱟ᱾ ᱮᱭ, ᱱᱚᱣᱟ ᱠᱚ ᱦᱮᱡ ᱠᱟᱛᱮᱢ ᱢᱮᱱ ᱠᱮᱫᱟ? ᱤᱧᱟᱹᱜ ᱢᱟ ᱪᱷᱩᱴᱤ ᱦᱟᱛᱟᱣ ᱠᱟᱛᱮᱧ ᱦᱮᱡ ᱟᱠᱟᱱᱟ᱾ ᱤᱧ ᱫᱚ ᱮᱢᱟ ᱢᱩᱫᱽᱨᱮ ᱚᱠᱟ ᱠᱷᱟᱹᱛᱤᱨᱮᱢ ᱪᱟᱞᱟᱜ ᱞᱟᱹᱜᱤᱫ? ᱡᱩᱫᱤᱢ ᱪᱟᱞᱟᱜ ᱜᱮᱭᱟ, ᱛᱟᱦᱞᱮ ᱤᱧ ᱦᱚᱸᱧ ᱪᱟᱞᱟᱣ ᱛᱚᱨᱟᱜᱼᱟ᱾ ᱮ, ᱴᱷᱤᱠ ᱜᱮᱛᱚ ᱵᱟᱹᱦᱩ ᱫᱚᱭ ᱞᱟᱹᱭᱫᱟ᱾ ᱮ, ᱴᱷᱤᱠ ᱠᱟᱛᱷᱟ ᱢᱮᱱᱫᱟ᱾ ᱮ, ᱴᱷᱤᱠ ᱜᱮ ᱞᱟᱹᱭᱫᱟ᱾ ᱟᱯᱮ ᱫᱚ ᱡᱚᱛᱚ ᱦᱚᱲ ᱜᱮ ᱵᱟᱡᱟᱨ ᱨᱮ ᱛᱟᱦᱮᱱ ᱯᱮ, ᱮᱸᱰᱮᱠᱷᱟᱱ ᱥᱩᱠ ᱥᱩᱯᱩᱞᱟᱹᱠ ᱛᱮᱯᱮ ᱛᱟᱦᱮᱱᱟ᱾ ᱚ ᱦᱚ ᱵᱟᱵᱟ᱾ ᱥᱩᱯᱩᱞᱩ ᱛᱮᱯᱮ ᱛᱟᱦᱮᱱᱟ᱾ ᱱᱤᱛ ᱫᱷᱟᱹᱵᱤᱡ ᱛᱮᱜᱮ ᱢᱮᱱ ᱠᱟᱫᱟ ᱥᱮ, ᱟᱞᱮ ᱱᱚᱰᱮ ᱛᱟᱦᱮᱸ ᱞᱟᱹᱜᱤᱫ ᱠᱳᱣᱟᱴᱟᱨ ᱫᱚ ᱵᱟᱹᱧ ᱧᱟᱢ ᱠᱟᱫᱟ᱾ ᱟᱨ ᱱᱩᱠᱤᱱ ᱤᱫᱤ ᱠᱟᱛᱮ ᱚᱱᱟ ᱢᱟᱫᱽᱞᱤ ᱠᱟᱛᱮ ᱚᱱᱟ ᱵᱟᱡᱟᱨ ᱵᱟᱡᱟᱨ ᱛᱮ ᱫᱟᱬᱟ ᱵᱟᱲᱟ ᱥᱮ ᱪᱮᱛᱟ? ᱚᱱᱟᱛᱤᱧ ᱢᱮᱱᱫᱟ ᱵᱟᱵᱟ, ᱟᱵᱮᱱ ᱵᱩᱡᱷᱟᱹᱣ ᱫᱚ ᱯᱷᱟᱥᱴ ᱠᱞᱟᱥ ᱵᱮᱨᱤᱥᱴᱟᱨ ᱨᱮ ᱯᱷᱮᱞ ᱩᱛᱟᱹᱨᱚᱜᱼᱟ᱾ ᱮ ᱵᱟ, ᱮ ᱵᱟᱵᱟ, ᱟᱢ ᱢᱟᱛᱚᱢ ᱵᱟᱲᱟᱭ ᱜᱮ, ᱟᱵᱚ ᱫᱚ ᱟᱹᱛᱩ ᱢᱟᱹᱱᱰᱤ ᱢᱟᱹᱱᱰᱤ ᱠᱤᱥᱟᱹᱬ ᱦᱚᱲ ᱠᱟᱱᱟ ᱵᱚᱱ᱾ ᱪᱮᱫ ᱨᱮᱱᱟᱜ ᱦᱚᱸ ᱨᱮᱸᱜᱮᱡ ᱜᱮ ᱵᱟᱹᱱᱩᱜ ᱟᱱ ᱛᱟᱵᱚᱱᱟ᱾ ᱱᱚᱛᱮ ᱧᱮᱞ ᱢᱮᱥᱮ, ᱟᱹᱪᱤᱨ ᱯᱟᱹᱪᱤᱨ ᱫᱟᱞᱟᱱ ᱠᱚᱴᱷᱟ, ᱱᱚᱛᱮ ᱟᱱᱮ ᱫᱷᱟᱱᱮ ᱦᱩᱲᱩ ᱪᱟᱣᱞᱮ ᱨᱮᱱᱟᱜ ᱢᱩᱨᱟᱹᱭ, ᱱᱚᱛᱮ ᱧᱮᱞ ᱠᱚᱢ ᱜᱟᱹᱰᱭᱟᱹ ᱨᱮ ᱦᱟᱹᱠᱩ, ᱵᱟᱲᱜᱮ ᱨᱮ ᱟᱲᱟᱜ ᱥᱟᱠᱟᱢ, ᱴᱟᱠᱟ ᱯᱚᱭᱥᱟ ᱪᱮᱫ ᱨᱮᱱᱟᱜ ᱜᱮ ᱚᱵᱷᱟᱵ ᱜᱮ ᱵᱟᱹᱱᱩᱜ ᱟᱱ ᱛᱟᱵᱚᱱᱟ᱾ ᱚᱱᱟᱛᱤᱧ ᱢᱮᱱᱫᱟ, ᱮ ᱜᱚ, ᱟᱯᱮ ᱫᱚ ᱜᱩᱲ ᱜᱚᱛᱚᱢ ᱛᱚᱣᱟ ᱫᱟᱜ ᱡᱚᱢ ᱠᱟᱛᱮ ᱠᱩᱥᱤ ᱨᱟᱹᱥᱠᱟᱹ ᱛᱮ ᱡᱤᱭᱚᱱ ᱠᱷᱟᱸᱰᱟᱣ ᱯᱮ᱾ ᱪᱮᱫ ᱠᱩᱥᱤ ᱨᱟᱹᱥᱠᱟᱹ? ᱜᱩᱲ ᱜᱚᱛᱚᱢ ᱛᱚᱣᱟ ᱫᱟᱜ ᱡᱚᱢ ᱠᱟᱛᱮ ᱡᱤᱭᱚᱱ ᱤᱧ ᱠᱷᱟᱸᱰᱟᱣᱟ? ᱪᱤᱠᱟᱹᱛᱮ ᱵᱟᱵᱟ ᱥᱟᱢᱟᱝ ᱨᱮ ᱱᱚᱝᱠᱟᱱ ᱠᱟᱛᱷᱟᱢ ᱢᱮᱱ ᱫᱟᱲᱮᱭᱟᱜᱼᱟ? ᱟᱞᱮ ᱵᱩᱡᱷᱟᱹᱣᱮᱫ ᱛᱟᱢᱟ᱾ ᱤᱧ ᱫᱚᱢ ᱞᱟᱡᱟᱣ ᱚᱯᱚᱢᱟᱱ ᱪᱟᱵᱟ ᱠᱤᱫᱤᱧ ᱫᱚ ᱭᱟ ᱢᱟᱨᱟᱝ ᱵᱮᱴᱟ᱾ ᱮᱠᱟᱞᱮᱢ ᱞᱟᱡᱟᱣ ᱚᱯᱚᱢᱟᱱ ᱪᱟᱵᱟ ᱠᱤᱫᱤᱧ ᱫᱚ᱾ ᱱᱚᱝᱠᱟ ᱠᱟᱛᱮ ᱤᱧᱟᱹᱜ ᱢᱟᱹᱡᱷᱤ ᱢᱟᱹᱱ ᱵᱚᱦᱚᱜ ᱰᱟᱦᱟᱨ ᱨᱮᱱᱟᱜ ᱠᱚᱞᱤ ᱫᱷᱩᱲᱤ ᱨᱮ ᱠᱚᱞᱥᱟ ᱞᱚᱴᱚᱢ ᱦᱚᱪᱚᱭ ᱛᱤᱧ ᱫᱚᱭᱟ᱾ ᱮ ᱢᱟᱨᱟᱝ ᱵᱮᱴᱟ, ᱱᱚᱣᱟ ᱟᱰᱮ ᱯᱟᱥᱮ ᱴᱚᱞᱟ ᱯᱟᱲᱟ ᱨᱮ ᱵᱚᱦᱚᱜ ᱛᱩᱢᱩᱫ ᱩᱛᱟᱹᱨ ᱦᱚᱪᱚ ᱠᱮᱫ ᱛᱤᱧ ᱫᱚᱢ ᱭᱟ᱾ ᱱᱚᱝᱠᱟ ᱛᱮᱫᱚ ᱪᱤᱠᱟᱹ ᱠᱟᱛᱮ ᱛᱩᱞ ᱠᱟᱛᱮᱧ ᱨᱚᱲᱟ? ᱪᱤᱠᱟᱹ ᱛᱮᱫᱚᱧ ᱨᱚᱲᱟ? ᱚᱱᱟ ᱛᱮᱞᱤᱧ ᱢᱮᱱᱫᱟ ᱵᱟᱹᱦᱩᱭᱟ᱾ ᱵᱟᱵᱟ᱾ ᱟᱵᱮᱱ ᱦᱚᱸ ᱥᱟᱹᱛ ᱥᱟᱯᱲᱟᱣ ᱛᱮ ᱢᱟᱨᱟᱝ ᱦᱚᱯᱚᱱᱤᱡ ᱥᱟᱶ ᱪᱟᱞᱟᱣ ᱫᱟᱨᱟ ᱵᱮᱱ᱾ ᱟᱨ ᱥᱳᱱᱟ ᱵᱮᱴᱟ ᱜᱚᱲᱚᱢᱤᱧ ᱠᱷᱟᱱ ᱜᱟᱯᱟ ᱢᱮᱭᱟᱝ ᱥᱠᱩᱞ ᱦᱳᱥᱴᱮᱞ ᱠᱷᱚᱱ ᱟᱹᱜᱩ ᱠᱟᱛᱮ ᱞᱤᱧ ᱤᱫᱤ ᱥᱮᱴᱮᱨ ᱦᱚᱴᱚ ᱠᱟᱜ᱾ ᱚ ᱦᱚ ᱵᱟᱵᱟ, ᱤᱧᱟᱹᱜ ᱠᱟᱛᱷᱟ ᱠᱚᱫᱚ ᱞᱩᱛᱩᱨ ᱨᱮᱫᱚ ᱵᱟᱝ ᱛᱩᱣᱟᱹᱨᱮᱫᱚᱜ ᱠᱟᱱᱟ ᱥᱮ ᱪᱮᱛᱟ? ᱛᱮᱦᱮᱧ ᱫᱚ ᱮᱢᱟᱨᱡᱮᱱᱥᱤ ᱠᱚ ᱯᱷᱳᱱ ᱠᱟᱫᱤᱧᱟ, ᱢᱮᱱ ᱫᱚ ᱮᱠᱞᱟ ᱜᱮ ᱥᱮᱱᱚᱜ ᱦᱩᱭᱩᱜ ᱛᱤᱧᱟ, ᱵᱩᱡᱷᱟᱹᱣ ᱠᱮᱫᱟ ᱵᱮᱱ? ᱵᱟᱝ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱟᱲᱟᱜ ᱠᱟᱜ ᱢᱮ ᱱᱤᱛᱚᱜ ᱫᱚ᱾ ᱮᱭ, ᱱᱚᱣᱟ ᱠᱚᱫᱚ ᱪᱮᱫ ᱦᱩᱭᱩᱜ ᱠᱟᱱᱟ, ᱢᱟᱨᱟᱝ ᱵᱮᱴᱟ? ᱪᱮᱫ ᱦᱩᱭᱩᱜ ᱠᱟᱱᱟ? ᱢᱟᱱᱟᱭᱮᱢ ᱥᱮ᱾ ᱱᱚᱣᱟ ᱫᱚ ᱪᱮᱫ ᱦᱩᱭᱩᱜ ᱠᱟᱱᱟ, ᱢᱟᱨᱟᱝ ᱵᱮᱴᱟ? ᱳᱦ᱾ ᱚᱠᱚᱭ ᱠᱚ ᱤᱧ ᱛᱟᱺᱜᱤ ᱢᱮ᱾ ᱵᱟᱹᱦᱩᱭᱟ, ᱵᱟᱹᱦᱩᱭᱟ, ᱵᱟᱝᱟ᱾ ᱵᱟᱹᱦᱩ ᱜᱤᱫᱽᱨᱟᱹ ᱱᱚᱝᱠᱟ ᱮᱠᱞᱟ ᱠᱚᱭᱚᱜ ᱠᱚ ᱫᱚ ᱵᱟᱝ ᱵᱩᱜᱤᱭᱟ᱾ ᱤᱧ ᱦᱚᱧ ᱯᱟᱱᱛᱮ ᱜᱚᱫ ᱞᱮᱜᱮ᱾ ᱵᱟᱹᱦᱩᱭᱟ! ᱛᱤᱸᱜᱩ ᱞᱮᱱ ᱵᱮᱱ ᱵᱟᱹᱦᱩᱭᱟ! ᱛᱟᱭ ᱛᱚ, ᱪᱮᱫ ᱨᱮ ᱪᱤᱠᱟᱹᱭᱮᱱᱟ? ᱪᱮᱫ ᱨᱮ ᱪᱤᱠᱟᱹᱭᱮᱱ ᱛᱮ ᱫᱟᱥᱚ ᱫᱟ ᱱᱤᱛ ᱦᱚᱸ ᱵᱟᱭ ᱥᱮᱴᱮᱨ ᱞᱮᱱᱟ? ᱩᱱᱤ ᱫᱤᱱ ᱢᱟ ᱟᱡ ᱜᱮ ᱞᱟᱦᱟᱛᱮ ᱦᱮᱡ ᱠᱟᱛᱮ ᱮ ᱛᱟᱺᱜᱤ ᱛᱟᱲᱟᱜ ᱠᱟᱹᱧᱟᱹ᱾ ᱛᱚᱵᱮ ᱠᱤ? ᱵᱟᱝᱟ, ᱤᱧ ᱡᱟᱦᱟᱸᱧ ᱢᱚᱱᱮᱭᱮᱜᱼᱟ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱴᱷᱮᱱ ᱡᱟᱦᱟᱸ ᱫᱩᱞᱟᱹᱲ ᱮ ᱧᱟᱢ ᱟᱠᱟᱫᱟ, ᱚᱱᱟ ᱫᱚ ᱮᱭᱟᱭ ᱡᱟᱱᱟᱢ ᱨᱮᱦᱚᱸ ᱵᱟᱭ ᱧᱟᱢᱟ᱾ ᱪᱮᱫᱟᱜ ᱥᱮ ᱤᱧ ᱫᱚ ᱵᱟᱭ ᱩᱨᱩᱢ ᱟᱠᱟᱫᱤᱧᱟᱹ᱾ ᱵᱟᱨ ᱪᱷᱟᱹᱰᱣᱤ ᱠᱩᱲᱤ ᱠᱟᱹᱱᱟᱹᱧ᱾ ᱫᱩᱞᱟᱹᱲ ᱨᱮᱭᱟᱜ ᱚᱱᱟᱨᱥ ᱰᱤᱜᱽᱨᱤ ᱦᱚᱸ ᱢᱮᱱᱟᱜ ᱟᱠᱟᱫ ᱛᱤᱧᱟᱹ᱾ ᱤᱧᱟᱹᱜ ᱫᱩᱞᱟᱹᱲ ᱫᱚ ᱟᱹᱰᱤ ᱦᱮᱢᱟᱞ ᱜᱮᱭᱟ, ᱟᱹᱰᱤ ᱜᱟᱹᱦᱤᱨ ᱜᱮᱭᱟ, ᱟᱹᱰᱤ ᱠᱷᱟᱹᱫᱽᱨᱤᱢ ᱜᱮᱭᱟ᱾ ᱛᱮᱛᱟᱝ ᱡᱟᱞᱟ ᱫᱟᱜ ᱤᱧ ᱟᱬᱜᱚ ᱟᱠᱟᱱᱟ, ᱢᱮᱱᱠᱷᱟᱱ ᱫᱩᱞᱟᱹᱲ ᱨᱮᱭᱟᱜ ᱞᱟᱣᱴᱟ ᱛᱤᱧ ᱴᱟᱯᱚ ᱮᱥᱮᱫ ᱜᱚᱫ ᱢᱮᱭᱟ᱾ ᱵᱟᱝᱟ, ᱟᱨᱦᱚᱸ ᱵᱟᱝ ᱵᱤᱞᱚᱢ ᱠᱟᱛᱮ ᱱᱚᱣᱟ ᱵᱟᱹᱨᱩ ᱩᱢᱩᱞ ᱦᱮᱢᱟᱞ ᱨᱮᱜᱮ ᱢᱤᱫ ᱜᱷᱟᱹᱲᱤᱡ ᱤᱧ ᱛᱟᱺᱜᱤ ᱧᱚᱜ ᱞᱮᱜᱮ᱾ ᱮᱛᱮᱭᱟ, ᱛᱤ ᱨᱮᱪᱚ ᱥᱮᱴᱮᱨ ᱟᱠᱟᱱ ᱮᱜᱮᱨ ᱞᱚᱞᱚᱧ ᱫᱤᱱ ᱠᱟᱱᱟ᱾ ᱮ ᱢᱟᱞᱟ, ᱢᱟᱞᱟ, ᱦᱮ ᱢᱟᱞᱟ, ᱟᱨᱮ ᱵᱟᱢ ᱨᱚᱲ ᱠᱟᱱ ᱫᱚ ᱢᱟᱞᱟ, ᱟᱨ ᱪᱮᱫ ᱪᱤᱠᱟᱹ ᱟᱠᱟᱱᱟ ᱢᱟᱞᱟ? ᱚᱦᱚ, ᱟᱨᱮ ᱵᱩᱡᱷᱟᱹᱣ ᱧᱟᱢ ᱠᱟᱫᱟᱹᱧ, ᱦᱤᱡᱩᱜ ᱛᱤᱧ ᱯᱚᱞᱚᱢ ᱜᱚᱫ ᱮᱱᱟ ᱛᱚ, ᱚᱱᱟᱛᱮ ᱱᱚᱝᱠᱟ ᱫᱚ ᱨᱟᱹᱜᱤ ᱟᱹᱲᱤᱥ ᱠᱟᱱᱟ ᱵᱟᱝ ᱢᱟᱞᱟ? ᱮ ᱢᱟᱞᱟ, ᱟᱢ ᱫᱚ ᱪᱮᱫ ᱮᱢ ᱢᱚᱱᱮ ᱠᱮᱫᱟ? ᱤᱧ ᱫᱚ ᱰᱟᱺᱜᱩᱣᱟᱹ ᱠᱚᱲᱟ ᱫᱚᱧ ᱵᱟᱝ ᱠᱟᱱᱟ ᱥᱮ ᱪᱮᱫ? ᱤᱧ ᱫᱚ ᱵᱟᱯᱞᱟᱱ ᱠᱚᱲᱟ ᱠᱟᱹᱱᱟᱹᱧ᱾ ᱵᱟᱝᱟ ᱢᱟᱞᱟ, ᱵᱟᱝ᱾ ᱤᱧ ᱫᱚ ᱮᱠᱟᱞ ᱯᱤᱭᱳᱨ ᱰᱟᱺᱜᱩᱣᱟᱹ ᱠᱚᱲᱟ ᱠᱟᱹᱱᱟᱹᱧ ᱢᱟᱞᱟ᱾ ᱦᱮᱸ ᱢᱟᱞᱟ᱾ ᱢᱟᱞᱟ, ᱵᱟᱝᱟ, ᱟᱢ ᱫᱚᱢ ᱨᱟᱜ ᱠᱟᱱᱟ ᱢᱟᱞᱟ᱾ ᱨᱟᱜ ᱠᱟᱹᱱᱟᱹᱧ ᱪᱮᱫᱟ? ᱟᱢ ᱠᱷᱟᱹᱛᱤᱨ ᱧᱩᱛ ᱧᱤᱫᱟᱹ ᱵᱤᱧ ᱠᱤᱫᱤᱧ ᱰᱟᱹᱱ ᱵᱷᱩᱛ ᱮᱲᱟᱣ ᱠᱟᱛᱮ, ᱡᱟᱹᱱᱩᱢ ᱡᱷᱟᱹᱱᱴᱤ ᱫᱚᱱ ᱯᱟᱨᱚᱢ ᱠᱟᱛᱮ, ᱢᱟᱞᱟ᱾ ᱟᱭᱳ ᱵᱟᱵᱟ ᱫᱟᱫᱟ ᱦᱤᱞᱤᱭᱟᱜ ᱠᱟᱛᱷᱟ ᱛᱟᱲᱟᱢ ᱯᱟᱨᱚᱢ ᱠᱟᱛᱮ, ᱡᱟᱦᱟᱸ ᱛᱤᱱ ᱨᱮᱜᱮ ᱢᱮᱱ ᱟᱠᱟᱫ, ᱩᱱ ᱨᱮᱜᱮ ᱟᱢᱟᱜ ᱚᱱᱛᱚᱨ ᱵᱩᱡᱷᱟᱹᱧ ᱨᱚᱥᱟᱲ ᱟᱠᱟᱫ ᱛᱟᱢᱟ᱾ ᱟᱨ ᱟᱢ ᱫᱚ? ᱦᱳ, ᱦᱳ, ᱢᱟᱞᱟ, ᱛᱷᱤᱨ ᱜᱚᱫᱚᱜ ᱢᱮ, ᱢᱟᱞᱟ, ᱛᱷᱤᱨ ᱜᱚᱫᱚᱜ ᱢᱮ᱾ ᱟᱨᱮ, ᱟᱢᱟᱜ ᱚᱱᱟ ᱢᱮᱫ ᱠᱤᱨᱟᱹ ᱫᱚ ᱢᱮᱫ ᱫᱟᱜ ᱫᱚ ᱥᱚᱵᱷᱟ ᱵᱟᱭ ᱧᱟᱢ ᱫᱟ, ᱢᱟᱞᱟ᱾ ᱦᱮᱸ, ᱢᱟᱞᱟ, ᱤᱧ ᱦᱚᱸᱛᱚ ᱟᱢ ᱞᱮᱠᱟ ᱜᱤᱧ ᱵᱩᱡᱷᱟᱹᱣᱟ, ᱢᱟᱞᱟ᱾ ᱟᱢ ᱡᱩᱫᱤ ᱢᱤᱫ ᱵᱮᱲᱟ ᱵᱟᱹᱧ ᱧᱮᱞ ᱢᱮᱭᱟ, ᱤᱧ ᱫᱚ ᱮᱠᱟᱞ ᱠᱚᱝᱠᱟ ᱯᱟᱜᱽᱞᱟ ᱜᱤᱧ ᱵᱩᱡᱷᱟᱹᱣᱟ, ᱢᱟᱞᱟ᱾ ᱮᱠᱟᱞ ᱠᱚᱝᱠᱟ ᱯᱟᱜᱽᱞᱟ ᱜᱤᱧ ᱵᱩᱡᱷᱟᱹᱣᱟ᱾ ᱵᱟᱲᱟᱭᱟᱢ, ᱢᱟᱞᱟ, ᱟᱨᱮ ᱛᱩᱯᱩᱱ ᱫᱟᱜ ᱨᱮᱦᱚᱸ ᱟᱢᱟᱜ ᱨᱩᱯ ᱜᱮ ᱡᱷᱟᱞᱠᱟᱣᱟᱹᱧᱟ᱾ ᱟᱨᱮ ᱫᱟᱠᱟ ᱵᱟᱹᱴᱤ ᱥᱟᱢᱟᱝ ᱨᱮᱦᱚᱸ ᱟᱢᱟᱜ ᱠᱟᱛᱷᱟ ᱜᱮ ᱩᱭᱦᱟᱹᱨ ᱦᱮᱡ ᱟᱹᱧᱟ, ᱢᱟᱞᱟ᱾ ᱦᱮᱸ, ᱢᱟᱞᱟ᱾ ᱟᱨᱮ ᱟᱢ ᱜᱮᱛᱚ ᱤᱧ ᱦᱚᱴᱚᱜ ᱨᱤᱱᱤᱡ ᱦᱟᱨ, ᱢᱟᱞᱟ᱾ ᱟᱢ ᱵᱮᱜᱚᱨ ᱤᱧᱟᱹᱜ ᱫᱚ ᱜᱚᱴᱟ ᱜᱮᱛᱚ ᱵᱟᱨᱚ ᱡᱟᱞᱟ᱾ ᱚᱱᱟ ᱛᱮᱜᱮ ᱛᱚᱧ ᱢᱮᱱᱟ ᱫᱟᱥᱚᱫᱟ᱾ ᱢᱟᱞᱟ᱾ ᱟᱞᱟᱝ ᱫᱚ ᱟᱞᱟᱝ ᱜᱮ᱾ ᱮᱱᱟᱞᱟᱝ ᱨᱤᱞᱟᱹᱢᱟᱞᱟ᱾ ᱢᱟᱞᱟ, ᱟᱨᱮ ᱟᱢᱟᱜ ᱠᱟᱛᱷᱟ ᱠᱚ ᱟᱸᱡᱚᱢ ᱠᱟᱛᱮ, ᱟᱨᱮ ᱱᱚᱣᱟ ᱤᱧᱟᱹᱜ ᱚᱱᱛᱚᱨ ᱠᱚᱲᱟᱢ ᱡᱤᱣᱤ ᱜᱟᱭᱜᱚᱢ ᱤᱫᱤ ᱠᱮᱫ ᱛᱤᱧᱟ ᱢᱟᱞᱟ᱾ ᱟᱨᱮ ᱚᱱᱟ ᱛᱮᱜᱮ ᱛᱚᱧ ᱠᱩᱞᱤᱭᱮᱫ ᱢᱮᱭᱟ ᱢᱟᱞᱟ, ᱟᱞᱟᱝᱟᱜ ᱫᱩᱞᱟᱹᱲ ᱫᱚ ᱛᱤᱱᱟᱹᱜ ᱜᱟᱹᱦᱤᱨᱟ? ᱟᱞᱟᱝᱟᱜ ᱫᱩᱞᱟᱹᱲ ᱫᱚ ᱚᱜᱚᱢ ᱫᱚᱨᱭᱟ ᱠᱷᱚᱱ ᱦᱚᱸ ᱠᱷᱟᱫᱽᱨᱤᱧᱟ᱾ ᱦᱚᱸ᱾ ᱱᱚᱛᱮ ᱥᱚᱨᱚᱜ ᱥᱮᱨᱢᱟ ᱥᱚᱢᱟᱱ, ᱡᱚᱠᱷᱟ ᱛᱮᱦᱚᱸ ᱢᱚᱠᱟ ᱛᱮᱦᱚᱸ ᱵᱟᱝ ᱯᱩᱨᱟᱹᱜᱼᱟ᱾ ᱢᱟᱞᱟ᱾ ᱦᱚᱲ ᱠᱚ ᱢᱮᱱᱟ, ᱵᱟᱦᱟ ᱠᱟᱨᱟᱢ ᱨᱮᱫᱚ ᱛᱟᱦᱮᱸ ᱢᱟᱞᱟ᱾ ᱟᱞᱟᱝ ᱫᱚ ᱫᱤᱱ ᱜᱮ ᱛᱟᱦᱮᱸ ᱨᱮᱛᱟ᱾ ᱢᱟᱞᱟ᱾ ᱟᱨ ᱛᱟᱦᱮᱱᱟᱞᱟᱝ ᱢᱚᱡᱽ ᱜᱮ ᱡᱩᱨᱤ ᱡᱚᱛᱟ᱾ ᱢᱟᱞᱟ᱾ ᱚᱠᱟ ᱠᱟᱛᱷᱟ ᱢᱮᱱ ᱠᱟᱛᱮ ᱥᱟᱨᱦᱟᱣ ᱢᱮᱭᱟ ᱢᱟᱞᱟ᱾ ᱚᱱᱟ ᱟᱲᱟᱝ ᱜᱮᱛᱚ ᱤᱧ ᱫᱚ ᱠᱷᱚᱸᱫᱽᱨᱚᱸᱫᱽ ᱠᱟᱛᱮ ᱜᱮ ᱵᱟᱹᱧ ᱯᱟᱱᱛᱮ ᱧᱟᱢᱮᱭᱟ᱾ ᱚᱱᱟ ᱛᱮᱜᱮ ᱛᱚ ᱢᱮᱢᱮᱱ ᱥᱟᱱᱟᱧ᱾ ᱦᱮᱸ ᱢᱟᱞᱟ, ᱤᱧ ᱦᱚᱸ ᱛᱚ ᱢᱮᱢᱮᱱ ᱥᱟᱱᱟᱧ ᱠᱟᱱᱟ ᱢᱟᱞᱟ᱾ ᱢᱮᱢᱮᱱ ᱥᱟᱱᱟᱭᱮᱫ ᱢᱮᱭᱟ ᱫᱟᱥᱚᱫᱟ? ᱤᱧ ᱫᱚ ᱢᱮᱢᱮᱱ ᱥᱟᱱᱟᱧ ᱠᱟᱱᱟ᱾ ᱟᱢ ᱫᱚ ᱪᱟᱯᱟ ᱱᱟᱹᱲᱤ, ᱤᱧ ᱫᱚ ᱛᱤᱸᱜᱩ ᱱᱟᱹᱲᱤ, ᱜᱟᱛᱮ ᱨᱮ ᱡᱤᱭᱟᱹᱲᱟᱞᱟᱝ ᱜᱟᱛᱮ ᱫᱩᱞᱟᱹᱲᱟᱞᱟᱝ, ᱜᱟᱛᱮ ᱨᱮ ᱡᱤᱭᱟᱹᱲᱟᱞᱟᱝ ᱜᱟᱛᱮ ᱫᱩᱞᱟᱹᱲᱟᱞᱟᱝ᱾ ᱥᱟᱹᱨᱤᱜᱮ ᱢᱟᱞᱟ, ᱛᱮᱦᱮᱧ ᱫᱚ ᱟᱢᱟᱜ ᱚᱱᱟ ᱫᱩᱞᱟᱹᱲ ᱚᱜᱚᱢ ᱫᱚᱨᱭᱟ ᱫᱟᱨᱟ ᱫᱟᱨᱮ ᱦᱩᱱᱩᱢ ᱟᱜᱮᱱ ᱟᱫᱚᱜ ᱜᱮ ᱥᱟᱱᱟᱧ ᱠᱟᱱᱟ ᱢᱟᱞᱟ, ᱦᱩᱱᱩᱢ ᱟᱜᱮᱱ ᱟᱫᱚᱜ ᱜᱮ ᱥᱟᱱᱟᱧ ᱠᱟᱱᱟ᱾ ᱤᱧ ᱦᱚᱸ ᱛᱚ ᱫᱟᱥᱚᱫᱟ, ᱫᱟᱜ ᱫᱟᱨᱟᱢ ᱪᱮᱬᱮ ᱞᱮᱠᱟ ᱛᱮᱛᱟᱝ ᱢᱚᱱᱮ ᱡᱤᱣᱤ ᱨᱮ ᱥᱚᱨᱚᱜ ᱥᱮᱨᱢᱟ ᱨᱤᱢᱤᱞ ᱫᱟᱜ ᱟᱥᱟᱛᱮ ᱞᱚᱦᱚᱫ ᱥᱚᱨᱚᱜ ᱯᱩᱴᱩ ᱥᱟᱱᱟᱧ ᱠᱟᱱᱟ ᱟᱢᱟᱜ ᱫᱩᱞᱟᱹᱲ ᱟᱥᱟᱛᱮ᱾ ᱢᱟᱞᱟ, ᱢᱟᱞᱟ᱾ ᱩᱱᱠᱩ ᱮᱴᱟᱜ ᱦᱚᱲᱟᱜ ᱥᱟᱛᱮ ᱞᱟᱛᱟᱨ? ᱦᱮᱸ ᱨᱮ ᱢᱟᱞᱟ, ᱟᱞᱟᱝᱟᱜ ᱚᱱᱟ ᱠᱩᱠᱢᱩ ᱠᱟᱛᱷᱟ ᱯᱩᱨᱟᱹᱣ ᱞᱟᱹᱜᱤᱫ ᱛᱮᱜᱮ ᱛᱚ 7 ᱫᱤᱱ ᱪᱷᱩᱴᱤ ᱦᱟᱛᱟᱣ ᱠᱟᱛᱮ ᱵᱟᱹᱧ ᱦᱮᱡ ᱟᱠᱟᱱ᱾ ᱦᱮᱸ, ᱵᱟᱲᱟᱭᱟᱢ ᱢᱟᱞᱟ, ᱵᱟᱲᱟᱭᱟᱢ? ᱟᱞᱮ ᱡᱟᱦᱟᱸ ᱠᱳᱨᱴ ᱢᱮᱨᱮᱡᱽ ᱞᱟᱹᱜᱤᱫ ᱞᱟᱝ ᱮᱯᱞᱤᱠᱮᱥᱚᱱ ᱞᱮᱫ ᱫᱚ, ᱦᱳᱭ᱾ ᱚᱱᱟ ᱞᱮᱠᱟᱛᱮ ᱛᱮᱦᱮᱧ ᱜᱮ ᱟᱞᱟᱝᱟᱜ ᱵᱟᱯᱞᱟ ᱫᱚ ᱦᱩᱭ ᱥᱟᱹᱨᱤᱭᱟ ᱢᱟᱞᱟ᱾ ᱟᱨ ᱚᱱᱟ ᱠᱳᱨᱴ ᱢᱮᱨᱮᱡᱽ ᱠᱟᱛᱮ ᱵᱚᱸᱜᱟ ᱛᱷᱟᱱ ᱨᱮ ᱤᱧᱟᱹᱜ ᱢᱚᱞᱚᱝ ᱦᱚᱨᱟᱥᱤ ᱨᱮ ᱰᱤᱜᱤᱨ ᱰᱤᱜᱤᱨ ᱥᱤᱸᱫᱩᱨ ᱠᱟᱛᱮ ᱜᱷᱟᱨᱚᱸᱡᱽ ᱫᱚᱞᱟᱝ ᱢᱟᱨᱥᱟᱞᱟ᱾ ᱢᱟᱞᱟ᱾ ᱟᱨ ᱚᱱᱟ ᱛᱮᱜᱮ ᱱᱚᱣᱟ ᱠᱷᱮᱨᱣᱟᱞ ᱥᱟᱶᱛᱟᱭ ᱟᱨᱥᱟᱞᱟ᱾ ᱟᱨᱮ ᱢᱟᱞᱟ, ᱟᱫᱚ ᱚᱠᱛᱚ ᱵᱟᱞᱮ ᱯᱚᱞᱚᱢᱟ ᱢᱟᱞᱟ᱾ ᱟᱞᱟᱝ ᱫᱚ ᱫᱮᱞᱟᱝ ᱛᱮᱦᱮᱧ ᱚᱸᱰᱮ ᱠᱷᱟᱛᱲᱟ ᱵᱟᱥ ᱥᱴᱮᱱᱰ ᱨᱮ ᱥᱮᱛᱟᱜ ᱜᱟᱹᱰᱤ ᱜᱮᱞᱟᱝ ᱥᱟᱵᱟ᱾ ᱦᱳᱭ ᱛᱚᱵᱮ, ᱪᱚᱞᱚ᱾ ᱪᱚᱞᱚ ᱞᱟ᱾ ᱛᱟᱭ ᱛᱚ, ᱛᱤᱦᱤᱧ ᱫᱚ ᱚᱠᱟ ᱞᱮᱠᱟᱧ ᱠᱩᱠᱢᱩ ᱠᱮᱫᱟ? ᱛᱚᱵᱮ ᱠᱤ ᱱᱚᱣᱟ ᱠᱩᱠᱢᱩ ᱫᱚ ᱥᱟᱨ ᱥᱟᱹᱜᱩᱱᱚᱜ ᱛᱤᱧᱟ? ᱦᱟᱯᱮ, ᱦᱚᱧᱦᱟᱨᱤᱧ ᱞᱟᱹᱭ ᱥᱚᱫᱚᱨᱟ᱾ ᱮ ᱵᱟᱵᱟ, ᱫᱮᱞᱟ ᱥᱮ ᱚᱲᱟᱜ ᱥᱮᱫ ᱦᱮᱡ ᱞᱮᱱ ᱢᱮ᱾ ᱦᱳᱭ ᱭᱳ, ᱪᱟᱞᱟᱜ ᱠᱟᱹᱱᱟᱹᱧ᱾ ᱪᱮᱫ ᱵᱤᱱ ᱦᱚᱦᱚ ᱟᱹᱞᱤᱧ ᱠᱟᱱᱟ, ᱵᱟᱹᱦᱩ? ᱢᱮᱱᱫᱟᱞᱤᱧ ᱵᱟᱵᱟ, ᱦᱮᱸ᱾ ᱛᱤᱦᱤᱧ ᱧᱤᱫᱟᱹ ᱠᱩᱠᱢᱩ ᱛᱮ ᱢᱟᱨᱟᱝ ᱤᱡ ᱞᱤᱧ ᱧᱟᱢ ᱞᱮᱫᱮᱭᱟ᱾ ᱚ, ᱟᱪᱪᱷᱟ᱾ ᱟᱹᱰᱤ ᱠᱩᱥᱤ ᱨᱟᱹᱥᱠᱟᱹ ᱛᱮ ᱦᱮᱸ᱾ ᱚᱲᱟᱜ ᱮ ᱦᱤᱡᱩᱜ ᱠᱟᱱᱟ᱾ ᱟᱪᱪᱷᱟ᱾ ᱦᱮᱡ ᱠᱟᱛᱮ ᱟᱭᱟᱜ ᱦᱤᱨᱤ ᱮ ᱵᱩᱡᱷᱟᱹᱣ ᱧᱟᱢ ᱠᱟᱫ ᱛᱮ ᱦᱮᱸ᱾ ᱟᱵᱮᱱᱟᱜ ᱡᱟᱸᱜᱟ ᱛᱮ ᱥᱟᱵ ᱠᱟᱛᱮ ᱱᱮᱦᱚᱨ ᱡᱚᱦᱟᱨᱚᱜ ᱠᱟᱱᱟᱭ᱾ ᱚ, ᱟᱪᱪᱷᱟ᱾ ᱡᱚᱦᱟᱨ ᱜᱮ ᱵᱟᱵᱟ, ᱟᱹᱞᱤᱧ ᱫᱚᱞᱤᱧ ᱥᱮᱴᱮᱨ ᱟᱠᱟᱱᱟ᱾ ᱟᱵᱮᱱ? ᱦᱚᱸ ᱵᱟᱵᱟ᱾ ᱭᱟ, ᱟᱵᱮᱱ ᱫᱚ ᱟᱨᱦᱚᱸ ᱚᱠᱚᱭ? ᱮ ᱵᱟ, ᱤᱧ ᱫᱚ ᱵᱟᱹᱦᱩᱧ ᱟᱹᱜᱩ ᱛᱚᱨᱟ ᱟᱠᱟᱫᱮᱭᱟ᱾ ᱭᱟ, ᱵᱟᱹᱦᱩ? ᱦᱳᱭ᱾ ᱭᱟ, ᱟᱢ ᱨᱮᱱ ᱵᱟᱹᱦᱩ ᱢᱟ ᱛᱚ ᱱᱩᱭ ᱟᱢ ᱥᱟᱢᱟᱝ ᱨᱮ ᱛᱤᱸᱜᱩ ᱠᱟᱛᱮᱫ ᱜᱮ ᱢᱮᱱᱟᱭᱟ᱾ ᱚᱠᱚᱭ ᱦᱚᱲ ᱨᱮᱱ ᱵᱟᱹᱦᱩ ᱫᱚᱢ ᱟᱹᱜᱩ ᱠᱮᱫᱮᱭᱟ? ᱮ ᱵᱟ, ᱤᱧ ᱫᱚ ᱦᱚᱲ ᱨᱮᱱ ᱵᱟᱹᱦᱩ ᱫᱚ ᱪᱮᱫ ᱞᱟᱹᱜᱤᱫ ᱥᱟᱜᱟᱲ ᱵᱟᱲᱟ ᱠᱚᱣᱟ? ᱤᱧ ᱫᱚ ᱪᱷᱩᱴᱠᱤᱧ ᱟᱹᱜᱩ ᱟᱠᱟᱫᱮᱭᱟ᱾ ᱪᱷᱩᱴᱠᱤ? ᱪᱷᱩᱴᱠᱤᱢ ᱟᱹᱜᱩ ᱟᱠᱟᱫᱮᱭᱟ? ᱟᱫᱚ ᱞᱟᱡ ᱞᱩᱪᱟᱹ ᱵᱟᱹᱱᱩᱜ ᱛᱟᱢᱟ᱾ ᱩᱱᱤ ᱞᱩᱜᱤ ᱛᱟᱭ ᱵᱚᱛᱚᱨ ᱵᱮᱱ ᱛᱟᱦᱮᱸ ᱠᱟᱱ᱾ ᱚᱱᱟ ᱛᱮᱜᱮ ᱚᱲᱟᱜ ᱨᱮᱱᱟᱜ ᱫᱟᱠᱟ ᱫᱚ ᱛᱟᱥᱟᱭᱮᱱ ᱢᱮ ᱛᱟᱦᱮᱸᱫ᱾ ᱚ, ᱥᱚᱨᱤ, ᱟᱢ ᱨᱮᱱ ᱫᱚ ᱵᱟᱹᱦᱩ ᱜᱤᱫᱟᱹᱨ ᱢᱮᱱᱟᱜ ᱠᱚ ᱛᱟᱢᱟ? ᱥᱚᱨᱤ, ᱢᱮᱱᱮᱫ ᱠᱟᱱᱟ᱾ ᱢᱮᱫ ᱫᱚ ᱵᱟᱹᱱᱩᱜ ᱟᱠᱟᱫ ᱛᱟᱢᱟ᱾ ᱢᱮᱫ ᱵᱟᱹᱱᱩᱜ ᱛᱟᱢ ᱠᱷᱟᱱ ᱢᱮᱫ ᱜᱟᱰᱟ ᱦᱚᱸ ᱵᱟᱹᱱᱩᱜ ᱛᱟᱢᱟ᱾ ᱚᱥᱩᱵᱤ ᱱᱟᱪᱤᱱᱤ ᱪᱷᱤᱱᱟᱨ ᱵᱤᱡᱽᱞᱤ ᱫᱚ ᱫᱤᱥᱚᱢ ᱨᱮ ᱞᱟᱜᱟ ᱪᱷᱚᱲᱚ ᱠᱟᱱᱟ᱾ ᱟᱫᱚ ᱪᱤᱠᱟᱹᱭᱟ, ᱱᱩᱭ ᱜᱮᱛᱚ ᱟᱹᱜᱩ ᱟᱠᱟᱫᱮᱭᱟ, ᱤᱧ ᱛᱮ ᱠᱚ ᱫᱟᱹᱲ ᱦᱮᱡ ᱟᱠᱟᱱᱟ᱾ ᱟᱨ ᱩᱱᱤ ᱫᱩᱲᱩᱵ ᱛᱟᱦᱮᱸ ᱠᱟᱱ ᱵᱟᱹᱦᱩ ᱜᱤᱫᱽᱨᱟᱹ ᱛᱟᱭ ᱛᱩᱞᱩᱡ ᱠᱩᱲᱤᱢ ᱪᱟᱠᱷᱟ ᱵᱟᱲᱟᱭ ᱠᱚᱣᱟ᱾ ᱦᱟᱯᱳᱭ ᱛᱮᱦᱮᱧ ᱫᱚ ᱚᱱᱟ ᱡᱚᱢᱟᱜ ᱛᱮᱜᱮ ᱞᱟᱝ ᱪᱟᱵᱟ ᱞᱮᱜᱮ᱾ ᱮ ᱵᱟᱹᱵᱩ ᱜᱟ, ᱤᱧ ᱠᱩᱞᱤ ᱢᱮᱭᱟ, ᱱᱚᱣᱟ ᱠᱚᱫᱚ ᱪᱮᱫ ᱦᱩᱭᱩᱜ ᱠᱟᱱᱟ? ᱭᱟ, ᱱᱚᱣᱟ ᱠᱚᱫᱚ ᱪᱮᱫ ᱦᱩᱭᱩᱜ ᱠᱟᱱᱟ? ᱭᱟ, ᱴᱷᱤᱠ ᱜᱮ ᱦᱩᱭᱩᱜ ᱠᱟᱱᱟ, ᱴᱷᱤᱠ ᱜᱮ ᱦᱩᱭᱩᱜ ᱠᱟᱱᱟ᱾ ᱱᱤᱛᱚᱜ ᱫᱚ ᱵᱟᱹᱵᱩ ᱜᱟᱛᱮᱢ ᱧᱮᱞ ᱧᱟᱢᱮ ᱠᱟᱱᱟ᱾ ᱟᱢᱟᱜ ᱫᱚ ᱞᱟᱡᱟᱣ ᱚᱯᱚᱢᱟᱱ ᱫᱚ ᱢᱮᱱᱟᱜᱼᱟ ᱥᱮ ᱵᱟᱭᱟ? ᱤᱧᱟᱹᱜ ᱢᱮᱫ ᱥᱟᱢᱟᱝ ᱫᱚ ᱢᱤᱫ ᱜᱷᱟᱹᱲᱤᱡ ᱟᱞᱚ ᱧᱮᱞ ᱧᱟᱢ ᱢᱟ᱾ ᱩᱴᱷᱟᱹᱣ ᱠᱟᱫᱟ ᱵᱮᱱ, ᱩᱴᱷᱟᱹᱣ ᱠᱟᱫᱟ ᱵᱮᱱ, ᱢᱮᱛᱟ ᱵᱮᱱ ᱠᱟᱹᱱᱟᱹᱧ᱾ ᱵᱟᱵᱟ, ᱤᱧᱟᱹᱜ ᱵᱚᱦᱚᱜ ᱦᱟᱛᱟᱝ ᱟᱞᱚᱢ ᱞᱚᱞᱚᱭᱟ, ᱵᱟᱵᱟ᱾ ᱮᱠᱫᱚᱢ ᱟᱢ ᱫᱚ ᱞᱟᱡᱟᱣ ᱯᱮ ᱢᱟᱹᱱᱰᱤ, ᱱᱚᱰᱮ ᱠᱷᱚᱱ ᱩᱴᱷᱟᱹᱣ ᱜᱚᱫᱚᱜ ᱢᱮ᱾ ᱦᱤᱡᱩᱜ ᱢᱮ᱾ ᱢᱤᱫ ᱰᱚᱸᱰᱮᱠ ᱦᱚᱸ ᱟᱞᱚᱵᱮᱱ ᱛᱟᱦᱮᱱᱟ᱾ ᱟᱞᱚ ᱥᱮᱱᱟ ᱫᱚ, ᱮ ᱨᱟᱦᱞᱟ᱾ ᱟᱞᱚᱢ ᱫᱟᱫᱟᱞᱟ᱾ ᱠᱟᱹᱭ ᱦᱩᱭ ᱠᱟᱱ ᱠᱷᱟᱱ ᱫᱚᱢ ᱪᱤᱠᱟᱹᱭᱟ? ᱫᱤᱥᱚᱢ ᱨᱮ ᱦᱤᱨᱳ ᱨᱮᱭᱟᱜ ᱵᱟᱠᱚ ᱛᱟᱦᱮᱱ ᱠᱟᱱ ᱛᱮ, ᱟᱞᱮ ᱫᱚ ᱵᱟᱦᱟ ᱠᱟᱛᱮ ᱞᱟᱝ ᱛᱟᱦᱮᱱᱟ᱾ ᱚᱦᱚ ᱨᱟᱦᱞᱟ, ᱡᱩᱫᱤ ᱠᱩᱥᱤ ᱨᱟᱹᱥᱠᱟᱹ ᱵᱟᱢ ᱵᱩᱡᱷᱟᱹᱣᱟ, ᱮᱸᱰᱮᱠᱷᱟᱱ ᱱᱚᱰᱮ ᱠᱷᱚᱱ ᱫᱚ ᱵᱟᱢ ᱩᱴᱷᱟᱹᱣ ᱥᱮᱱᱚᱜ ᱠᱟᱱᱟ᱾ ᱵᱟᱝ, ᱚᱸᱰᱮ ᱠᱷᱚᱱ ᱫᱚ ᱚᱠᱟ ᱦᱚᱸ ᱵᱟᱭ ᱪᱟᱞᱟᱜᱼᱟ᱾ ᱵᱟᱢ ᱥᱮᱱᱚᱜᱼᱟ᱾ ᱵᱟᱝ᱾ ᱱᱚᱝᱠᱟ ᱞᱟᱝ ᱜᱚᱫᱟ ᱢᱮ ᱫᱚ, ᱵᱚᱫᱮ ᱵᱟᱨᱚ ᱴᱮᱱ ᱞᱮᱠᱟ ᱵᱤᱱ ᱠᱟᱢᱨᱟ᱾ ᱵᱟᱢ ᱥᱮᱱᱚᱜᱼᱟ᱾ ᱦᱮᱸ ᱵᱟᱵᱟ, ᱱᱚᱣᱟ ᱫᱚ ᱥᱟᱹᱨᱤᱭᱟᱜ ᱠᱟᱱ ᱜᱮᱭᱟ᱾ ᱟᱵᱚ ᱱᱚᱣᱟ ᱫᱤᱥᱚᱢ ᱨᱮ ᱠᱳᱨᱴ ᱢᱮᱨᱤᱡᱽ ᱨᱮᱱᱟᱜ ᱥᱤᱥᱴᱮᱢ ᱢᱮᱱᱟᱜ ᱠᱟᱫᱟ ᱛᱚ, ᱚᱱᱟ ᱞᱮᱠᱟᱛᱮ ᱱᱩᱭ ᱫᱚᱧ ᱵᱟᱯᱞᱟ ᱟᱹᱜᱩ ᱠᱮᱫᱟ, ᱵᱩᱡᱷᱟᱹᱣ ᱠᱮᱫᱟ? ᱥᱤᱥᱴᱮᱢ ᱢᱤᱥᱴᱮᱢ ᱨᱮᱱᱟᱜ ᱠᱟᱛᱷᱟ ᱫᱚ ᱤᱧ ᱴᱷᱮᱱ ᱫᱚ ᱟᱞᱚᱢ ᱞᱟᱹᱭ ᱵᱟᱲᱟᱭᱟ᱾ ᱱᱚᱣᱟ ᱫᱚ ᱚᱠᱟ ᱥᱟᱶᱛᱟ ᱨᱮᱱᱟᱜ ᱟᱹᱨᱤᱢ ᱫᱮᱠᱷᱟᱣᱟᱹᱧ ᱠᱟᱱᱟ? ᱚᱠᱟ ᱥᱟᱶᱛᱟ ᱨᱮᱱᱟᱜ ᱟᱹᱨᱤ? ᱦᱮᱸ, ᱚᱠᱟ ᱥᱟᱶᱛᱟ ᱨᱮᱱᱟᱜ ᱟᱹᱨᱤ? ᱮᱭᱟ, ᱚᱠᱚᱭ ᱟᱭᱳ ᱵᱟᱵᱟ ᱠᱚ ᱫᱩᱲᱩᱵ ᱛᱤᱸᱜᱩ ᱞᱮᱱᱛᱮ, ᱚᱠᱚᱭ ᱢᱟᱹᱡᱷᱤ ᱢᱟᱯᱟᱡᱷᱤ ᱠᱚ ᱫᱩᱲᱩᱵ ᱮᱱᱛᱮ ᱢᱚᱞᱚᱝ ᱦᱚᱨᱟᱥᱤ ᱨᱮᱫᱚ ᱫᱟᱜ ᱫᱟᱜ ᱥᱤᱸᱫᱩᱨ ᱠᱟᱛᱮᱢ ᱟᱹᱜᱩ ᱠᱮᱫᱮᱭᱟ? ᱟᱢ ᱫᱚ ᱚᱸᱰᱮ ᱜᱮ ᱤᱫᱤ ᱦᱚᱴᱚ ᱠᱟᱜ ᱢᱮ᱾ ᱢᱮᱛᱟᱢ ᱠᱟᱹᱱᱟᱹᱧ, ᱢᱤᱫ ᱢᱤᱱᱤᱴ ᱦᱚᱸ ᱛᱟᱦᱚᱞᱮ ᱢᱮᱱᱟᱭᱟ᱾ ᱩᱴᱷᱟᱹᱣ ᱜᱚᱫᱚᱜ ᱢᱮ᱾ ᱩᱱᱠᱤᱱ ᱫᱚ ᱛᱟᱦᱮᱸ ᱦᱚᱪᱚ ᱠᱤᱱ ᱢᱮ᱾ ᱟᱹᱰᱤ ᱠᱩᱥᱤ ᱨᱟᱹᱥᱠᱟᱹ ᱛᱮᱠᱤᱱ ᱦᱮᱡ ᱠᱟᱱᱟ᱾ ᱥᱩᱞᱩᱠ ᱛᱮ ᱥᱚᱝᱥᱟᱨ ᱦᱚᱪᱚ ᱠᱤᱱ ᱢᱮ᱾ ᱟᱞᱮ ᱫᱚ ᱱᱩᱠᱤᱱᱟᱜ ᱠᱟᱹᱨᱤᱪᱟᱨ ᱫᱚ ᱵᱟᱹᱦᱩ᱾ ᱞᱟᱹᱜᱤᱫ ᱫᱚ ᱵᱟᱞᱤᱧ ᱛᱟᱦᱮᱱᱟ᱾ ᱵᱟᱹᱦᱩ᱾ ᱩᱱᱤ ᱥᱟᱶ ᱜᱮ ᱦᱤᱨᱳᱢ ᱥᱮᱜᱮ᱾ ᱵᱟᱹᱦᱩ᱾ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱠᱟᱱᱟ, ᱚᱱᱛᱮ ᱜᱮᱞᱤᱧ ᱩᱰᱟᱹᱣ ᱪᱟᱞᱟᱜᱼᱟ᱾ ᱟᱹᱞᱤᱧ ᱫᱚᱞᱤᱧ ᱵᱟᱹᱦᱩ, ᱵᱟᱹᱦᱩ, ᱵᱟᱹᱦᱩ᱾ ᱚᱱᱠᱟ ᱫᱚ ᱟᱞᱚ ᱵᱮᱱ ᱢᱮᱱᱟ᱾ ᱩᱰᱟᱹᱣ ᱪᱟᱞᱟᱜ ᱢᱮ᱾ ᱵᱟᱹᱦᱩ, ᱛᱤᱸᱜᱩ ᱞᱮᱱ ᱵᱮᱱ ᱥᱮ, ᱠᱟᱛᱷᱟ ᱟᱸᱡᱚᱢ ᱞᱮᱵᱤᱱ ᱵᱟᱹᱦᱩ᱾ ᱮ ᱫᱟᱥᱚ, ᱪᱮᱫ ᱫᱚ ᱛᱩᱢᱵᱟᱹ ᱞᱮᱠᱟᱢ ᱛᱤᱸᱜᱩ ᱠᱮᱫ ᱩᱨᱤᱡ ᱟᱠᱟᱱᱟ? ᱮᱭᱟ ᱵᱟᱹᱦᱩ ᱚᱠᱟ ᱥᱮᱫ ᱪᱟᱞᱟᱣ ᱮᱱᱟᱭ? ᱱᱤᱛᱚᱜ ᱜᱮ ᱯᱟᱸᱡᱟ ᱯᱟᱱᱛᱮ ᱟᱹᱜᱩᱭᱮᱢ᱾ ᱵᱟᱹᱦᱩᱭᱟ! ᱛᱤᱸᱜᱩ ᱞᱮᱱ ᱵᱮᱱ ᱵᱟᱹᱦᱩᱭᱟ! ᱮᱭᱟ, ᱩᱱᱤ ᱫᱚ ᱥᱟᱹᱨᱤ ᱥᱟᱹᱨᱤ ᱜᱮ ᱥᱮᱱ ᱩᱛᱟᱹᱨ ᱮᱱᱟ ᱥᱮ ᱪᱮᱛᱟ? ᱟᱨᱮ ᱵᱟᱝᱟ, ᱩᱱᱤ ᱦᱚᱸᱛᱚ ᱤᱧᱤᱡ ᱮᱨᱟ ᱠᱟᱱ ᱜᱮᱭᱟᱭ᱾ ᱟᱨ ᱵᱟᱠᱷᱟᱱ ᱦᱚᱲ ᱠᱚᱦᱚᱸ ᱠᱚ ᱨᱚᱲ ᱢᱟᱜᱟᱞᱤᱧᱟ᱾ ᱵᱮᱥᱤ ᱥᱟᱺᱜᱤᱧ ᱫᱚ ᱡᱟᱹᱱᱤᱡ ᱠᱷᱟᱱ ᱵᱟᱭ ᱥᱮᱱ ᱟᱠᱟᱱᱟ᱾ ᱚᱱᱟ ᱟᱛᱨᱟ ᱦᱚᱨ ᱠᱷᱚᱱ ᱜᱤᱧ ᱨᱩᱣᱟᱹᱲ ᱟᱹᱜᱩᱭᱮ ᱜᱮᱭᱟ᱾ ᱰᱚᱵᱚᱞ ᱤᱧᱡᱤᱱ ᱵᱮᱯᱟᱨ ᱛᱚ, ᱵᱟᱠᱷᱟᱱ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱦᱟᱯᱮ, ᱤᱧ ᱫᱚᱧ ᱥᱮᱱ ᱞᱮᱱ ᱜᱮ᱾ ᱚᱠᱟ ᱛᱮᱢ ᱥᱮᱱᱚᱜ ᱠᱟᱱᱟ? ᱩᱱᱤ ᱫᱚ ᱵᱟᱢ ᱧᱮᱞ ᱠᱟᱱᱟ, ᱥᱮᱱ ᱩᱱᱤ ᱫᱚ ᱪᱟᱞᱟᱣ ᱦᱚᱪᱚᱣᱟᱭ ᱢᱮ᱾ ᱤᱧ ᱵᱟᱹᱜᱤ ᱠᱟᱛᱮ ᱚᱠᱟ ᱦᱚᱸ ᱵᱟᱢ ᱟᱨ ᱩᱱᱤ ᱥᱮᱱ ᱞᱮᱠᱷᱟᱱ ᱤᱧᱟᱹᱜ ᱫᱚ ᱢᱟᱴ ᱤᱧ ᱫᱚ ᱚᱱᱟ ᱫᱚ ᱵᱟᱹᱧ ᱵᱟᱲᱟᱭᱟ᱾ ᱟᱢᱟᱜ ᱫᱚ ᱞᱟᱡᱟᱣ ᱠᱚᱫᱚ ᱢᱮᱱᱟᱜᱼᱟ ᱥᱮ ᱵᱟᱝ? ᱵᱟᱹᱱᱩᱜᱼᱟ᱾ ᱤᱧᱟᱹᱜ ᱫᱚ ᱵᱟᱢ ᱞᱟᱡᱟᱣ ᱠᱟᱱ ᱛᱮᱫᱚᱢ ᱞᱟᱡᱟᱜ ᱠᱟᱱᱟ᱾ ᱟᱲᱟᱜ ᱠᱟᱜ ᱢᱮ᱾ ᱵᱟᱹᱧ ᱟᱲᱟᱜ ᱢᱮᱭᱟ᱾ ᱟᱲᱟᱜ ᱠᱟᱜ ᱢᱮ᱾ ᱵᱟᱹᱧ ᱟᱲᱟᱜ ᱢᱮᱭᱟ᱾ ᱮᱢᱟᱢ ᱠᱟᱱᱟ᱾ ᱱᱚᱣᱟ ᱥᱟᱶᱛᱟ ᱨᱮᱱᱟᱜ ᱥᱟᱱᱟᱢ ᱞᱮᱠᱟᱱ ᱚᱸᱡᱽᱨᱟ ᱡᱚᱵᱽᱨᱟᱧ ᱥᱩᱫᱷᱟᱹᱨ ᱥᱩᱥᱟᱹᱨᱟ᱾ ᱥᱟᱵᱟᱥ ᱡᱤᱛᱟᱹᱭ, ᱥᱟᱵᱟᱥ᱾ ᱦᱮ ᱞᱚᱯᱚᱱ! ᱦᱮᱭᱟ, ᱦᱮᱭᱟ, ᱠᱩᱞᱦᱤ ᱢᱩᱪᱟᱹᱫ ᱨᱮ ᱵᱟᱹᱦᱩ ᱮᱠᱞᱟ ᱧᱟᱢ ᱠᱟᱛᱮ ᱫᱚ ᱚᱠᱟ ᱞᱮᱠᱟᱢ ᱥᱚᱝᱥᱟᱨᱮ ᱠᱟᱱᱟ ᱭᱟ? ᱚᱠᱟ ᱞᱮᱠᱟᱢ ᱥᱚᱝᱥᱟᱨᱮ ᱠᱟᱱᱟ? ᱫᱟᱫᱟ! ᱡᱤᱛᱨᱟᱭ! ᱞᱟᱦᱟ ᱛᱟᱭᱚᱢ ᱩᱭᱦᱟᱹᱨ ᱠᱟᱛᱮ ᱠᱟᱛᱷᱟᱢ ᱢᱮᱱᱮᱭᱟ᱾ ᱟᱢᱟᱜ ᱠᱟᱹᱨᱫᱷᱟᱹᱱᱤ ᱫᱚ ᱥᱟᱱᱟᱢ ᱦᱚᱲ ᱠᱚ ᱵᱩᱡᱽ ᱵᱟᱰᱟᱭ ᱟᱠᱟᱫᱼᱟ᱾ ᱡᱤᱛᱨᱟᱭ! ᱦᱮᱭᱟ, ᱛᱮᱦᱮᱧ ᱩᱱᱠᱩ ᱫᱤᱥᱚᱢ ᱦᱚᱲ ᱠᱚ ᱧᱮᱞ ᱠᱟᱱᱟ, ᱦᱚᱨ ᱛᱮ ᱦᱤᱡᱩᱜ ᱥᱮᱱᱚᱜ ᱦᱚᱲ ᱠᱚ ᱧᱮᱞ ᱠᱟᱱᱟ, ᱦᱤᱞᱤ ᱛᱟᱹᱞᱤᱧ ᱪᱮᱫ ᱞᱤᱧ ᱪᱤᱠᱟᱹᱭᱮᱫ ᱛᱟᱦᱮᱸ ᱠᱟᱱᱟ ᱢᱮᱱᱛᱮ᱾ ᱟᱨ ᱡᱩᱫᱤ ᱟᱢᱨᱮᱱ ᱵᱟᱹᱦᱩ ᱠᱟᱱ ᱜᱮᱭᱟᱭ, ᱮᱱᱠᱷᱟᱱ ᱞᱟᱹᱭ ᱫᱟᱲᱮ ᱠᱮᱭᱟᱢ, ᱟᱢ ᱢᱤᱫ ᱛᱤᱨᱞᱟᱹ ᱚᱠᱟ ᱞᱮᱠᱟᱨᱮ ᱠᱳᱨᱴ ᱢᱮᱨᱮᱡᱽ ᱠᱟᱛᱮᱢ ᱟᱹᱜᱩ ᱟᱠᱟᱫᱮᱭᱟ᱾ ᱚᱱᱟᱛᱤᱧ ᱢᱮᱛᱟᱢ ᱠᱟᱱᱟ, ᱢᱚᱪᱟ ᱥᱟᱢᱴᱟᱣ ᱠᱟᱛᱮ ᱠᱟᱛᱷᱟᱢ ᱢᱮᱱᱟ, ᱟᱨ ᱵᱟᱝᱠᱷᱟᱱ, ᱟᱨ ᱵᱟᱝᱠᱷᱟᱱ, ᱟᱨ ᱵᱟᱝᱠᱷᱟᱱ ᱟᱢᱟᱜ ᱢᱚᱪᱟ ᱠᱷᱚᱱ ᱟᱲᱟᱝ ᱚᱨ ᱩᱰᱩᱠ ᱠᱟᱛᱮ ᱦᱚᱨ ᱫᱷᱟᱨᱮ ᱥᱤᱛᱟᱹᱧ ᱮᱢᱟ ᱠᱚᱣᱟ, ᱦᱚᱨ ᱫᱷᱟᱨᱮ᱾ ᱦᱚᱸ, ᱦᱚᱸ, ᱡᱤᱛᱨᱟᱹᱭ, ᱛᱷᱤᱨᱚᱜ ᱢᱮ᱾ ᱦᱮ ᱡᱤᱛᱨᱟᱹᱭ, ᱦᱮᱭᱟ, ᱦᱮᱭᱟ, ᱤᱧᱟᱹᱜ ᱡᱟᱜᱽᱨᱟ ᱛᱮ ᱤᱧᱟᱹᱜ ᱫᱟᱲᱮ ᱛᱮ 10 ᱜᱚᱴᱟᱝ ᱤᱧ ᱵᱟᱯᱞᱟ ᱡᱚᱝᱟ᱾ ᱚᱱᱟᱛᱮ ᱟᱢᱟᱜ ᱵᱚᱠᱟ ᱵᱟᱹᱴᱤ ᱦᱮᱲᱚᱜ ᱠᱟᱱ ᱛᱟᱢᱟ ᱥᱮ ᱪᱮᱫ ᱫᱟᱹᱞ ᱜᱟᱞᱟᱜ ᱠᱟᱱ ᱛᱟᱢᱟ ᱭᱟ? ᱦᱮᱭᱟ ᱡᱤᱛᱨᱟᱹᱭ, ᱡᱩᱫᱤ ᱡᱟᱜᱽᱨᱟ ᱢᱮᱱᱟᱜ ᱛᱟᱢᱟ, ᱮᱸᱰᱮᱠᱷᱟᱱ ᱟᱢ ᱦᱚᱸ ᱵᱟᱯᱞᱟ ᱡᱚᱝ ᱢᱮ᱾ ᱦᱮᱭᱟ, ᱤᱧ ᱵᱟᱹᱦᱩ ᱛᱟᱭᱚᱢ ᱨᱮᱫᱚ ᱚᱱᱟ ᱴᱨᱮᱱ ᱵᱩᱠᱤᱝ ᱛᱮᱫᱚ ᱪᱮᱫ ᱛᱮ ᱭᱟ ᱟᱹᱪᱩᱨ ᱵᱟᱲᱟᱭ ᱠᱟᱱᱟ? ᱦᱮ ᱡᱤᱛᱨᱟᱹᱭ, ᱦᱮᱭᱟ, ᱥᱮᱫᱟᱭ, ᱥᱮᱫᱟᱭ ᱨᱟᱡᱟ ᱢᱚᱦᱟᱨᱟᱡᱟ ᱠᱚ ᱥᱟᱭ ᱥᱟᱭ ᱠᱚ ᱵᱟᱯᱞᱟ ᱡᱚᱝ ᱠᱟᱱᱟ᱾ ᱦᱮᱭᱟ, ᱱᱤᱭ ᱨᱟᱡᱟ ᱨᱮᱱ ᱢᱟ ᱥᱟᱛ ᱨᱟᱱᱤᱭᱟᱜ ᱠᱟᱛᱷᱟ ᱦᱚᱸ ᱟᱸᱡᱚᱢ ᱟᱠᱟᱱᱟ᱾ ᱦᱮᱭᱟ, ᱤᱧ ᱢᱟᱛᱚ ᱚᱱᱞᱤ ᱣᱟᱱ ᱢᱤᱫᱴᱟᱝ ᱪᱷᱩᱴᱠᱤ ᱠᱟᱛᱮ᱾ ᱦᱮᱭᱟ, ᱚᱱᱟ ᱛᱮᱫᱚ ᱚᱠᱟᱴᱟᱜ ᱥᱟᱶᱛᱟ ᱠᱮᱪᱚᱭᱮᱱᱟ ᱥᱮ ᱪᱮᱫ ᱪᱤᱠᱟᱹᱭᱮᱱᱟ? ᱭᱟ, ᱪᱮᱫ ᱪᱤᱠᱟᱹᱭᱮᱱᱟ? ᱱᱤᱛ ᱦᱚᱸ ᱵᱟᱢ ᱵᱩᱡᱽ ᱫᱟᱲᱮᱭᱟᱫᱟ ᱪᱮᱫ ᱪᱤᱠᱟᱹᱭᱮᱱᱟ? ᱭᱟ, ᱟᱢ ᱫᱚ ᱟᱹᱰᱤ ᱢᱟᱨᱟᱝ ᱵᱟᱹᱲᱤᱡ ᱮᱢ ᱠᱟᱹᱢᱤᱭᱮᱫᱟ᱾ ᱡᱤᱛᱨᱟᱹᱭ! ᱟᱸᱡᱚᱢ ᱟᱫᱮᱭᱟᱢ ᱨᱟᱡᱟ ᱢᱚᱦᱟᱨᱟᱡᱟ ᱠᱚᱣᱟᱜ ᱠᱟᱛᱷᱟ? ᱭᱟ, ᱱᱤᱛ ᱨᱮᱦᱚᱸ ᱵᱟᱢ ᱵᱩᱡᱽ ᱵᱟᱰᱟᱭ ᱫᱟᱲᱮᱭᱟᱫᱟ? ᱱᱚᱣᱟ ᱫᱤᱥᱚᱢ ᱫᱩᱱᱤᱭᱟᱹ ᱡᱮᱜᱮᱛ ᱡᱟᱠᱟᱛ ᱨᱮ ᱨᱟᱡᱽᱛᱚᱱᱛᱨᱚ ᱨᱟᱹᱯᱩᱫ ᱪᱷᱟᱠᱟ ᱪᱷᱩᱱ ᱠᱟᱛᱮ ᱜᱚᱱᱚᱛᱚᱱᱛᱨᱚ ᱟᱹᱨᱩ ᱯᱷᱮᱨᱟᱣ ᱠᱟᱱᱟ ᱢᱮᱱᱛᱮ᱾ ᱭᱟ, ᱱᱤᱛᱚᱜ ᱫᱚ ᱨᱟᱡᱟ ᱪᱟᱹᱞ ᱫᱚ ᱵᱟᱝ ᱪᱟᱞᱟᱜᱼᱟ᱾ ᱢᱮᱛᱟᱢ ᱠᱟᱹᱱᱟᱹᱧ, ᱵᱷᱟᱹᱜᱤ ᱴᱷᱤᱠ ᱩᱭᱦᱟᱹᱨ ᱠᱟᱛᱮ ᱧᱮᱞ ᱢᱮ᱾ ᱪᱚᱞᱚ, ᱚᱲᱟᱜ ᱛᱮᱵᱚᱱ ᱨᱩᱣᱟᱹᱲ ᱪᱟᱞᱟᱜᱼᱟ ᱟᱨ ᱚᱱᱟ ᱵᱚᱱ ᱥᱟᱞᱟ ᱜᱚᱴᱟᱭᱟ᱾ ᱵᱟᱝᱟ ᱡᱤᱛᱟᱹᱭ ᱵᱟᱹᱵᱩ, ᱵᱟᱝ᱾ ᱤᱧ ᱫᱚ ᱱᱩᱭ ᱞᱮᱠᱟᱱ ᱜᱮᱭᱟᱱ ᱵᱟᱵᱟ ᱥᱟᱞᱟᱜ ᱫᱚ ᱵᱟᱹᱧ ᱪᱟᱞᱟᱜᱼᱟ᱾ ᱱᱚᱣᱟ ᱨᱮᱱᱟᱜ ᱜᱚᱴᱟ ᱵᱤᱪᱟᱹᱨ ᱤᱧ ᱠᱷᱚᱡᱚᱜ ᱠᱟᱱᱟ᱾ ᱴᱷᱤᱠ ᱠᱟᱱ ᱜᱮᱭᱟ ᱦᱤᱞᱤ, ᱵᱤᱪᱟᱹᱨ ᱠᱷᱟᱱ ᱵᱤᱪᱟᱹᱨ ᱜᱮ᱾ ᱟᱨ ᱟᱢ ᱦᱚᱸ ᱵᱷᱟᱹᱜᱤ ᱴᱷᱤᱠ ᱵᱟᱰᱟᱭ ᱫᱚᱦᱚ ᱠᱟᱜ ᱢᱮ, ᱤᱧᱟᱹᱜ ᱧᱩᱛᱩᱢ ᱡᱤᱛᱨᱟᱹᱭ ᱦᱟᱹᱨᱩᱞᱟ ᱵᱮᱜᱚᱨ ᱡᱤᱛᱠᱟᱹᱨ ᱜᱮ ᱵᱟᱲᱟᱭᱟ᱾ ᱡᱤᱛᱠᱟᱹᱨ ᱜᱮ ᱵᱟᱲᱟᱭᱟ᱾ ᱟᱵᱮᱱ ᱧᱮᱞ ᱛᱮ ᱤᱧᱟᱹᱜ ᱢᱮᱫ ᱠᱚᱦᱚᱸ ᱜᱚᱨᱟ ᱜᱚᱨᱟ ᱜᱟᱭᱚᱜ ᱠᱟᱱᱟ᱾ ᱥᱮᱱᱚᱜ ᱢᱮ, ᱥᱮᱱᱚᱜ ᱢᱮ᱾ ᱭᱟ ᱡᱤᱛᱞᱟᱹᱭ, ᱭᱟ ᱯᱟᱲᱟ ᱢᱚᱪᱟ ᱢᱚᱲᱟ ᱜᱤᱰᱤ ᱠᱟᱛᱮ ᱪᱟᱵᱟᱭᱮᱱᱟ᱾ ᱭᱟ ᱤᱧ ᱫᱚ ᱵᱟᱢ ᱪᱤᱱᱦᱟᱹᱣ ᱫᱟᱲᱮᱭᱟᱫᱤᱧᱟ᱾ ᱤᱧ ᱫᱚ ᱚᱠᱚᱭ ᱠᱟᱱᱟ? ᱭᱟ ᱤᱧ ᱫᱚ ᱦᱩᱭᱩᱜ ᱠᱟᱱᱟ ᱫᱟᱥᱢᱚᱛ ᱢᱟᱱᱰᱤ᱾ ᱭᱟ, ᱤᱧᱟᱹᱜ ᱫᱚ ᱴᱟᱠᱟ ᱢᱮᱱᱟᱜᱼᱟ᱾ ᱟᱨ ᱵᱟᱝᱞᱟ ᱠᱟᱛᱷᱟ ᱛᱮᱠᱚ ᱢᱮᱱ ᱠᱟᱫᱟ, ᱮ ᱯᱨᱤᱛᱷᱤᱵᱤ, ᱴᱟᱠᱟᱨ ᱜᱩᱞᱟᱢᱮ᱾ ᱟᱪᱪᱷᱟ, ᱜᱤᱫᱽᱨᱟᱹ ᱵᱟᱹᱵᱩ, ᱛᱤᱦᱤᱧ ᱫᱚ ᱟᱵᱚ ᱢᱟᱱᱰᱤ ᱵᱟᱠᱷᱳᱞ ᱨᱮᱱ ᱥᱟᱱᱟᱢ ᱦᱚᱲᱮᱢ ᱦᱚᱦᱚ ᱡᱟᱣᱨᱟ ᱠᱮᱫ ᱵᱚᱱ ᱫᱚ᱾ ᱪᱮᱫ ᱞᱟᱹᱜᱤᱫ ᱮᱢ ᱦᱚᱦᱚ ᱡᱟᱣᱨᱟ ᱠᱮᱫ ᱵᱚᱱᱟ? ᱢᱟ, ᱚᱱᱟᱜᱮ ᱞᱟᱹᱭ ᱜᱚᱫ ᱢᱮᱥᱮ᱾ ᱦᱳᱭ ᱢᱟᱨᱟᱝᱵᱟ, ᱤᱧ ᱜᱮ ᱥᱟᱱᱟᱢ ᱦᱚᱲᱤᱧ ᱦᱚᱦᱚ ᱡᱟᱣᱨᱟ ᱠᱮᱫ ᱵᱚᱱᱟ᱾ ᱠᱟᱛᱷᱟ ᱫᱚ ᱦᱩᱭᱩᱜ ᱠᱟᱱᱟ, ᱦᱤᱞᱤ ᱫᱟᱹᱭᱟᱜ ᱠᱟᱛᱷᱟ ᱞᱮᱠᱟᱛᱮ᱾ ᱟᱪᱪᱷᱟ ᱦᱤᱞᱤ ᱫᱟᱹᱭ, ᱤᱧ ᱢᱟᱛᱚ ᱥᱟᱱᱟᱢᱟᱜ ᱜᱤᱧ ᱵᱩᱡᱽ ᱵᱟᱲᱟᱭ ᱟᱠᱟᱫ, ᱮᱱᱠᱷᱟᱱ ᱛᱮᱦᱮᱧ ᱫᱚ ᱟᱢᱟᱜ ᱢᱚᱪᱟ ᱠᱷᱚᱱ ᱜᱮ ᱟᱵᱚᱨᱮᱱ ᱥᱟᱱᱟᱢ ᱦᱚᱲ ᱥᱟᱢᱟᱝ ᱨᱮ ᱞᱟᱹᱭ ᱟᱸᱡᱚᱢ ᱟᱠᱚ ᱢᱮ ᱢᱟ᱾ ᱦᱳᱭ ᱜᱤᱫᱽᱨᱟᱹ ᱵᱟᱹᱵᱩ, ᱞᱟᱹᱭ ᱥᱚᱫᱚᱨ ᱛᱮ ᱥᱟᱱᱟᱢ ᱜᱮᱯᱮ ᱵᱟᱲᱟᱭᱟ, ᱟᱵᱚᱣᱟᱜ ᱟᱹᱱ ᱟᱹᱨᱤ ᱞᱮᱠᱟᱛᱮ ᱟᱹᱞᱤᱧ ᱫᱚᱯᱮ ᱵᱟᱯᱞᱟ ᱟᱹᱜᱩ ᱟᱠᱟᱫ ᱞᱤᱧᱟ᱾ ᱢᱤᱫ ᱥᱮᱨᱢᱟ ᱫᱤᱱ ᱱᱟᱯᱟᱭ ᱜᱮᱞᱤᱧ ᱛᱟᱦᱮᱸ ᱠᱟᱱᱟ᱾ ᱪᱟᱸᱫᱚ ᱥᱩᱦᱟᱜ ᱫᱤᱱ ᱟᱹᱞᱤᱧᱟᱜ ᱦᱮᱸ ᱵᱷᱚᱸᱵᱚᱨ ᱨᱮ ᱥᱚᱱᱟ ᱢᱤᱴᱷᱟᱭ ᱮᱢᱟᱫ ᱞᱤᱧᱟ᱾ ᱟᱹᱰᱤ ᱨᱟᱹᱥᱠᱟᱹ᱾ ᱚᱱᱟ ᱯᱮ ᱪᱟᱸᱫᱚ ᱜᱟᱱ ᱛᱟᱭᱚᱢ ᱥᱮᱞ ᱴᱮᱠᱥ ᱤᱱᱥᱯᱮᱠᱴᱚᱨ ᱦᱩᱫᱟᱹ ᱨᱮ ᱪᱟᱹᱠᱨᱤ ᱯᱮ᱾ ᱡᱟᱦᱟᱸ ᱛᱤᱥ ᱠᱚᱨᱮ ᱦᱤᱡᱩᱜᱼᱟ ᱟᱨ ᱢᱤᱫ ᱫᱤᱱ ᱜᱟᱱᱮ ᱛᱟᱦᱮᱱᱟ᱾ ᱟᱫᱚ ᱪᱟᱞᱟᱜ ᱞᱤᱧ ᱞᱟᱹᱭ ᱞᱮᱠᱷᱟᱱ ᱠᱷᱟᱹᱞᱤ ᱢᱮᱱᱟᱭ ᱠᱳᱣᱟᱴᱟᱨ ᱜᱮ ᱵᱟᱹᱧ ᱧᱟᱢ ᱠᱟᱫᱟ᱾ ᱟᱫᱚ ᱠᱷᱟᱱ ᱟᱫᱚ ᱠᱷᱟᱱ ᱵᱟᱹᱦᱩ ᱠᱚ, ᱞᱟᱹᱭ ᱛᱮᱱᱟᱜ ᱫᱚ ᱢᱩᱪᱟᱹᱫ ᱮᱱ ᱛᱟᱵᱮᱱᱟ? ᱟᱨ ᱠᱟᱹᱴᱤᱡ ᱢᱮᱱᱟᱜ ᱟᱠᱟᱫ ᱢᱟ ᱛᱟᱦᱞᱮ ᱞᱚᱜᱚᱱ ᱞᱟᱹᱭ ᱜᱚᱫ ᱯᱮ᱾ ᱚᱱᱠᱟ ᱜᱮ ᱱᱤᱭᱟᱹ ᱵᱟᱨ ᱫᱚ ᱛᱩᱨᱩᱭ ᱪᱟᱸᱫᱚ ᱛᱟᱭᱚᱢ ᱚᱲᱟᱜ ᱮ ᱦᱮᱡ ᱮᱱᱟ ᱟᱨ ᱮ ᱞᱟᱹᱭ ᱠᱮᱫᱟ, "ᱤᱧ ᱢᱟ ᱪᱷᱩᱴᱤ ᱦᱟᱛᱟᱣ ᱠᱟᱛᱮᱧ ᱦᱮᱡ ᱟᱠᱟᱱᱟ᱾" ᱢᱤᱫ ᱜᱷᱟᱹᱲᱤᱡ ᱡᱤᱨᱟᱹᱣ ᱛᱟᱭᱚᱢ ᱚᱱᱟ ᱠᱷᱟᱛᱲᱟ ᱵᱟᱡᱟᱨ ᱢᱮᱱᱛᱮᱭ ᱥᱮᱱ ᱮᱱᱟ᱾ ᱚᱱᱟ ᱪᱟᱞᱟᱣ ᱨᱮᱜᱮ ᱯᱮ ᱢᱟᱦᱟ ᱛᱟᱭᱚᱢ ᱚᱲᱟᱜ ᱮ ᱦᱮᱡ ᱮᱱᱟ᱾ ᱚᱱᱟ ᱛᱟᱭᱚᱢ ᱚᱱᱟ ᱛᱟᱭᱚᱢ ᱫᱚ ᱪᱮᱫ ᱪᱤᱠᱟᱹᱭᱮᱱᱟ ᱵᱟᱹᱦᱩ ᱠᱚ? ᱚᱱᱟ ᱛᱟᱭᱚᱢ ᱫᱚ ᱞᱟᱹᱭ ᱠᱮᱫᱟ, ᱚᱯᱷᱤᱥ ᱠᱷᱚᱱ ᱮᱢᱟᱨᱡᱮᱱᱥᱤ ᱠᱚ ᱯᱷᱳᱱ ᱠᱮᱫᱟ, ᱛᱤᱦᱤᱧ ᱜᱮ ᱪᱟᱞᱟᱜ ᱞᱟᱜᱟᱜᱼᱟ᱾ ᱩᱱ ᱨᱮᱧ ᱢᱮᱱ ᱠᱮᱫᱟ, ᱡᱩᱫᱤ ᱪᱟᱞᱟᱜ ᱜᱮ ᱞᱟᱜᱟᱜᱼᱟ, ᱛᱟᱦᱞᱮ ᱤᱧ ᱦᱚᱸᱧ ᱪᱟᱞᱟᱣ ᱠᱟᱱᱟ᱾ ᱩᱱᱨᱮ ᱨᱟᱹᱜᱤ ᱛᱮᱭ ᱢᱮᱱ ᱠᱮᱫᱟ, ᱟᱢ ᱫᱚ ᱪᱮᱫ ᱞᱮᱠᱟᱢ ᱵᱚᱦᱚᱜ ᱠᱟᱱᱟ? ᱟᱵᱚ ᱫᱚ ᱢᱟᱱᱰᱤ ᱠᱤᱥᱟᱹᱬ, ᱦᱩᱲᱩ, ᱪᱟᱣᱞᱮ, ᱴᱟᱠᱟ, ᱯᱚᱭᱥᱟ ᱢᱮᱱᱟᱜ ᱛᱟᱵᱚᱱᱟ᱾ ᱥᱟᱶᱛᱮ ᱜᱩᱲ, ᱜᱚᱛᱚᱢ, ᱛᱚᱣᱟ ᱫᱟᱦᱤ ᱡᱚᱢ ᱠᱟᱛᱮ ᱫᱚ ᱵᱟᱢ ᱛᱟᱦᱮᱱᱟ᱾ ᱛᱟᱦᱞᱮ ᱵᱟᱵᱟ, ᱟᱞᱮ ᱚᱲᱟᱜ ᱨᱮ ᱡᱚᱢ ᱧᱩ ᱵᱟᱹᱱᱩᱜ ᱛᱮ ᱜᱩᱲ, ᱜᱚᱛᱚᱢ, ᱛᱚᱣᱟ ᱫᱟᱦᱤ ᱡᱚᱢ ᱞᱟᱹᱜᱤᱫ ᱛᱮ ᱟᱹᱜᱩ ᱠᱟᱜ ᱚᱯᱚᱢᱟᱱ! ᱦᱮᱸ, ᱱᱚᱣᱟ ᱨᱮᱱ ᱫᱩᱥᱤ ᱫᱚ ᱫᱟᱥᱚ ᱠᱟᱱ ᱜᱮᱭᱟ᱾ ᱟᱪᱪᱷᱟ ᱵᱚᱠᱚᱧ, ᱢᱟ ᱛᱟᱦᱞᱮ ᱟᱢ ᱦᱚᱸ ᱞᱟᱹᱭ ᱢᱮ, ᱵᱟᱹᱦᱩ ᱜᱚ ᱡᱟᱦᱟᱸ ᱠᱟᱛᱷᱟᱭ ᱞᱟᱹᱭ ᱠᱮᱫ, ᱚᱱᱟ ᱠᱚᱫᱚ ᱛᱤᱱᱟᱹᱜ ᱥᱟᱹᱨᱤᱭᱟ ᱥᱮ ᱮᱲᱮᱭᱟ? ᱢᱟ ᱞᱟᱹᱭ ᱥᱚᱫᱚᱨ ᱢᱮ᱾ ᱡᱟᱦᱟᱸ ᱛᱤᱱᱟᱹᱜ ᱠᱟᱛᱷᱟ ᱠᱚᱭ ᱞᱟᱹᱭ ᱠᱮᱫᱟ ᱢᱟᱨᱟᱝ ᱫᱟ, ᱱᱚᱣᱟ ᱫᱚ ᱮᱠᱟᱞ ᱥᱟᱹᱨᱤ ᱜᱮᱭᱟ, ᱮᱠᱟᱞ ᱥᱟᱹᱨᱤ ᱜᱮᱭᱟ᱾ ᱟᱫᱚ ᱠᱷᱟᱱ ᱵᱟᱵᱟ, ᱵᱟᱨ ᱥᱤᱧ ᱛᱟᱭᱚᱢ ᱠᱳᱨᱴ ᱢᱮᱨᱮᱡᱽ ᱠᱟᱛᱮ ᱢᱤᱫ ᱪᱷᱚᱴ ᱜᱮ ᱟᱹᱜᱩ ᱠᱮᱫᱮᱭᱟ᱾ ᱟᱫᱚ ᱦᱤᱨᱚᱢ ᱥᱤᱠᱤᱲ ᱵᱟᱹᱞᱤᱧ ᱥᱟᱦᱟᱣ ᱞᱮᱫᱛᱮ ᱢᱚᱱᱮ ᱵᱤᱪᱷᱚᱠ ᱛᱮ ᱚᱲᱟᱜ ᱠᱷᱚᱱ ᱞᱤᱧ ᱩᱰᱩᱠ ᱪᱟᱞᱟᱣᱮᱱᱟ᱾ ᱚᱱᱟ ᱛᱟᱭᱚᱢ ᱚᱞᱚᱝ ᱜᱟᱲ ᱠᱷᱚᱱ ᱫᱚ ᱡᱤᱛᱨᱟᱹᱭ ᱵᱟᱹᱵᱩ ᱜᱮ ᱨᱩᱣᱟᱹᱲ ᱟᱹᱜᱩ ᱠᱮᱫᱮᱭᱟ᱾ ᱵᱟᱹᱦᱩ ᱜᱚ, ᱟᱫᱚ ᱟᱞᱚᱵᱮᱱ ᱨᱟᱜᱟ ᱵᱟᱹᱦᱩ ᱜᱚ, ᱟᱫᱚ ᱟᱞᱚᱵᱮᱱ ᱨᱟᱜᱟ᱾ ᱱᱤᱛᱚᱝ ᱫᱚ ᱛᱟᱦᱮᱸ ᱫᱟᱥᱚ ᱵᱟᱹᱵᱩ ᱦᱚᱸᱵᱚᱱ ᱠᱩᱞᱤ ᱞᱮᱜᱮ᱾ ᱮᱭᱟ ᱫᱟᱥᱚ ᱵᱟᱹᱵᱩ, ᱢᱟ ᱞᱟᱹᱭ ᱢᱮ, ᱵᱟᱹᱦᱩ ᱠᱚ ᱡᱟᱦᱟᱸ ᱠᱟᱛᱷᱟ ᱠᱚ ᱞᱟᱹᱭ ᱠᱮᱫ, ᱱᱚᱣᱟ ᱠᱚᱫᱚ ᱛᱤᱱᱟᱹᱜ ᱮᱲᱮ ᱥᱮ ᱥᱟᱹᱨᱤ ᱠᱟᱱᱟ? ᱢᱟ ᱞᱟᱹᱭ ᱢᱮ ᱟᱢ ᱫᱚ᱾ ᱮ ᱢᱟᱨᱟᱝᱵᱟ, ᱵᱟᱹᱦᱩ ᱡᱟᱦᱟᱸ ᱠᱟᱛᱷᱟ ᱠᱚ ᱢᱮᱱ ᱠᱮᱜᱼᱟ, ᱚᱱᱟ ᱫᱚ ᱥᱟᱱᱟᱢᱟᱜ ᱜᱮ ᱥᱟᱹᱨᱤ ᱜᱮᱭᱟ᱾ ᱟᱫᱚ ᱟᱵᱚ ᱱᱚᱣᱟ ᱫᱤᱥᱚᱢ ᱨᱮ ᱢᱤᱫ ᱵᱟᱨ ᱠᱚ ᱟᱹᱜᱩᱭᱮᱫ ᱠᱚᱣᱟ ᱛᱚ, ᱚᱱᱟ ᱞᱮᱠᱟᱛᱮ ᱤᱧ ᱦᱚᱧ ᱟᱹᱜᱩ ᱠᱮᱫᱟ᱾ ᱪᱮᱫ? ᱚᱱᱟ ᱞᱮᱠᱟᱛᱮᱢ ᱟᱹᱜᱩ ᱠᱮᱫᱮᱭᱟ? ᱮᱭᱟ, ᱥᱤᱠᱠᱷᱤᱛᱚ ᱦᱚᱲ ᱦᱩᱭ ᱠᱟᱛᱮ ᱞᱟᱡᱟᱣ ᱵᱟᱢ ᱟᱹᱭᱠᱟᱹᱣ ᱞᱮᱫᱟ? ᱞᱟᱡᱟᱣ? ᱦᱚᱲ ᱡᱩᱫᱤ ᱫᱟᱨᱮ ᱪᱚᱴ ᱠᱷᱚᱱ ᱠᱚ ᱫᱚᱱᱟ, ᱛᱟᱦᱞᱮ ᱩᱱᱠᱩ ᱧᱮᱞᱛᱮ ᱟᱢ ᱦᱚᱸᱢ ᱫᱚᱱᱟ ᱥᱮ ᱪᱮᱫ ᱭᱟ? ᱮ ᱢᱟᱨᱟᱝᱵᱟ, ᱤᱧ ᱫᱚ ᱩᱱᱠᱩ ᱧᱮᱞ ᱛᱮᱫᱚ ᱪᱮᱫ ᱞᱟᱹᱜᱤᱫ ᱤᱧ ᱫᱚᱱᱟ? ᱮᱭᱟ, ᱚᱱᱟ ᱛᱮᱜᱮ ᱛᱚ ᱛᱮᱦᱮᱧ ᱵᱟᱹᱦᱩ ᱠᱚᱫᱚ ᱛᱚᱣᱟ ᱡᱟᱦᱟᱸᱭ ᱡᱚᱢ ᱠᱟᱛᱮ ᱛᱟᱦᱮᱱᱮᱢ ᱢᱮᱛᱟᱭ ᱠᱟᱱᱟ᱾ ᱮᱭᱟ ᱫᱟᱥᱚ ᱵᱮᱴᱟ, ᱟᱢ ᱨᱮᱱ ᱢᱤᱥᱨᱟᱢ ᱦᱚᱛᱚᱭᱟ ᱮᱴᱟᱜ ᱚᱲᱟᱜ ᱨᱮᱵᱚᱱ ᱜᱚᱝ ᱟᱠᱟᱫᱮᱭᱟ᱾ ᱡᱩᱫᱤ ᱩᱱᱤ ᱪᱮᱛᱟᱱ ᱱᱟᱦᱟᱪᱟᱨ ᱠᱚ ᱪᱟᱞᱟᱣᱟ, ᱵᱮᱵᱟᱹᱲᱤᱡ ᱠᱚ ᱪᱟᱞᱟᱣᱟ, ᱩᱱ ᱫᱚ ᱚᱠᱟ ᱞᱮᱠᱟᱭ ᱵᱟᱹᱭᱥᱟᱹᱣᱮᱭᱟ? ᱫᱟᱥᱚ ᱵᱮᱴᱟ, ᱚᱠᱟ ᱞᱮᱠᱟ ᱵᱟᱹᱭᱥᱟᱹᱣ ᱠᱮᱭᱟ ᱟᱢ ᱫᱚ? ᱵᱟᱝᱟ ᱢᱟᱨᱟᱝᱵᱟ, ᱤᱧᱟᱹᱜ ᱫᱚ ᱠᱟᱹᱭ ᱦᱩᱭ ᱠᱟᱛᱤᱧᱟ ᱢᱟᱨᱟᱝᱵᱟ᱾ ᱫᱮ, ᱤᱧ ᱫᱚ ᱤᱠᱟᱹ ᱠᱟᱹᱧ ᱢᱮ ᱢᱟᱨᱟᱝᱵᱟ᱾ ᱫᱮ, ᱤᱧ ᱫᱚ ᱤᱠᱟᱹ ᱠᱟᱹᱧ ᱢᱮ᱾ ᱚᱱᱟ ᱢᱟ ᱵᱟᱹᱲᱤᱡ ᱮᱢ ᱠᱟᱹᱢᱤ ᱟᱠᱟᱫ ᱜᱮ, ᱚᱱᱟ ᱵᱮᱜᱚᱨ ᱥᱟᱶᱛᱟ ᱛᱟᱞᱟᱨᱮ ᱧᱮᱞ ᱡᱚᱝ ᱞᱮᱠᱟᱱ ᱵᱟᱹᱲᱤᱡ ᱮᱢ ᱠᱟᱹᱢᱤ ᱟᱠᱟᱫ᱾ ᱟᱵᱚᱣᱟᱜ ᱥᱟᱛ ᱥᱤᱸᱫᱽᱨᱟᱹ ᱫᱟᱱ ᱵᱟᱯᱞᱟ ᱮᱸᱰᱮᱞ ᱠᱟᱛᱮ ᱚᱠᱟ 14 ᱥᱤᱸᱫᱽᱨᱟᱹ ᱫᱟᱱ ᱵᱟᱯᱞᱟᱢ ᱩᱫᱩᱜ ᱟᱞᱮ ᱠᱟᱱᱟ? ᱢᱟ, ᱟᱵᱚᱨᱮᱱ ᱥᱟᱱᱟᱢ ᱦᱚᱲ ᱠᱚ ᱞᱟᱹᱭ ᱢᱟ, ᱠᱳᱨᱴ ᱢᱮᱨᱮᱡᱽ ᱠᱟᱛᱮ ᱵᱚᱸᱜᱟ ᱚᱲᱟᱜ ᱨᱮ ᱥᱤᱸᱫᱩᱨ ᱵᱟᱯᱞᱟ ᱫᱚ ᱟᱵᱚ ᱥᱟᱶᱛᱟ ᱨᱮᱱᱟᱜ ᱠᱟᱱᱟ? ᱤᱧ ᱫᱚᱧ ᱢᱮᱱᱟ ᱵᱟᱝ, ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱫᱚᱧ ᱢᱮᱱᱟ ᱟᱢ ᱫᱚ ᱢᱤᱫᱴᱟᱝ ᱜᱮᱭᱟ ᱥᱚᱢᱟᱡᱽ ᱨᱮᱱ ᱜᱟᱸᱰᱟᱨ, ᱵᱟᱝ᱾ ᱡᱚᱵᱽᱨᱟ, ᱵᱟᱝ᱾ ᱥᱟᱶᱛᱟ ᱨᱮᱱ ᱵᱟᱝ᱾ ᱠᱚᱞᱚᱝᱠᱚ᱾ ᱵᱟᱝ, ᱵᱟᱝ᱾ ᱦᱮᱸ, ᱵᱚᱠᱚᱧ ᱡᱤᱛᱨᱟᱹᱭ, ᱤᱧ ᱫᱚ ᱵᱟᱝ ᱢᱮᱱ ᱢᱮᱱᱛᱮ ᱟᱹᱰᱤ ᱵᱮᱵᱟᱹᱲᱤᱡ ᱠᱟᱛᱷᱟ ᱠᱚᱧ ᱢᱮᱱ ᱯᱟᱨᱚᱢ ᱠᱟᱫ ᱢᱮᱭᱟ ᱵᱚᱠᱚᱧ᱾ ᱤᱧ ᱫᱚ ᱤᱠᱟᱹ ᱠᱟᱹᱧ ᱢᱮ ᱵᱚᱠᱚᱧ᱾ ᱫᱟᱫᱟ᱾ ᱥᱟᱹᱨᱤ ᱜᱮ ᱡᱤᱛᱨᱟᱹᱭ᱾ ᱫᱟᱫᱟ᱾ ᱟᱢ ᱫᱚᱢ ᱡᱤᱛᱠᱟᱹᱨᱚᱜ ᱜᱮᱭᱟ᱾ ᱟᱢ ᱫᱚ ᱤᱠᱟᱹ ᱠᱚᱭ ᱠᱟᱛᱮ ᱤᱧᱟᱹᱜ ᱢᱟᱹᱱ ᱟᱞᱚᱢ ᱠᱷᱟᱴᱚᱭᱟ ᱫᱟᱫᱟ᱾ ᱦᱮᱸ, ᱡᱤᱛᱨᱟᱹᱭ᱾ ᱫᱟᱫᱟ᱾ ᱮ ᱫᱟᱭᱟ ᱫᱟᱥᱚ᱾ ᱵᱟᱵᱟ᱾ ᱮ ᱦᱩᱰᱤᱧ ᱵᱚᱭᱦᱟ ᱴᱷᱮᱱ ᱤᱠᱟᱹ ᱠᱚᱭ ᱛᱮᱞᱟ ᱪᱮᱫ ᱦᱚᱸ ᱞᱟᱡᱟᱣ ᱵᱟᱵᱟ᱾ ᱵᱟᱵᱟ᱾ ᱟᱢ ᱫᱚ ᱪᱤᱞᱤ ᱠᱟᱱᱟᱭᱟ? ᱵᱟᱵᱟ᱾ ᱵᱟᱝᱟ ᱵᱟᱵᱟ᱾ ᱵᱟᱝᱟ ᱵᱟᱵᱟ᱾ ᱢᱟᱹᱱᱢᱤ ᱫᱚ ᱜᱚᱡ ᱩᱛᱟᱹᱨ ᱞᱮᱠᱷᱟᱱ ᱫᱟᱹᱱᱢᱤ, ᱫᱟᱹᱱᱢᱤ᱾ ᱛᱤᱥ ᱦᱚᱸ ᱵᱟᱭ ᱵᱩᱡᱷᱟᱹᱣᱟ᱾ ᱛᱚ ᱢᱟᱹᱱᱢᱤ ᱫᱚ ᱵᱟᱝ ᱠᱟᱱᱟ, ᱵᱟᱵᱟ᱾ ᱫᱟᱹᱱᱢᱤ᱾ ᱢᱟᱹᱱᱢᱤ ᱨᱩᱯ ᱛᱮ ᱫᱟᱹᱱᱢᱤ᱾ ᱵᱚᱠᱚᱧ᱾ ᱵᱚᱠᱚᱧ, ᱢᱟᱹᱱᱢᱤ ᱫᱚᱢ ᱜᱚᱡ ᱩᱛᱟᱹᱨ ᱱᱩᱭ ᱫᱚ ᱤᱧ ᱨᱮᱱ ᱜᱤᱫᱽᱨᱟᱹ ᱫᱚ ᱵᱟᱝ ᱠᱟᱱᱟ᱾ ᱪᱮᱫ ᱮᱢ ᱞᱟᱹᱭ ᱮᱫᱟ? ᱢᱟᱨᱟᱝ ᱫᱚ ᱱᱩᱭ ᱨᱮᱱ ᱜᱤᱫᱽᱨᱟᱹ ᱫᱚ ᱵᱟᱝ ᱠᱟᱱᱟᱭ, ᱱᱩᱭ ᱫᱚ ᱵᱮᱫᱣᱟ ᱜᱤᱫᱽᱨᱟᱹ ᱠᱟᱱᱟ᱾ ᱵᱚᱠᱚᱧ᱾ ᱵᱟᱝ, ᱵᱟᱵᱟ, ᱵᱟᱝ᱾ ᱟᱢᱟᱜ ᱫᱩᱞᱟᱹᱲ ᱠᱷᱚᱱ ᱫᱚ ᱟᱞᱚᱢ ᱥᱟᱦᱟ ᱥᱟᱺᱜᱤᱧ ᱛᱤᱧᱟ᱾ ᱢᱟᱨᱟᱝ ᱵᱮᱴᱟ᱾ ᱤᱧ ᱫᱚ ᱟᱢᱤᱡ ᱜᱤᱫᱟᱹᱨ ᱠᱟᱱ ᱜᱮ ᱵᱟᱵᱟ᱾ ᱢᱟᱨᱟᱝ ᱵᱮᱴᱟ᱾ ᱤᱧ ᱫᱚ ᱤᱫᱤ ᱠᱟᱭ ᱢᱮ᱾ ᱢᱟᱨᱟᱝ ᱵᱮᱴᱟ᱾ ᱦᱮᱸ, ᱤᱠᱟᱹ ᱫᱚ ᱤᱠᱟᱹ ᱜᱮ, ᱥᱟᱱᱟᱢ ᱞᱮᱠᱟ ᱫᱤᱥ ᱦᱩᱫᱤᱥ ᱧᱟᱢ ᱠᱟᱛᱮ ᱤᱠᱟᱹ᱾ ᱚᱱᱟᱛᱮ ᱛᱮᱦᱮᱧ ᱟᱵᱚ ᱥᱟᱱᱟᱢ ᱠᱚ ᱴᱷᱮᱱ ᱤᱧᱟᱹᱜ ᱠᱩᱠᱞᱤ, ᱵᱟᱹᱦᱩ ᱜᱤᱫᱟᱹᱨ ᱛᱟᱦᱮᱱ ᱛᱩᱞᱩᱡ ᱪᱷᱩᱴᱠᱤ ᱡᱚᱝ ᱫᱚ ᱟᱵᱚᱣᱟᱜ ᱫᱷᱚᱨᱚᱢ ᱯᱩᱛᱷᱤ ᱨᱮ ᱚᱞ ᱛᱚᱞ ᱢᱮᱱᱟᱜᱼᱟ, ᱢᱟᱨᱟᱝᱵᱟ? ᱵᱟᱝᱟ, ᱟᱵᱚᱣᱟᱜ ᱫᱷᱚᱨᱚᱢ ᱯᱩᱛᱷᱤ ᱨᱮᱫᱚ ᱟᱵᱚᱣᱟᱜ ᱥᱟᱶᱛᱟ ᱵᱷᱟᱹᱞᱟᱹᱭ ᱵᱮᱜᱚᱨ ᱚᱠᱟ ᱵᱟᱹᱲᱤᱡᱟᱜ ᱜᱮ ᱚᱞ ᱫᱚ ᱵᱟᱹᱱᱩᱜ ᱟᱠᱟᱫᱟ᱾ ᱱᱚᱣᱟ ᱫᱚ ᱠᱟᱱᱟ ᱥᱮᱫᱟᱭᱟᱜ ᱨᱟᱡᱽ ᱟᱹᱨᱤ, ᱱᱚᱣᱟ ᱫᱚ ᱥᱟᱱᱟᱢ ᱥᱤᱧᱚᱛ ᱟᱹᱨᱤ ᱠᱟᱱᱟ, ᱡᱤᱛᱨᱟᱹᱭ ᱵᱟᱹᱵᱩ, ᱥᱤᱧᱚᱛ ᱟᱹᱨᱤ᱾ ᱢᱟᱨᱟᱝᱵᱟ, ᱛᱮᱦᱮᱧ ᱪᱮᱫᱟᱜ ᱛᱤᱨᱞᱟᱹ ᱦᱚᱯᱚᱱ ᱦᱟᱛᱚᱢ ᱥᱚᱥᱟᱨᱮ ᱦᱟᱞᱮ ᱰᱟᱞᱮ ᱦᱚᱲ ᱧᱮᱞ ᱠᱚ ᱨᱟᱨᱟᱜ ᱠᱟᱱᱟ? ᱚᱱᱟᱛᱮ ᱵᱟᱵᱟ ᱠᱚ ᱢᱮᱱ, ᱤᱧ ᱫᱚ ᱱᱩᱭ ᱜᱮᱭᱟᱱ ᱵᱟᱹᱵᱤ ᱴᱷᱮᱱ ᱫᱚ ᱵᱟᱹᱧ ᱛᱟᱦᱮᱱᱟ᱾ ᱵᱟᱝ ᱜᱚ ᱵᱟᱝ᱾ ᱦᱮᱸ ᱜᱚ, ᱮ ᱡᱤᱛᱤ᱾ ᱤᱧ ᱫᱚ ᱛᱮᱦᱮᱧ ᱠᱟᱹᱡ ᱵᱮᱜᱚᱨ᱾ ᱟᱫᱚ ᱛᱮᱦᱮᱧ ᱱᱚᱝᱠᱟ ᱠᱚ, ᱛᱮᱦᱮᱧ ᱠᱷᱚᱱᱟᱜ ᱟᱨ ᱪᱮᱫ ᱱᱚᱝᱠᱟ ᱵᱮᱵᱟᱹᱲᱤᱡ ᱱᱟᱦᱟᱪᱟᱨ ᱵᱟᱹᱧ ᱠᱟᱹᱢᱤᱭᱟ ᱜᱚ᱾ ᱤᱧ ᱴᱷᱮᱱ ᱤᱠᱟᱹ ᱵᱟᱝ ᱦᱟᱛᱟᱣ ᱠᱟᱛᱮ ᱜᱚ ᱵᱟᱵᱟ ᱴᱷᱮᱱ ᱤᱠᱟᱹ ᱦᱟᱛᱟᱣ ᱢᱮ᱾ ᱚ, ᱤᱧ ᱫᱚ ᱱᱩᱠᱩ ᱜᱚ ᱵᱟᱵᱟ ᱛᱟᱠᱚ ᱴᱷᱮᱱ ᱜᱮ ᱤᱠᱟᱹ ᱫᱚ ᱦᱟᱛᱟᱣ ᱦᱩᱭᱩᱜ ᱛᱤᱧᱟᱹ᱾ ᱦᱮᱸ ᱢᱟᱨᱟᱝᱵᱟ, ᱦᱮᱸ ᱢᱟᱨᱟᱝ ᱟᱭᱳ, ᱵᱟᱵᱟ, ᱤᱧ ᱫᱚ ᱫᱮ ᱥᱟᱱᱟᱢ ᱠᱚᱛᱮ ᱤᱠᱟᱹ ᱠᱟᱹᱧ ᱯᱮ᱾ ᱟᱨ ᱫᱩᱠᱩ ᱫᱤᱥᱚᱢ ᱨᱮᱱ ᱫᱟᱫᱟ ᱵᱚᱭᱦᱟ ᱛᱟᱠᱚᱭ ᱞᱟᱹᱭ ᱟᱯᱮ ᱠᱟᱱᱟ, ᱤᱧ ᱞᱮᱠᱟ ᱚᱲᱟᱜ ᱨᱮ ᱵᱟᱹᱦᱩ ᱜᱤᱫᱟᱹᱨ ᱛᱟᱦᱮᱸ ᱛᱮᱫᱚ ᱟᱞᱚᱯᱮ ᱵᱟᱯᱩ ᱡᱚᱜᱟ᱾ ᱟᱨ ᱱᱚᱣᱟ ᱛᱮᱫᱚ ᱥᱩᱞᱩᱠ ᱥᱚᱝᱥᱟᱨ ᱨᱟᱹᱯᱩᱫᱚᱜᱼᱟ, ᱢᱟᱨᱟᱝ ᱵᱮᱴᱟ᱾ ᱥᱤᱵᱤᱞ ᱥᱟᱹᱜᱟᱹᱭ ᱛᱚᱯᱟᱜᱚᱜᱼᱟ᱾ ᱢᱟᱨᱟᱝ ᱵᱮᱴᱟ᱾ ᱵᱟᱹᱦᱩ ᱠᱚ, ᱟᱵᱮᱱ ᱦᱚᱸ ᱵᱟᱝ ᱛᱟᱦᱮᱱ ᱠᱟᱛᱷᱟ ᱫᱚ ᱟᱫᱚ ᱟᱞᱚᱵᱮᱱ ᱞᱟᱹᱭᱟ᱾ ᱪᱮᱫᱟᱜ ᱥᱮ ᱪᱷᱟᱹᱰᱣᱤ ᱠᱟᱛᱮ ᱛᱟᱦᱮᱱ ᱥᱟᱶᱛᱟ ᱨᱮ ᱢᱤᱫ ᱢᱟᱨᱟᱝ ᱠᱚᱞᱚᱝᱠᱚ ᱠᱟᱱᱟ᱾ ᱚᱱᱟᱛᱮ ᱢᱮᱱᱫᱚ ᱟᱵᱮᱱ ᱜᱮᱛᱚ ᱥᱟᱹᱨᱤ ᱵᱟᱹᱦᱩ ᱫᱚ᱾ ᱛᱟᱦᱞᱮ ᱵᱟᱵᱟ ᱠᱚ, ᱤᱧᱟᱹᱜ ᱫᱚ ᱪᱮᱫ ᱦᱩᱭᱩᱜᱼᱟ? ᱟᱢᱟᱜ ᱪᱮᱫ ᱦᱩᱭᱩᱜᱼᱟ? ᱮᱭ! ᱟᱢᱟᱜ ᱦᱚᱸ ᱦᱩᱭᱩᱜᱼᱟ᱾ ᱢᱟᱹᱭ, ᱮᱠᱟᱞ ᱟᱞᱚᱢ ᱛᱷᱟᱨ ᱵᱟᱥᱟᱜᱼᱟ ᱢᱟᱹᱭ᱾ ᱮᱠᱟᱞ ᱟᱞᱚᱢ ᱛᱷᱟᱨ ᱵᱟᱥᱟᱜᱼᱟ᱾ ᱱᱚᱣᱟ ᱫᱚ ᱢᱟᱱᱰᱤ ᱵᱟᱠᱷᱳᱞ ᱨᱮᱱᱟᱜ ᱜᱟᱞᱢᱟᱨᱟᱣ ᱠᱟᱱᱟ᱾ ᱢᱮᱱᱠᱷᱟᱱ ᱟᱹᱛᱩ ᱢᱟᱹᱡᱷᱤ ᱢᱚᱬᱮ ᱵᱚᱸᱜᱟ ᱡᱤᱭᱟᱹᱝ ᱥᱟᱶ ᱜᱟᱞᱢᱟᱨᱟᱣ ᱠᱟᱛᱮ ᱟᱵᱚᱣᱟᱜ ᱟᱹᱱ ᱟᱹᱨᱤ ᱞᱮᱠᱟᱛᱮ ᱟᱢᱟᱜ ᱦᱚᱸ ᱥᱩᱫᱷᱟᱹᱨ ᱥᱩᱥᱟᱹᱨᱚᱜᱼᱟ ᱢᱟᱹᱭ, ᱟᱢᱟᱜ ᱦᱚᱸ ᱥᱩᱫᱷᱟᱹᱨ ᱥᱩᱥᱟᱹᱨᱚᱜᱼᱟ᱾ ᱱᱤᱛᱚᱜ ᱟᱵᱚ ᱥᱟᱱᱟᱢ ᱠᱚ ᱟᱵᱚ ᱡᱤᱛᱟᱹ ᱵᱟᱹᱵᱩᱣᱟᱜ ᱠᱟᱛᱷᱟ ᱠᱚᱵᱚᱱ ᱟᱸᱡᱚᱢ ᱥᱟᱸᱜᱮ ᱞᱮᱜᱮ᱾ ᱦᱮᱸ, ᱦᱮᱸ, ᱥᱟᱱᱟᱢ ᱠᱚ ᱟᱸᱡᱚᱢ ᱴᱷᱤᱠᱟᱹᱭ ᱛᱟᱵᱚᱱ ᱯᱮ᱾ ᱟᱵᱚ ᱥᱟᱱᱛᱟᱲ ᱥᱟᱶᱛᱟ ᱨᱮᱱᱟᱜ ᱢᱟᱨᱟᱝ ᱠᱚᱞᱚᱝᱠᱚ ᱰᱟᱹᱱ ᱰᱟᱹᱯᱟᱹᱱ ᱟᱸᱫᱷᱟ ᱯᱟᱹᱛᱭᱟᱹᱣ ᱛᱮᱵᱚᱱ ᱰᱷᱟᱱ ᱰᱷᱟᱱᱟᱣ ᱞᱮᱱ, ᱫᱤᱥᱚᱢ ᱫᱤᱥᱚᱢ ᱱᱟᱢᱟᱞ ᱠᱟᱪᱷᱟᱲ ᱵᱚᱱ ᱪᱷᱤᱛᱤ ᱵᱤᱛᱤ ᱪᱟᱵᱟ ᱞᱮᱱ, ᱵᱚᱭᱦᱟ ᱵᱚᱭᱦᱟ ᱟᱹᱛᱩ ᱦᱚᱲ ᱢᱟᱯᱟᱜ ᱜᱚᱯᱚᱡ, ᱚᱱᱠᱟᱱ ᱢᱩᱦᱤᱢ ᱫᱚᱥᱟ ᱠᱷᱚᱱ ᱨᱟᱲᱟ ᱫᱩᱜᱩᱜ ᱞᱟᱹᱜᱤᱫ 1984 ᱥᱟᱹᱦᱤᱛ ᱨᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱞᱟᱲᱟᱣᱟᱱ ᱰᱟᱹᱱ ᱢᱮᱱᱛᱮ ᱪᱤᱞᱤ ᱦᱚᱸ ᱵᱟᱹᱱᱩᱜ ᱠᱚ, ᱮᱱᱦᱚᱸ ᱪᱮᱫᱟᱜ ᱱᱚᱝᱠᱟ ᱱᱟᱦᱟᱪᱟᱨ, ᱚᱱᱟ ᱥᱩᱫᱷᱟᱹᱨ ᱥᱟᱢᱴᱟᱣ ᱟᱠᱟᱱᱟ᱾ ᱟᱨ ᱱᱤᱛ ᱟᱵᱚᱨᱮᱱ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱡᱟᱞᱮ ᱩᱢᱮᱨ ᱨᱮ ᱟᱠᱚᱛᱮ ᱫᱚᱦᱚ ᱫᱚᱯᱚᱦᱚ ᱥᱮ ᱵᱟᱯᱞᱟ ᱠᱟᱠᱚ ᱠᱟᱱ ᱠᱷᱟᱹᱛᱤᱨ ᱟᱵᱚᱣᱟᱜ ᱥᱟᱶᱛᱟ ᱞᱟᱦᱟᱱᱛᱤ ᱛᱟᱹᱠᱤᱡ ᱨᱩᱣᱟᱹᱲᱚᱜ ᱠᱟᱱ ᱛᱟᱵᱚᱱᱟ᱾ ᱚᱱᱟ ᱦᱚᱸ ᱛᱮᱦᱮᱧ ᱟᱵᱚ ᱥᱩᱫᱷᱟᱹᱨ ᱥᱟᱢᱴᱟᱣ ᱦᱩᱭᱩᱜ ᱛᱟᱵᱚᱱᱟ᱾ ᱟᱨᱦᱚᱸ ᱫᱤᱠᱩ ᱞᱮᱠᱟ ᱟᱵᱚ ᱥᱟᱶᱛᱟ ᱨᱮ ᱯᱚᱱ ᱯᱨᱚᱛᱷᱟ ᱚᱨᱥᱚᱝ ᱵᱚᱞᱚᱱ ᱠᱟᱱᱛᱮ ᱟᱵᱚ ᱥᱟᱶᱛᱟ ᱨᱮᱱᱟᱜ ᱟᱹᱱ ᱟᱹᱨᱤ ᱠᱚ ᱞᱟᱯᱟ ᱞᱩᱸᱰᱟᱹ ᱪᱟᱵᱟᱜ ᱠᱟᱱ ᱛᱟᱵᱚᱱᱟ᱾ ᱚᱱᱟ ᱦᱚᱸ ᱛᱮᱦᱮᱧ ᱥᱩᱫᱷᱟᱹᱨ ᱥᱟᱢᱴᱟᱣ ᱦᱩᱭᱩᱜ ᱛᱟᱵᱚᱱᱟ᱾ ᱟᱨᱦᱚᱸ ᱩᱭᱦᱟᱹᱨ ᱢᱟᱵᱚᱱ, ᱟᱹᱛ ᱯᱩᱱᱤᱭᱟᱹ ᱡᱩᱜᱽ ᱨᱮᱱ ᱢᱟᱱᱣᱟ ᱠᱚ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱᱟᱜ ᱢᱟᱱᱣᱟ ᱥᱤᱨᱡᱚᱱ ᱫᱷᱚᱨᱚᱢ ᱦᱟᱺᱰᱤ, ᱡᱟᱦᱟᱸ ᱫᱚ ᱚᱲᱟᱜ ᱠᱷᱚᱱ ᱵᱟᱨᱦᱮ ᱚᱰᱚᱝ ᱵᱟᱝ ᱜᱟᱱᱚᱜᱼᱟ, ᱚᱱᱟ ᱦᱚᱸ ᱛᱮᱦᱮᱧᱟᱜ ᱫᱤᱱ ᱨᱮ ᱧᱮᱞᱚᱜᱚᱜ ᱠᱟᱱᱟ᱾ ᱟᱵᱚᱨᱮᱱ ᱫᱟᱹᱭ ᱢᱟᱹᱭ ᱵᱟᱹᱦᱩ ᱟᱭᱳ ᱛᱟᱠᱚ ᱦᱚᱨ ᱰᱟᱦᱟᱨ, ᱦᱟᱴ ᱯᱟᱛᱟ, ᱡᱟᱛᱨᱟ ᱪᱷᱟᱛᱟ ᱠᱚᱨᱮ ᱠᱚ ᱵᱟᱹᱱᱤᱡ ᱵᱮᱯᱟᱨᱮᱫ ᱠᱟᱱᱟ᱾ ᱱᱚᱣᱟ ᱛᱮᱫᱚ ᱟᱵᱚ ᱥᱟᱶᱛᱟ ᱱᱟᱥᱟᱜ ᱠᱟᱱᱟ, ᱢᱟᱹᱱᱢᱤ ᱵᱚᱱ ᱞᱚᱨᱟᱜ ᱠᱟᱱᱟ᱾ ᱚᱱᱟᱛᱮ ᱱᱚᱜᱼᱚ ᱱᱚᱝᱠᱟᱱᱟᱜ ᱵᱟᱹᱲᱛᱤ ᱵᱮᱣᱦᱟᱨ ᱟᱨ ᱥᱤᱭᱟᱹ ᱡᱟᱹᱨᱤ ᱠᱚ ᱵᱤᱨᱳᱫᱷ ᱨᱮ ᱥᱟᱱᱟᱢ ᱠᱚ ᱡᱩᱢᱤᱫ ᱠᱟᱛᱮ ᱛᱮᱦᱮᱧ ᱞᱟᱲᱟᱣᱟᱭ ᱛᱮᱭᱟᱨ ᱞᱟᱜᱟᱣ ᱵᱚᱱᱟ᱾ ᱚᱱᱟ ᱛᱮᱜᱮ ᱛᱚ ᱛᱮᱦᱮᱧ ᱚᱱᱚᱞᱤᱭᱟᱹᱭ ᱢᱮᱢᱮᱱ ᱠᱟᱱ᱾ ᱪᱮᱫ ᱮ ᱢᱮᱢᱮᱱ ᱠᱟᱱ? ᱦᱚᱯᱚᱱ ᱵᱮᱴᱟ᱾ ᱢᱮᱢᱮᱱ ᱠᱟᱱᱟᱭ, ᱢᱟᱨᱮ ᱦᱟᱯᱲᱟᱢ ᱠᱚᱣᱟᱜ ᱢᱮᱱ ᱠᱟᱛᱷᱟ ᱞᱮᱠᱟᱛᱮ, ᱫᱮᱥ ᱪᱚᱝ ᱟᱹᱪᱩᱨᱮᱱ ᱡᱟ ᱜᱚᱸᱥᱟᱭ ᱛᱩᱫᱮ ᱫᱚᱭ ᱨᱟᱜ ᱮᱫ ᱠᱟᱱ, ᱫᱤᱥᱚᱢ ᱪᱚᱝ ᱵᱤᱦᱚᱨᱮᱱ ᱡᱟ ᱜᱚᱸᱥᱟᱭ ᱜᱩᱛᱨᱩᱫ ᱫᱚᱭ ᱥᱟᱦᱮᱫ ᱠᱟᱱ, ᱟᱹᱪᱩᱨ ᱵᱤᱦᱚᱨ ᱛᱮᱜᱮ ᱥᱟᱱᱟᱢᱟᱜ ᱟᱹᱨᱩ ᱯᱷᱮᱨᱟ, ᱞᱟᱲᱟᱣᱟᱱ ᱛᱮᱜᱮ ᱡᱟᱹᱛᱤ ᱫᱷᱚᱨᱚᱢ ᱟᱹᱱ ᱟᱹᱨᱤ ᱞᱟᱹᱭ ᱠᱷᱮᱨᱣᱟᱞ, ᱫᱮᱥᱮ ᱫᱮᱵᱚᱱ ᱡᱩᱢᱤᱫᱚᱜᱼᱟ ᱩᱥᱟᱹᱨᱟ, ᱥᱟᱶᱛᱟ ᱫᱮᱵᱚᱱ ᱥᱩᱥᱟᱹᱨᱟ᱾ ᱥᱟᱶᱛᱟ ᱫᱮᱵᱚᱱ ᱥᱩᱥᱟᱹᱨᱟ᱾